ᱛᱮᱦᱮᱧ ᱟᱯᱮ ᱴᱷᱮᱡ ᱟᱹᱰᱤ ᱱᱮᱦᱚᱨ ᱠᱟᱛᱮ ᱤᱧᱤᱧ ᱢᱮᱱᱫᱟ ᱡᱮ ᱛᱤᱱᱟᱹᱜ ᱜᱟᱱᱤᱧ ᱵᱩᱡᱷᱟᱹᱣ ᱫᱟᱲᱮᱭᱟᱵᱚᱱ ᱠᱟᱱᱟ ᱚᱱᱟ ᱠᱚᱢ ᱥᱚᱢᱚᱭ ᱵᱷᱤᱛᱨᱤ ᱛᱮ, ᱪᱮᱫᱟᱜ ᱥᱮ ᱱᱚᱣᱟ ᱫᱚ ᱟᱹᱰᱤ ᱢᱟᱨᱟᱝ ᱯᱷᱮᱠᱴᱟᱨ ᱠᱟᱱᱟ, ᱜᱚᱴᱟ ᱣᱟᱨᱞᱰ ᱨᱮᱱᱟᱜ ᱯᱷᱮᱠᱴᱟᱨ ᱠᱟᱱᱟ ᱱᱚᱣᱟ ᱫᱚ᱾ ᱣᱟᱨᱞᱰ ᱨᱮᱱᱟᱜ ᱯᱷᱮᱠᱴᱟᱨ ᱢᱟᱱᱮ ᱱᱚᱣᱟ ᱜᱨᱟᱢ ᱥᱚᱵᱷᱟ ᱥᱚᱝᱠᱨᱟᱱᱛᱚ ᱵᱮᱯᱟᱨ ᱡᱩᱫᱤ ᱞᱟᱹᱭ ᱦᱩᱭᱩᱜᱼᱟ, ᱛᱟᱦᱚᱞᱮ ᱟᱢᱮᱨᱤᱠᱟ ᱪᱟᱞᱟᱜ ᱦᱩᱭᱩᱜᱼᱟ, ᱟᱢᱮᱨᱤᱠᱟ ᱠᱷᱚᱱᱟᱜ ᱪᱟᱞᱟᱜ ᱦᱩᱭᱩᱜᱼᱟ, ᱱᱤᱣᱡᱤᱞᱮᱱᱰ ᱪᱟᱞᱟᱜ ᱦᱩᱭᱩᱜᱼᱟ, ᱚᱥᱴᱨᱮᱞᱤᱭᱟ ᱪᱟᱞᱟᱜ ᱦᱩᱭᱩᱜᱼᱟ, ᱟᱨᱚ ᱮᱴᱟᱜ ᱮᱴᱟᱜ ᱫᱤᱥᱚᱢ, ᱤᱭᱩᱱᱟᱭᱴᱮᱰ ᱱᱮᱥᱚᱱ ᱪᱟᱞᱟᱜ ᱦᱩᱭᱩᱜᱼᱟ᱾ ᱩᱱᱟᱹᱜ ᱠᱤᱪᱷᱩ ᱞᱟᱹᱭ ᱠᱟᱛᱮ ᱱᱚᱣᱟ ᱥᱚᱝᱵᱤᱫᱷᱟᱱ ᱨᱮᱱᱟᱜ 395ᱴᱤ ᱫᱷᱟᱨᱟ ᱦᱮᱱᱟᱜᱼᱟ, ᱚᱱᱟ ᱡᱚᱛᱚ ᱞᱟᱹᱭ ᱦᱩᱭᱩᱜᱼᱟ᱾ ᱟᱨᱚ 61ᱴᱤ ᱫᱷᱟᱨᱟ ᱢᱮᱱᱟᱜᱼᱟ ᱟᱵᱚ ᱥᱟᱱᱛᱟᱞ ᱯᱚᱨᱜᱚᱱᱟ ᱴᱮᱱᱮᱱᱥᱤ ᱮᱠᱴ, ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ, ᱚᱱᱟ ᱠᱚᱦᱚᱸ ᱞᱟᱹᱭ ᱦᱩᱭᱩᱜᱼᱟ᱾ ᱟᱨᱚ 76ᱴᱤ ᱫᱷᱟᱨᱟ ᱦᱮᱱᱟᱜᱼᱟ ᱥᱟᱱᱛᱟᱞ ᱯᱚᱨᱜᱚᱱᱟ ᱴᱮᱱᱮᱱᱥᱤ ᱮᱠᱴ ᱫᱚ ᱵᱟᱝ, ᱚᱱᱟ ᱫᱚ ᱦᱩᱭᱩᱜ ᱠᱟᱱᱟ ᱪᱷᱳᱴᱳᱱᱟᱜᱽᱯᱩᱨ ᱴᱮᱱᱮᱱᱥᱤ ᱮᱠᱴ᱾ ᱟᱫᱚ ᱱᱩᱱᱟᱹᱜ ᱠᱤᱪᱷᱩ ᱫᱷᱟᱨᱟ ᱫᱚᱥᱛᱩᱨ ᱢᱮᱱᱟᱜ ᱨᱮᱦᱚᱸ, ᱡᱚᱛᱚ ᱥᱮᱯᱷᱜᱟᱨᱰ ᱢᱮᱱᱟᱜ ᱛᱟᱵᱚᱱ ᱨᱮᱦᱚᱸ, ᱟᱵᱚ ᱟᱹᱫᱤᱵᱟᱹᱥᱤ ᱫᱚ ᱛᱮᱦᱮᱧ ᱫᱚ ᱚᱠᱚᱭ ᱢᱮᱱ ᱥᱮ ᱡᱚᱛᱚ ᱥᱮᱫ ᱛᱮ ᱥᱮᱯᱷᱜᱟᱨᱰ ᱵᱟᱹᱱᱩᱜ ᱵᱚᱱᱟ᱾ ᱡᱚᱛᱚ ᱥᱮᱫ ᱛᱮ ᱥᱮᱯᱷᱜᱟᱨᱰ ᱵᱟᱹᱱᱩᱜ ᱵᱚᱱᱟ᱾ ᱵᱟᱝ ᱚᱨᱛᱷᱚ ᱥᱮᱫ ᱛᱮ, ᱵᱟᱝ ᱴᱟᱠᱟ ᱯᱚᱭᱥᱟ ᱥᱮᱫ ᱛᱮ, ᱢᱟᱱᱮ ᱚᱱᱟᱜᱮ, ᱟᱨ ᱥᱟᱥᱛᱷᱚ ᱥᱮᱫ ᱛᱮᱦᱚᱸ, ᱚᱞᱚᱜ ᱯᱟᱲᱦᱟᱣ ᱥᱮᱫ ᱛᱮᱦᱚᱸ᱾ ᱚᱞᱚᱜ ᱯᱟᱲᱦᱟᱣ ᱢᱟ ᱤᱪᱪᱷᱟᱹ ᱠᱟᱛᱮ ᱟᱵᱚ ᱫᱚᱠᱚ ᱫᱩᱨᱵᱚᱞ ᱠᱟᱛᱮ ᱠᱚ ᱫᱚᱦᱚ ᱟᱠᱟᱫ ᱵᱚᱱᱟ, ᱪᱮᱫᱟᱜ ᱥᱮ ᱵᱟᱠᱚ ᱫᱩᱨᱵᱚᱞ ᱞᱮᱱᱠᱷᱟᱱ ᱛᱚ ᱱᱩᱠᱩ ᱥᱳᱥᱚᱱ ᱥᱟᱥᱚᱱ ᱵᱟᱝ ᱦᱩᱭᱩᱜᱼᱟ᱾ ᱟᱫᱚ ᱱᱚᱣᱟ ᱵᱟᱠᱷᱨᱟ ᱛᱮ ᱢᱮᱱ ᱞᱟᱹᱜᱤᱫ ᱛᱮ ᱜᱮ ᱱᱚᱣᱟ ᱥᱚᱵᱷᱟ, ᱱᱚᱣᱟ ᱥᱚᱵᱷᱟ ᱨᱮᱯᱮ ᱥᱮᱴᱮᱨ ᱟᱠᱟᱱᱟ, ᱚᱱᱟ ᱛᱮᱫᱚ ᱟᱹᱰᱤ ᱨᱟᱹᱥᱠᱟᱹᱧ ᱟᱹᱭᱠᱟᱹᱣ ᱮᱫᱟ ᱤᱧ ᱦᱚᱸ᱾ ᱟᱨ ᱚᱱᱟ ᱦᱚᱛᱮᱡ ᱛᱮᱜᱮ ᱵᱟᱨᱭᱟ ᱯᱮᱭᱟ ᱠᱟᱛᱷᱟ ᱫᱚ ᱦᱟᱸᱜ ᱤᱧ ᱢᱮᱱ ᱧᱚᱜ ᱜᱮᱭᱟ᱾ ᱟᱨ ᱢᱮᱱ ᱧᱚᱜ ᱠᱚᱛᱮ ᱜᱮᱞᱮ ᱠᱟᱹᱴᱤᱡ ᱤᱱᱴᱨᱳᱰᱟᱠᱥᱚᱱ ᱦᱚᱸᱧ ᱢᱮᱱ ᱜᱮᱭᱟ, ᱪᱮᱫᱟᱜ ᱥᱮ ᱵᱟᱠᱷᱟᱡ ᱵᱟᱯᱮ ᱵᱩᱡᱽ ᱫᱟᱲᱮᱭᱟᱜᱼᱟ ᱟᱵᱚ ᱫᱚ ᱪᱤᱞᱤ ᱠᱟᱱᱟ ᱵᱚᱱ᱾ ᱟᱵᱚ ᱟᱹᱫᱤᱢ ᱡᱟᱹᱛᱤ ᱫᱚ, ᱟᱵᱚ ᱫᱚ ᱱᱩᱱᱟᱹᱜ ᱜᱟᱱ ᱱᱚᱜᱼᱚᱭ ᱦᱮᱸᱫᱮ ᱦᱚᱲᱢᱚ ᱧᱮᱞᱛᱮ ᱟᱫᱚ ᱡᱚᱛᱚ ᱢᱮᱱᱟ ᱟᱵᱚ ᱫᱚ ᱦᱮᱸᱫᱮ ᱜᱮᱭᱟ, ᱦᱟᱹᱱᱤ ᱫᱚ ᱟᱹᱰᱤ ᱪᱮᱦᱨᱟ ᱱᱟᱯᱟᱭ, ᱚᱱᱟ ᱠᱟᱛᱷᱟ ᱫᱚ ᱵᱟᱝ ᱠᱟᱱᱟ᱾ ᱟᱵᱚ ᱜᱮ ᱱᱚᱣᱟ ᱫᱤᱥᱚᱢ ᱨᱮᱱ ᱫᱚ ᱢᱩᱞ ᱵᱟᱥᱤ ᱠᱟᱱᱟ ᱵᱚᱱ᱾ ᱢᱟᱱᱮ ᱱᱚᱣᱟ ᱫᱤᱥᱚᱢ ᱨᱮ ᱡᱩᱫᱤ ᱛᱮᱦᱮᱧ ᱠᱷᱚᱱᱟᱜ 1000, 2000, 3000 ᱫᱚ ᱵᱟᱝ, 10, 20, 25, 50,000 ᱵᱚᱪᱷᱚᱨ ᱟᱨᱚ ᱦᱟᱱᱟ ᱦᱳᱢᱳ ᱥᱮᱯᱤᱭᱟᱱ ᱥᱮᱯᱤᱭᱟᱱ, ᱢᱟᱱᱮ ᱟᱵᱚ ᱫᱚ ᱦᱳᱢᱳ ᱥᱮᱯᱤᱭᱟᱱ ᱥᱮᱯᱤᱭᱟᱱ ᱨᱮᱱ ᱵᱚᱝᱥᱚ ᱠᱟᱱᱟ ᱵᱚᱱ᱾ ᱵᱤᱜᱽᱜᱟᱱ ᱨᱮ ᱮᱱᱛᱷᱨᱳᱯᱳᱞᱚᱡᱤ ᱨᱮᱠᱚ ᱢᱮᱱᱟ᱾ ᱛᱚ ᱚᱱᱮᱠ ᱦᱚᱲ ᱵᱚᱱ ᱵᱩᱡᱟ, ᱵᱟᱵᱚᱱ ᱵᱩᱡᱟ᱾ ᱦᱳᱢᱳ ᱥᱮᱯᱤᱭᱟᱱ ᱥᱮᱯᱤᱭᱟᱱ ᱢᱟᱱᱮ ᱯᱚᱱᱰᱤᱛ ᱦᱚᱲ ᱵᱟᱠᱚ ᱵᱩᱡᱟ, ᱢᱟᱥᱴᱟᱨ ᱦᱚᱸ 99% ᱥᱟᱱᱛᱟᱲ ᱱᱚᱣᱟ ᱠᱚ ᱵᱟᱠᱚ ᱠᱟᱞᱪᱟᱨᱟ᱾ ᱟᱫᱚ ᱪᱤᱠᱟᱹ ᱛᱮᱠᱚ ᱵᱩᱡᱟ ᱢᱟᱥᱴᱟᱨ ᱟᱨ ᱰᱟᱠᱛᱟᱨ ᱦᱚᱸ? ᱟᱸᱡᱚᱢ ᱛᱮᱠᱚ ᱟᱸᱡᱚᱢ ᱠᱮᱫᱟ, ᱠᱤᱱᱛᱩ ᱡᱤᱱᱤᱥᱴᱟ ᱠᱤ? ᱟᱵᱚ ᱦᱳᱢᱳ ᱥᱮᱯᱤᱭᱟᱱ ᱥᱮᱯᱤᱭᱟᱱ ᱨᱮᱱ ᱵᱚᱝᱥᱚ ᱠᱟᱱᱟ ᱵᱚᱱ, ᱚᱨᱛᱷᱟᱛ ᱛᱮᱦᱮᱧ ᱠᱷᱚᱱᱟᱜ ᱞᱟᱠᱷ ᱵᱚᱪᱷᱚᱨ ᱢᱟᱲᱟᱝ ᱠᱷᱚᱱᱟᱜ ᱟᱵᱚ ᱱᱚᱰᱮ ᱢᱮᱱᱟᱜ ᱵᱚᱱᱟ᱾ ᱱᱚᱣᱟ ᱵᱷᱟᱨᱚᱛ ᱫᱤᱥᱚᱢ ᱨᱮ ᱟᱵᱚᱣᱟᱜ ᱚᱠᱚᱭ ᱢᱮᱱ ᱥᱮ ᱱᱚᱣᱟ ᱢᱩᱞ ᱫᱤᱥᱚᱢ ᱠᱟᱱᱟ᱾ ᱱᱚᱣᱟ ᱨᱮ ᱟᱵᱚᱣᱟᱜ ᱥᱮᱫᱟᱭ ᱨᱮᱱᱟᱜ ᱡᱟᱦᱟᱸ ᱟᱵᱚᱣᱟᱜ ᱫᱷᱚᱨᱚᱢ ᱠᱟᱛᱷᱟ ᱵᱤᱱᱛᱤ ᱠᱟᱛᱮ ᱢᱮᱱᱟᱜᱼᱟ, ᱚᱱᱟ ᱠᱚᱨᱮ ᱚᱱᱮᱠ ᱥᱚᱢᱚᱭ ᱠᱚ ᱨᱚᱲᱟᱜᱼᱟ, ᱥᱮᱨᱮᱧ ᱫᱩᱨᱟᱹᱝ ᱢᱮᱱᱟᱜᱼᱟ, ᱚᱱᱟ ᱥᱮᱨᱮᱧ ᱫᱩᱨᱟᱹᱝ ᱨᱮ ᱢᱮᱱᱟᱜᱼᱟ ᱚᱠᱟ ᱠᱚᱨᱮ ᱠᱷᱚᱱᱟᱜ ᱵᱚᱱ ᱦᱮᱡ ᱟᱠᱟᱱᱟ᱾ ᱟᱸᱡᱚᱢ ᱟᱠᱟᱫ ᱜᱮᱭᱟᱵᱚᱱ ᱪᱟᱹᱭ ᱪᱟᱢᱯᱟ ᱵᱟᱫᱚᱞᱤ ᱠᱚᱭᱰᱟ, ᱚᱱᱟ ᱢᱟ ᱦᱮᱸ ᱜᱮ᱾ ᱚᱱᱟ ᱢᱟ ᱥᱟᱹᱨᱤ ᱠᱟᱛᱷᱟ ᱮᱠᱫᱚᱢ, ᱱᱚᱣᱟ ᱫᱚ ᱮᱲᱮ ᱠᱟᱛᱷᱟ ᱫᱚ ᱵᱟᱝ ᱠᱟᱱᱟ᱾ ᱟᱨ ᱵᱮᱥᱤ ᱫᱤᱱᱟᱜ ᱠᱟᱛᱷᱟ ᱫᱚ ᱵᱟᱹᱧ ᱞᱟᱹᱭᱟ, ᱤᱝᱨᱮᱡᱽ ᱟᱢᱚᱞ ᱨᱮ ᱡᱟᱦᱟᱸ ᱠᱚ ᱢᱮᱛᱟᱜ ᱠᱟᱱ ᱛᱟᱦᱮᱸᱫ, ᱚᱱᱟ ᱫᱚ ᱡᱚᱝᱜᱚᱞ ᱢᱚᱦᱚᱞ ᱡᱮᱞᱟ ᱠᱚ ᱢᱮᱛᱟᱜ ᱠᱟᱱ ᱛᱟᱦᱮᱸᱫ᱾ ᱠᱤᱪᱷᱩ ᱠᱤᱪᱷᱩ ᱦᱚᱲ ᱱᱤᱛᱚᱜ ᱦᱚᱸᱠᱚ ᱢᱮᱱᱮᱫ ᱜᱮᱭᱟ ᱡᱚᱝᱜᱚᱞ ᱢᱚᱦᱚᱞ, ᱢᱮᱱ ᱫᱟᱠᱚ ᱥᱮ ᱵᱟᱝ? ᱡᱚᱝᱜᱚᱞ ᱢᱚᱦᱚᱞ ᱠᱚ ᱢᱮᱱᱫᱟ᱾ ᱚᱱᱟ ᱫᱚᱧ ᱞᱟᱹᱭ ᱟᱯᱮ ᱠᱟᱱᱟ, 1933 ᱠᱷᱚᱱᱟᱜ 1938 ᱥᱟᱞ ᱫᱷᱟᱹᱵᱤᱡ ᱱᱚᱣᱟ ᱢᱟᱱᱵᱷᱩᱢ ᱡᱮᱞᱟ, ᱱᱚᱣᱟ ᱫᱚ ᱡᱚᱝᱜᱚᱞ ᱢᱚᱦᱚᱞ ᱡᱮᱞᱟ ᱠᱚ ᱢᱮᱛᱟᱜ ᱠᱟᱱ ᱛᱟᱦᱮᱸᱫ᱾ ᱚᱱᱟ ᱢᱟᱱᱵᱷᱩᱢ ᱡᱮᱞᱟ ᱦᱩᱭᱩᱜ ᱢᱟᱲᱟᱝ ᱨᱮ ᱱᱚᱣᱟ ᱫᱚ ᱡᱚᱝᱜᱚᱞ ᱢᱚᱦᱚᱞ ᱛᱟᱦᱮᱸ ᱠᱟᱱᱟ᱾ ᱛᱟᱨᱯᱚᱨᱮ ᱵᱨᱤᱴᱤᱥ ᱟᱨᱚ ᱱᱚᱣᱟ ᱫᱚᱠᱚ ᱢᱟᱱᱵᱷᱩᱢ ᱡᱮᱞᱟ ᱠᱮᱫᱟ᱾ 33 ᱠᱷᱚᱱᱟᱜ 38 ᱥᱟᱞ ᱫᱷᱟᱹᱵᱤᱡ ᱱᱚᱣᱟ ᱟᱞᱮ ᱢᱟᱱᱵᱟᱡᱟᱨ ᱛᱷᱟᱱᱟ ᱜᱮ ᱱᱚᱣᱟ ᱢᱟᱱᱵᱷᱩᱢ ᱡᱮᱞᱟ, ᱚᱨᱛᱷᱟᱛ ᱦᱟᱱᱟ ᱨᱟᱡᱽ ᱠᱷᱚᱨᱥᱚᱣᱟ ᱠᱷᱚᱱᱟᱜ ᱮᱦᱚᱵ ᱠᱟᱛᱮ, ᱦᱟᱱᱟ ᱵᱟᱨᱤᱯᱟᱫᱟ ᱠᱚ ᱮᱦᱚᱵ ᱠᱟᱛᱮ, ᱦᱟᱱᱛᱮ ᱢᱮᱫᱽᱱᱤᱯᱩᱨ, ᱦᱟᱱᱛᱮ ᱡᱷᱟᱲᱠᱷᱚᱸᱰ, ᱜᱚᱴᱟ ᱢᱮᱥᱟ ᱠᱟᱛᱮ ᱫᱷᱟᱱᱵᱟᱫᱽ ᱯᱷᱟᱱᱵᱟᱫᱽ ᱡᱚᱛᱚ ᱢᱮᱥᱟ ᱠᱟᱛᱮ ᱱᱚᱣᱟ ᱢᱟᱱᱵᱷᱩᱢ ᱡᱮᱞᱟ ᱟᱹᱰᱤ ᱢᱟᱨᱟᱝ ᱡᱮᱞᱟ ᱛᱟᱦᱮᱸ ᱠᱟᱱᱟ᱾ ᱚᱱᱟ ᱢᱟᱲᱟᱝ ᱨᱮᱫᱚ ᱡᱚᱝᱜᱚᱞ ᱢᱚᱦᱚᱞ ᱡᱮᱞᱟ ᱛᱟᱦᱮᱸ ᱠᱟᱱᱟ, ᱡᱚᱝᱜᱚᱞ ᱢᱚᱦᱚᱞ ᱡᱮᱞᱟ ᱛᱟᱦᱮᱸ ᱠᱟᱱᱟ᱾ ᱟᱫᱚ ᱤᱧ ᱫᱚ ᱵᱟᱹᱧ ᱞᱟᱹᱭᱟ ᱦᱟᱸᱜ ᱡᱮ ᱟᱵᱚ ᱱᱚᱣᱟ ᱫᱚ, ᱪᱟᱹᱭ ᱪᱟᱢᱯᱟ ᱵᱟᱫᱩᱨᱤ ᱨᱮᱱᱟᱜ ᱱᱤᱨᱤᱠᱷ ᱦᱚᱸ ᱢᱮᱱᱟᱜ ᱜᱮᱭᱟ ᱠᱤᱪᱷᱩ ᱠᱤᱪᱷᱩ ᱫᱚ ᱤᱧ ᱴᱷᱮᱡ ᱦᱚᱸ᱾ ᱟᱫᱚ ᱚᱱᱟ ᱡᱟᱦᱟᱸ ᱠᱚ ᱢᱮᱛᱟᱜ ᱠᱟᱱᱟ ᱡᱚᱝᱜᱚᱞ ᱢᱚᱦᱚᱞ, ᱡᱚᱝᱜᱚᱞ ᱢᱚᱦᱚᱞ ᱡᱮᱞᱟ ᱡᱚᱠᱷᱚᱱ ᱛᱟᱦᱮᱸ ᱠᱟᱱᱟ, ᱱᱚᱣᱟ ᱫᱚ ᱵᱨᱤᱴᱤᱥ ᱠᱚ ᱢᱮᱛᱟᱜ ᱛᱟᱦᱮᱸᱫ ᱡᱚᱝᱜᱚᱞ ᱢᱚᱦᱚᱞ, ᱢᱩᱜᱷᱚᱞ ᱠᱚ ᱢᱮᱛᱟᱜ ᱛᱟᱦᱮᱸᱫ, ᱵᱨᱤᱴᱤᱥ ᱫᱚ ᱵᱟᱝ᱾ ᱚᱱᱟᱜᱮ ᱡᱚᱝᱜᱚᱞ ᱢᱚᱦᱚᱞ ᱩᱱᱠᱩ ᱴᱷᱮᱡ ᱦᱚᱸ ᱦᱮᱡ ᱞᱮᱱᱟ, ᱛᱟᱨᱯᱚᱨᱮ ᱵᱨᱤᱴᱤᱥ ᱠᱚ ᱢᱟᱱᱵᱷᱩᱢ ᱡᱮᱞᱟ ᱠᱮᱫᱟ 1933 ᱥᱟᱞ ᱨᱮ᱾ ᱡᱟᱭᱦᱳᱠ, ᱱᱚᱣᱟ ᱫᱚ ᱟᱹᱰᱤ ᱢᱟᱨᱟᱝ ᱤᱛᱤᱦᱟᱥ ᱠᱟᱱᱟ᱾ ᱟᱫᱚ ᱤᱧ ᱫᱚᱧ ᱞᱟᱹᱭᱟ ᱡᱮ ᱱᱚᱣᱟ ᱫᱤᱥᱚᱢ ᱫᱚ ᱟᱹᱫᱤᱵᱟᱹᱥᱤᱭᱟᱜ ᱜᱮ ᱫᱤᱥᱚᱢ ᱠᱟᱱᱟ᱾ ᱚᱱᱮ ᱜᱤᱧ ᱢᱮᱱ ᱟᱹᱜᱩ ᱠᱮᱫᱟ, ᱟᱹᱫᱤᱵᱟᱹᱥᱤᱭᱟᱜ ᱫᱤᱥᱚᱢ ᱠᱟᱱᱟ᱾ ᱟᱨ ᱤᱝᱨᱮᱡᱽ ᱠᱚ, ᱱᱩᱠᱩ ᱥᱚᱠᱷᱩᱱᱰᱚᱞ ᱯᱟᱴᱷᱟᱱ ᱢᱚᱜᱚᱞ ᱠᱚ ᱦᱮᱡ ᱟᱠᱟᱱᱟ, ᱱᱩᱠᱩ ᱫᱚ ᱵᱤᱥᱮᱥ ᱠᱚᱨᱮ ᱚᱱᱟ 3000, 3500 ᱵᱚᱪᱷᱚᱨ ᱠᱷᱚᱱᱟᱜ᱾ ᱡᱩᱫᱤ ᱵᱚᱱ ᱧᱮᱞᱟ ᱡᱮ ᱠᱤᱪᱷᱩ ᱵᱟᱦᱨᱮ ᱫᱤᱥᱚᱢ ᱨᱮᱱ ᱦᱚᱲ ᱠᱚ ᱦᱮᱡ ᱟᱠᱟᱱᱟ, ᱩᱱᱠᱩ ᱡᱮᱢᱚᱱ ᱟᱞᱮᱠᱡᱟᱱᱰᱟᱨ, ᱩᱱᱠᱩ ᱫᱚ ᱯᱨᱟᱭ 2000 ᱠᱷᱚᱱᱟᱜ 2500 ᱵᱚᱪᱷᱚᱨ ᱢᱟᱲᱟᱝ, ᱟᱨᱚ ᱥᱚᱠᱷᱩᱱ ᱠᱷᱚᱱᱟᱜ ᱮᱦᱚᱵ ᱠᱟᱛᱮ ᱩᱱᱠᱩ ᱫᱚ 2000 ᱵᱚᱪᱷᱚᱨ, ᱛᱟᱨᱯᱚᱨᱮ ᱟᱵᱟᱨ ᱥᱚᱠᱷᱩᱱᱰᱚᱞ ᱯᱟᱴᱷᱟᱱ ᱫᱚᱠᱚ ᱦᱮᱡ ᱮᱱᱟ ᱟᱨᱚ ᱛᱟᱭᱚᱢ ᱛᱮ, ᱛᱟᱨ ᱞᱟᱦᱟᱨᱮ ᱠᱚ ᱦᱮᱡ ᱮᱱᱟ ᱩᱱᱠᱩ ᱢᱩᱥᱞᱟᱹ, ᱩᱱᱠᱩ ᱫᱚ 1900, ᱦᱮᱸ, ᱚᱱᱟ ᱫᱚᱠᱚ ᱦᱩᱭᱩᱜ ᱠᱟᱱᱟ 700 ᱠᱷᱨᱤᱥᱴᱟᱵᱫᱚ, ᱢᱟᱱᱮ ᱛᱮᱦᱮᱧ ᱠᱷᱚᱱᱟᱜ ᱯᱨᱟᱭ 1500, 1600, 1700 ᱥᱟᱞ ᱢᱟᱲᱟᱝ᱾ ᱛᱟᱦᱞᱮ ᱵᱟᱹᱠᱤ ᱡᱚᱛᱚ ᱜᱮ ᱱᱚᱰᱮ ᱠᱚ ᱦᱮᱡ ᱟᱠᱟᱱᱟ ᱵᱟᱦᱨᱮ ᱠᱷᱚᱱᱟᱜ᱾ ᱤᱝᱨᱮᱡᱽ ᱥᱮᱥ ᱠᱚ ᱦᱮᱡ ᱮᱱᱟ ᱩᱱᱠᱩ ᱵᱟᱦᱨᱮ ᱠᱷᱚᱱᱟᱜ᱾ ᱟᱨ ᱱᱩᱠᱩ ᱵᱟᱵᱲᱮ, ᱩᱱᱠᱩ 3.5% ᱵᱟᱵᱲᱮ ᱢᱮᱱᱟᱜ ᱠᱚᱣᱟ ᱵᱷᱟᱨᱚᱛ ᱵᱚᱨᱥᱚ ᱨᱮ, ᱱᱩᱠᱩ ᱦᱚᱸ ᱠᱤᱱᱛᱩ ᱤᱭᱩᱨᱮᱥᱤᱭᱟᱱ ᱠᱟᱱᱟ ᱠᱚ᱾ ᱟᱨ ᱱᱤᱛᱚᱜ ᱩᱱᱠᱩ ᱜᱮ ᱥᱚᱵᱚᱱᱫᱮᱵ ᱪᱟᱴᱟᱨᱡᱤ ᱛᱮᱦᱮᱧ ᱮ ᱢᱮᱱ ᱠᱮᱫᱟ ᱡᱮ ᱱᱚᱣᱟ ᱫᱚ ᱟᱵᱚᱣᱟᱜ ᱫᱤᱥᱚᱢ ᱠᱟᱱᱟ ᱟᱨ ᱱᱩᱠᱩ ᱜᱮ ᱵᱟᱦᱨᱮ ᱠᱷᱚᱱᱟᱜ ᱠᱚ ᱦᱮᱡ ᱟᱠᱟᱱᱟ᱾ ᱚᱱᱟ ᱫᱚ ᱵᱷᱩᱞ ᱠᱟᱛᱷᱟ᱾ ᱚᱠᱚᱭ ᱤᱛᱤᱦᱟᱥ, ᱳᱭᱛᱤᱦᱟᱥᱤᱠ ᱠᱚ ᱵᱟᱠᱚ ᱢᱮᱱᱟ ᱡᱮ ᱟᱹᱫᱤᱵᱟᱹᱥᱤ ᱫᱚ ᱵᱟᱦᱨᱮ ᱨᱮᱱ ᱠᱟᱱᱟ ᱠᱚ᱾ ᱟᱹᱫᱤᱵᱟᱹᱥᱤ ᱪᱤᱠᱟᱹ ᱠᱟᱛᱮ ᱦᱩᱭ ᱠᱟᱱᱟ? ᱟᱵᱚ ᱠᱚ ᱢᱮᱱ ᱠᱟᱱᱟ ᱟᱹᱫᱤᱢ ᱡᱟᱹᱛᱤ ᱠᱟᱱᱟ ᱵᱚᱱ᱾ ᱟᱹᱫᱤᱢ ᱡᱟᱹᱛᱤ ᱠᱟᱱ ᱛᱮᱵᱚᱱ ᱦᱩᱭᱩᱜ ᱠᱟᱱᱟ ᱟᱹᱫᱤᱵᱟᱹᱥᱤ᱾ ᱚᱱᱮ ᱫᱤᱥᱚᱢ ᱨᱮᱱ, ᱯᱨᱤᱛᱷᱤᱵᱤ ᱨᱮᱱ 176ᱴᱤ ᱥᱟᱭᱮᱱᱴᱤᱥᱴ ᱠᱚ ᱢᱟᱭᱟᱝ ᱠᱚ ᱤᱭᱟᱹ ᱠᱮᱫᱟ, ᱢᱟᱱᱮ ᱯᱚᱨᱤᱠᱠᱷᱟ ᱠᱮᱫᱟ ᱠᱚ᱾ ᱴᱟᱭᱤᱢᱥ ᱚᱯᱷ ᱤᱱᱰᱤᱭᱟ ᱨᱮ 2001 ᱥᱟᱞ ᱨᱮ ᱚᱱᱟ ᱯᱨᱚᱠᱟᱥ ᱮᱱᱟ, 2001 ᱥᱟᱞ ᱨᱮ᱾ ᱧᱮᱞ ᱠᱮᱫᱟ ᱠᱚ ᱦᱚᱨᱚᱯᱯᱟ ᱢᱚᱦᱮᱱᱡᱳᱫᱚᱲᱳ ᱢᱮᱱᱛᱮ ᱢᱤᱫᱴᱤᱡ ᱤᱛᱤᱦᱟᱥ ᱡᱟᱭᱜᱟ ᱢᱮᱱᱟᱜᱼᱟ, ᱳᱭᱛᱤᱦᱟᱥᱤᱠ ᱡᱟᱭᱜᱟ, ᱡᱮ ᱦᱚᱨᱚᱯᱯᱟ ᱢᱚᱦᱮᱱᱡᱳᱫᱚᱲᱳ ᱫᱚ, ᱱᱚᱰᱮ ᱫᱚ ᱱᱩᱱᱟᱹᱜ ᱪᱮᱦᱨᱟ ᱥᱩᱥᱚᱵᱷᱭᱚ ᱡᱟᱹᱛᱤ ᱠᱚ ᱵᱚᱥᱚᱵᱟᱥᱮᱫ ᱛᱟᱦᱮᱱ, ᱚᱲᱟᱜ, ᱠᱚᱭᱚᱜ ᱯᱨᱚᱱᱟᱞᱤ, ᱨᱟᱥᱛᱟ ᱜᱷᱟᱴ, ᱡᱚᱛᱚ ᱠᱤᱪᱷᱩ ᱩᱱᱟᱹᱜ ᱪᱮᱦᱨᱟ, ᱛᱚ ᱚᱠᱚᱭ ᱠᱟᱱᱟ ᱠᱚ? ᱚᱱᱟ ᱤᱭᱟᱹᱣ ᱠᱟᱱᱟ, ᱯᱚᱨᱤᱠᱠᱷᱟ ᱨᱮ ᱟᱵᱚᱣᱟᱜ ᱧᱩᱛᱩᱢ ᱜᱮ ᱦᱮᱡ ᱟᱠᱟᱱᱟ, ᱚᱨᱛᱷᱟᱛ ᱱᱚᱰᱮ ᱨᱮᱱ ᱱᱩᱠᱩ ᱟᱹᱫᱤᱵᱟᱹᱥᱤ, ᱱᱩᱠᱩ ᱚᱥᱴᱨᱤᱠ ᱡᱟᱹᱛᱤ, ᱟᱵᱚ ᱫᱚᱠᱚ ᱢᱮᱛᱟ ᱵᱚᱱᱟ ᱚᱥᱴᱨᱤᱠ ᱡᱟᱹᱛᱤ, ᱱᱩᱠᱩ ᱟᱵᱚ ᱥᱟᱱᱛᱟᱲ ᱡᱟᱹᱛᱤ, ᱱᱩᱠᱩᱣᱟᱜ ᱢᱟᱭᱟᱢ ᱜᱮ ᱚᱸᱰᱮ ᱨᱮᱱ ᱦᱚᱲ ᱥᱚᱸᱜᱮ ᱢᱮᱥᱟᱜ ᱠᱟᱱᱟ᱾ ᱛᱟᱦᱞᱮ ᱚᱱᱟ ᱦᱚᱸ ᱟᱵᱚᱣᱟᱜ ᱠᱟᱱᱟ᱾ ᱪᱟᱢᱯᱟᱜᱟᱲ ᱦᱚᱸ ᱱᱚᱣᱟ ᱪᱷᱳᱴᱱᱟᱜᱽᱯᱩᱨ ᱢᱟᱞᱵᱷᱩᱢᱤ ᱨᱮᱱᱟᱜ ᱡᱟᱭᱜᱟ ᱠᱟᱱᱟ, ᱚᱱᱟ ᱦᱚᱸᱧ ᱞᱟᱹᱭ ᱜᱮᱭᱟ᱾ ᱚᱱᱟ ᱡᱟᱦᱟᱸ ᱚᱠᱚᱭ ᱢᱮᱱᱥᱤᱠ ᱩᱱᱤ ᱢᱩᱨᱢᱩ ᱜᱚᱢᱠᱮ ᱞᱟᱹᱲᱦᱟᱹᱭ ᱞᱮᱫ ᱛᱟᱵᱚᱱ ᱫᱚ, ᱚᱠᱚᱭ ᱠᱚ ᱢᱮᱛᱟᱭᱟ? ᱛᱤᱞᱠᱟᱹ ᱢᱩᱨᱢᱩ᱾ ᱩᱱᱤ ᱛᱤᱞᱠᱟᱹ ᱢᱩᱨᱢᱩ ᱛᱟᱠᱚᱣᱟᱜ ᱮᱨᱤᱭᱟ ᱫᱚ ᱪᱟᱢᱯᱟ ᱮᱨᱤᱭᱟ ᱠᱚ ᱢᱮᱛᱟᱜᱼᱟ᱾ ᱡᱟᱭᱦᱳᱠ, ᱚᱱᱟ ᱠᱟᱛᱷᱟ ᱫᱚ ᱵᱟᱹᱧ ᱞᱟᱹᱭᱟ ᱱᱤᱛᱚᱜ ᱫᱚ᱾ ᱟᱫᱚ ᱛᱟᱦᱞᱮ ᱟᱵᱚ ᱜᱮ ᱱᱚᱣᱟ ᱫᱤᱥᱚᱢ ᱨᱮᱱ ᱢᱩᱞᱵᱟᱥᱤ ᱠᱟᱱᱟ ᱵᱚ᱾ ᱮᱱᱛᱮ ᱨᱮᱦᱚᱸ ᱱᱤᱛᱚᱜ ᱟᱵᱚ ᱥᱳᱥᱚᱱ ᱥᱟᱥᱚᱱ ᱠᱟᱛᱮ ᱮᱠᱫᱚᱢ ᱠᱚ ᱢᱤᱫ ᱴᱷᱮᱡ ᱠᱚ ᱮᱠᱫᱚᱢ ᱠᱚ ᱴᱷᱮᱞᱟᱣ ᱠᱷᱟᱹᱲ ᱟᱠᱟᱫ ᱵᱚᱱᱟ ᱚᱠᱟ ᱵᱩᱨᱩ ᱨᱮ, ᱡᱚᱝᱜᱚᱞ ᱢᱚᱦᱚᱞ ᱵᱚᱱ ᱵᱚᱞᱚᱭᱮᱱᱟ᱾ ᱵᱩᱨᱩ ᱦᱚᱸ ᱱᱤᱛᱚᱜ ᱚᱠᱚᱭ ᱢᱮᱱᱥᱮ ᱪᱟᱵᱟᱭᱮᱱᱟ, ᱫᱤᱠᱩ ᱠᱚ ᱢᱟᱜ ᱪᱟᱵᱟᱣ ᱠᱟᱫᱟ, ᱟᱵᱚ ᱫᱚ ᱵᱟᱝ᱾ ᱟᱡᱚᱫᱤᱭᱟᱹ ᱨᱮᱠᱚ ᱥᱟᱢᱵᱟᱣ ᱟᱠᱟᱫ ᱠᱚᱣᱟ ᱠᱤᱪᱷᱩ ᱦᱚᱲ, ᱚᱱᱟ ᱛᱚ ᱱᱤᱛᱚᱜ ᱦᱚᱸ ᱢᱮᱱᱟᱜ ᱠᱚᱣᱟ, ᱩᱱᱠᱩ ᱚᱱᱟ ᱠᱚᱨᱮ ᱠᱚ ᱛᱟᱦᱮᱸ ᱠᱟᱱᱟ᱾ ᱤᱧ ᱠᱷᱚᱵᱚᱨᱤᱧ ᱦᱟᱛᱟᱣ ᱟᱠᱟᱫᱟ ᱡᱮ ᱢᱮᱱ ᱫᱟᱠᱚ ᱳᱭ ᱚᱱᱟ ᱪᱮᱫ ᱠᱚ ᱢᱮᱛᱟᱜ ᱠᱟᱱᱟ ᱵᱚᱞᱚ ᱜᱚᱫᱚᱜ ᱴᱷᱮᱡ, ᱠᱚᱞᱟᱵᱚᱱᱤ ᱱᱚᱣᱟ ᱫᱷᱟᱨᱮ ᱪᱮᱫ ᱠᱚ ᱢᱮᱛᱟᱜ? ᱥᱤᱨᱠᱟᱹᱵᱟᱹᱫᱽ᱾ ᱥᱤᱨᱠᱟᱹᱵᱟᱹᱫᱽ᱾ ᱥᱤᱨᱠᱟᱹᱵᱟᱹᱫᱽ ᱨᱮ ᱡᱚᱛᱚ ᱥᱤᱨᱠᱟᱹᱵᱟᱹᱫᱽ ᱚᱱᱟ ᱮᱨᱤᱭᱟ ᱠᱚᱨᱮ ᱥᱟᱱᱛᱟᱲ ᱠᱚ ᱛᱟᱦᱮᱸ ᱠᱟᱱᱟ᱾ ᱠᱚᱞᱟᱵᱚᱱᱤ ᱨᱮᱱ ᱠᱚ ᱢᱮᱱᱫᱟ ᱟᱞᱮ ᱥᱤᱨᱠᱟᱹᱵᱟᱹᱫᱽ ᱯᱩᱠᱷᱨᱤ ᱴᱷᱮᱱ ᱞᱮ ᱛᱟᱦᱮᱸ ᱠᱟᱱᱟ᱾ ᱛᱟᱨᱯᱚᱨᱮ ᱠᱚ ᱢᱮᱱᱫᱟ ᱱᱚᱣᱟ ᱫᱷᱟᱨᱮ ᱚᱱᱟ ᱰᱩᱝᱨᱤ ᱚᱱᱟ ᱫᱷᱟᱨᱮ ᱞᱮ ᱛᱟᱦᱮᱸ ᱠᱟᱱᱟ᱾ ᱛᱟᱨᱯᱚᱨᱮ ᱚᱱᱛᱮ ᱠᱚ ᱞᱟᱜᱟᱣ ᱠᱟᱜ ᱞᱮ᱾ ᱜᱚᱴᱟ ᱠᱚ ᱢᱟᱜ ᱯᱷᱟᱸᱠ ᱠᱟᱱᱟ ᱟᱨ ᱫᱤᱠᱩ ᱫᱚᱠᱚ ᱵᱚᱞᱚ ᱦᱮᱡ ᱟᱠᱟᱱᱟ᱾ ᱱᱚᱝᱠᱟ ᱜᱮ ᱡᱩᱜᱽ ᱡᱩᱜᱽ ᱠᱷᱚᱱᱟᱜ ᱟᱵᱚ ᱫᱤᱥᱚᱢ ᱨᱮᱠᱚ ᱵᱚᱞᱚ ᱦᱮᱡ ᱟᱠᱟᱱᱟ ᱱᱩᱠᱩ ᱵᱟᱵᱲᱮ᱾ ᱱᱩᱠᱩ ᱫᱚ 3000, 3500 ᱵᱚᱪᱷᱚᱨ ᱠᱷᱚᱱᱟᱜ ᱞᱟᱦᱟ ᱨᱮᱱ ᱦᱚᱲ ᱫᱚ ᱵᱟᱝ ᱠᱟᱱᱟ ᱠᱚ, ᱚᱱᱟ ᱛᱟᱭᱚᱢ ᱨᱮᱠᱚ ᱦᱮᱡ ᱟᱠᱟᱱᱟ᱾ ᱟᱨᱚ ᱱᱩᱠᱩ ᱠᱩᱬᱵᱤ ᱞᱮᱠᱟᱱ ᱦᱚᱲ, ᱟᱨᱚ ᱠᱤᱪᱷᱩ ᱢᱮᱱᱫᱟ ᱠᱩᱬᱵᱤ ᱞᱮᱠᱟᱱ ᱠᱚ, ᱱᱩᱠᱩ ᱫᱚ ᱛᱮᱦᱮᱧ ᱠᱷᱚᱱᱟᱜ 1500, 1600 ᱵᱚᱪᱷᱚᱨ ᱢᱟᱲᱟᱝ ᱨᱮ ᱚᱱᱟ ᱤᱭᱩᱨᱮᱥᱤᱭᱟ ᱠᱷᱚᱱᱟᱜ ᱠᱚ ᱦᱮᱡ ᱟᱠᱟᱱᱟ᱾ ᱱᱩᱠᱩᱣᱟᱜ ᱢᱟᱭᱟᱢ ᱡᱩᱫᱤ ᱚᱸᱰᱮ ᱴᱮᱥᱴᱚᱜᱼᱟ, ᱴᱮᱥᱴ ᱠᱟᱫᱟ ᱠᱚ, ᱚᱸᱰᱮ ᱨᱮᱱ ᱦᱚᱲ ᱥᱚᱸᱜᱮ ᱢᱟᱭᱟᱢ ᱢᱮᱥᱟᱜ ᱠᱟᱱ ᱛᱟᱠᱚ ᱱᱩᱠᱩᱣᱟᱜ᱾ ᱛᱟᱦᱞᱮ ᱱᱩᱠᱩ ᱦᱚᱲ ᱫᱚ ᱚᱸᱰᱮ ᱨᱮᱱ ᱠᱟᱱᱟ ᱠᱚ ᱟᱨ ᱟᱵᱚ ᱫᱚ ᱱᱚᱰᱮ ᱨᱮᱱ ᱜᱮ ᱵᱟᱥᱤᱱᱫᱟ ᱠᱟᱱᱟ ᱵᱚ᱾ ᱢᱮᱱᱠᱷᱟᱱ ᱟᱵᱚ ᱚᱱᱮ ᱵᱟᱝ ᱠᱚ ᱢᱮᱱᱟ ᱛᱚᱣᱟ, ᱟᱵᱚᱣᱟᱜ ᱯᱟᱹᱦᱤᱞ ᱡᱟᱦᱟᱸ ᱨᱟᱡᱽᱟᱹᱨᱤ ᱥᱤᱥᱴᱮᱢ, ᱢᱟᱱᱮ ᱥᱮ ᱥᱟᱢᱟᱡᱤᱠ ᱥᱤᱥᱴᱮᱢ, ᱚᱱᱟ ᱫᱚ ᱦᱩᱭᱩᱜ ᱠᱟᱱᱟ ᱯᱷᱮᱰᱟᱨᱟᱞ ᱥᱤᱥᱴᱮᱢ᱾ ᱢᱟᱱᱮ ᱟᱵᱚ ᱫᱚ ᱢᱤᱫ ᱦᱚᱲᱟᱜ ᱨᱟᱡᱽ ᱫᱚ ᱵᱟᱝ ᱠᱟᱱᱟ, ᱦᱟᱱᱮ 50 ᱡᱚᱱᱟ ᱛᱮᱵᱚᱱ ᱤᱭᱟᱹᱭᱟ, ᱢᱟᱹᱡᱷᱤ ᱯᱟᱨᱜᱟᱱᱟ ᱥᱤᱥᱴᱮᱢ ᱢᱮᱱᱟᱜᱼᱟ᱾ ᱡᱚᱛᱚ ᱦᱚᱲᱛᱮ ᱢᱤᱫᱴᱤᱡ ᱵᱤᱪᱟᱹᱨ ᱟᱪᱟᱨ ᱠᱟᱛᱮ ᱟᱵᱚ ᱵᱚᱱ ᱢᱮᱱᱟ, ᱱᱤᱱᱟᱹᱜ ᱫᱤᱱ ᱨᱮ ᱱᱚᱣᱟ ᱵᱚᱱ ᱠᱟᱹᱢᱤᱭᱟ, ᱱᱚᱰᱮ ᱱᱚᱣᱟ ᱵᱚᱱ ᱠᱟᱹᱢᱤᱭᱟ, ᱚᱱᱠᱟ ᱥᱤᱥᱴᱮᱢ ᱛᱟᱦᱮᱸ ᱠᱟᱱ ᱛᱟᱵᱚᱱᱟ᱾ ᱚᱱᱟ ᱥᱤᱥᱴᱮᱢ ᱠᱷᱚᱱᱟᱜ ᱩᱱᱠᱩ ᱵᱟᱦᱨᱮ ᱨᱮᱱ ᱡᱟᱹᱛᱤ ᱜᱮ ᱟᱵᱚ ᱚᱱᱮ ᱥᱩᱠ ᱥᱚᱢᱨᱤᱫᱷᱤ ᱧᱮᱞ ᱠᱷᱟᱹᱛᱤᱨ ᱛᱮ ᱩᱱᱠᱩ ᱞᱳᱵᱷ ᱛᱮᱠᱚ ᱦᱮᱡ ᱮᱱᱟ ᱟᱨ ᱟᱵᱚ ᱠᱚ ᱥᱳᱥᱚᱱ ᱥᱟᱥᱚᱱ ᱠᱮᱫ ᱵᱚᱱᱟ᱾ ᱦᱩᱫᱩᱲ ᱦᱚᱸ ᱟᱵᱚᱨᱮᱱ ᱦᱚᱲ ᱜᱮ ᱛᱟᱦᱮᱸ ᱠᱟᱱᱟ, ᱩᱱᱤ ᱠᱚ ᱜᱚᱡ ᱠᱟᱫᱮᱭᱟ᱾ ᱩᱱᱤ ᱫᱩᱨᱜᱟᱹ ᱫᱚ ᱱᱚᱣᱟ ᱫᱤᱥᱚᱢ ᱨᱮᱱ ᱫᱚ ᱵᱟᱝ ᱠᱟᱱᱟ, ᱫᱚᱢᱮ ᱫᱩᱨᱜᱟᱹ ᱠᱚ ᱯᱩᱡᱟᱹᱭᱮᱫᱟ ᱛᱮᱦᱮᱧ᱾ ᱩᱱᱤ ᱫᱚ ᱦᱩᱭᱩᱜ ᱠᱟᱱᱟ ᱚᱱᱟ ᱤᱭᱩᱨᱮᱥᱤ ᱨᱮᱱ ᱠᱟᱱ ᱜᱮᱭᱟᱭ᱾ ᱡᱮᱱ ᱟᱵᱮᱥᱛᱟ ᱨᱮ ᱚᱞ ᱢᱮᱱᱟᱜᱼᱟ, ᱩᱱᱤᱭᱟᱜ ᱧᱩᱛᱩᱢ ᱫᱚ ᱮᱱ ᱠᱟᱱᱟ᱾ ᱩᱱᱤ ᱨᱩᱯᱚᱥᱤ ᱠᱩᱲᱤ ᱦᱚᱯᱚᱱᱮ ᱛᱟᱦᱮᱸ ᱠᱟᱱᱟ, ᱢᱤᱫᱴᱤᱡ ᱱᱚᱝᱨᱟ ᱠᱩᱲᱤ ᱦᱚᱯᱚᱱᱮ ᱛᱟᱦᱮᱸ ᱠᱟᱱᱟ᱾ ᱚᱱᱟ ᱦᱚᱛᱮᱡ ᱛᱮ ᱛᱮᱦᱮᱧ ᱵᱮᱥᱥᱟ ᱚᱲᱟᱜ ᱠᱷᱚᱱᱟᱜ ᱚᱱᱟ, ᱩᱱᱤᱭᱟᱜ ᱚᱱᱟ ᱵᱮᱥᱥᱟ ᱠᱩᱲᱤ ᱦᱚᱯᱚᱱ ᱠᱟᱱᱟᱭ ᱛᱚ, ᱚᱸᱰᱮ ᱦᱟᱥᱟ ᱟᱹᱜᱩ ᱠᱟᱛᱮ ᱚᱸᱰᱮ ᱠᱚ ᱯᱩᱡᱟᱹᱭᱟ᱾ ᱚᱱᱟ ᱥᱤᱥᱴᱮᱢ ᱢᱮᱱᱟᱜᱼᱟ, ᱱᱚᱣᱟ ᱫᱚ ᱮᱠᱫᱚᱢ ᱯᱨᱩᱯᱷ ᱠᱟᱛᱮ ᱤᱧ ᱞᱟᱹᱭ ᱟᱯᱮ ᱠᱟᱱᱟ ᱤᱧ᱾ ᱮᱠᱫᱚᱢ ᱚᱱᱟ ᱚᱞ ᱢᱮᱱᱟᱜᱼᱟ ᱡᱮᱱ ᱟᱵᱮᱥᱛᱟ ᱨᱮ᱾ ᱟᱫᱚ ᱟᱵᱚᱨᱮᱱ ᱦᱩᱫᱩᱲ ᱠᱚ ᱜᱚᱡ ᱠᱮᱫᱮ, ᱩᱱᱤ ᱜᱮ ᱫᱩᱨᱜᱟᱹ ᱛᱟᱭ ᱧᱩᱛᱩᱢ᱾ ᱟᱫᱚ ᱩᱱᱤ ᱫᱩᱨᱜᱟᱹ ᱢᱮᱱᱛᱮ ᱜᱮ ᱩᱱᱤ ᱫᱩᱨᱜᱟᱹᱭ ᱵᱟᱦᱟᱞ ᱮᱱᱟ᱾ ᱦᱮᱸ, ᱨᱮᱨᱮᱱᱰᱤ ᱨᱤᱧ ᱧᱮᱞ ᱮᱫᱟ, ᱦᱤᱡᱩᱜ ᱦᱤᱡᱩᱜ ᱛᱮ ᱚᱱᱟ ᱚᱱᱩᱯᱨᱚᱵᱮᱥ ᱫᱟᱹᱧ᱾ ᱨᱮᱨᱮᱱᱰᱤ ᱨᱮᱢ ᱫᱟ, ᱨᱮᱨᱮᱱᱰᱤ ᱫᱚ ᱚᱠᱚᱭᱟᱜ ᱠᱟᱱᱟ? ᱟᱵᱚᱣᱟᱜ ᱵᱷᱟᱥᱟ ᱠᱟᱱᱟ᱾ ᱨᱮᱨᱮᱧ, ᱨᱮᱨᱮᱧ ᱢᱟᱱᱮ ᱠᱚ ᱨᱟᱜᱟ ᱱᱤᱨᱚᱱ ᱵᱚᱸᱜᱟ᱾ ᱨᱮᱨᱮᱱᱰᱤ ᱨᱮ ᱛᱮᱦᱮᱧ ᱫᱚ ᱠᱩᱲᱵᱤ ᱢᱩᱰᱟᱹ ᱤᱛᱛᱟᱫᱤ ᱠᱚ ᱠᱟᱵᱤᱡ ᱠᱟᱱᱟ, ᱟᱵᱚ ᱥᱟᱱᱛᱟᱲ ᱢᱟ ᱚᱸᱰᱮ ᱢᱟ ᱵᱟᱹᱱᱩᱜ ᱠᱚ ᱨᱮᱨᱮᱱᱰᱤ ᱨᱮ᱾ ᱦᱟᱸᱰᱮ ᱪᱟᱴᱩ ᱦᱟᱥᱟ, ᱪᱟᱴᱩ ᱦᱟᱥᱟ ᱫᱚ ᱚᱸᱰᱮ ᱟᱵᱚ ᱵᱚᱱ ᱟᱹᱛᱩ ᱵᱚᱱ ᱵᱮᱱᱟᱣ ᱟᱠᱟᱫᱟ, ᱦᱟᱱᱛᱮ ᱨᱤᱧ ᱧᱮᱞ ᱠᱟᱫᱟ ᱪᱟᱴᱩ ᱦᱟᱥᱟ, ᱤᱧ ᱦᱚᱸ ᱵᱟᱹᱧ ᱩᱯᱨᱩᱢ ᱠᱟᱱ ᱛᱟᱦᱮᱸᱫ᱾ ᱪᱟᱴᱩ ᱦᱟᱥᱟ ᱨᱮᱦᱚᱸ ᱥᱟᱱᱛᱟᱲ ᱵᱟᱹᱱᱩᱜ ᱠᱚᱣᱟ᱾ ᱱᱚᱝᱠᱟ ᱜᱮ ᱚᱠᱚᱭ ᱢᱮᱱ ᱥᱤᱠ, ᱯᱟᱹᱦᱤᱞ ᱠᱷᱚᱱᱟᱜ ᱜᱮ ᱟᱵᱚ ᱫᱚ ᱱᱚᱝᱠᱟ ᱠᱚ ᱫᱚᱠᱷᱚᱞ ᱟᱹᱜᱩ ᱟᱠᱟᱫ ᱵᱚᱱᱟ᱾ ᱟᱵᱚ ᱫᱚ ᱫᱚᱢᱮ ᱟᱭᱤᱱ ᱥᱤᱫᱽᱫᱷᱚ ᱡᱟᱹᱛᱤ ᱠᱟᱱᱟ ᱵᱚᱱ᱾ ᱟᱭᱤᱱ ᱥᱤᱫᱽᱫᱷᱚ ᱡᱟᱹᱛᱤ ᱢᱟᱱᱮ ᱪᱮᱫ? ᱟᱵᱚ ᱫᱚ ᱟᱭᱤᱱ ᱵᱟᱦᱨᱮ ᱨᱮ ᱵᱟᱵᱚᱱ ᱪᱟᱞᱟᱜᱼᱟ᱾ ᱟᱵᱚ ᱫᱚ ᱚᱱᱮ ᱥᱟᱹᱨᱤ ᱨᱮᱱᱟᱜ ᱡᱟᱦᱟᱸ ᱵᱚᱱ ᱯᱟᱸᱡᱟ ᱟᱹᱜᱩ ᱟᱠᱟᱫᱟ, ᱚᱱᱟ ᱫᱚ ᱚᱠᱚᱭ ᱢᱮᱱ ᱥᱤᱠ ᱞᱮᱯᱷᱮᱡ ᱛᱮᱨᱮᱞ ᱨᱮ, ᱦᱟᱸᱰᱮ ᱮᱨᱮ ᱟᱛᱱᱟᱜ ᱨᱮ, ᱦᱟᱸᱰᱮ ᱠᱷᱚᱫᱮ ᱢᱟᱛᱠᱚᱢ ᱨᱮ, ᱥᱮ ᱥᱟᱹᱨᱤ ᱥᱟᱨᱡᱚᱢ ᱨᱮ ᱟᱵᱚᱣᱟᱜ ᱥᱟᱹᱨᱤᱭᱟᱹᱛ ᱵᱚᱱ ᱱᱚᱰᱮ ᱵᱚᱱ ᱧᱟᱢ ᱯᱟᱸᱡᱟ ᱜᱚᱴᱟ ᱠᱮᱫᱟ᱾ ᱟᱨ ᱚᱸᱰᱮ ᱫᱚ ᱚᱠᱚᱭ ᱦᱚᱸ ᱵᱟᱵᱚᱱ ᱱᱟᱦᱟᱪᱟᱨ ᱠᱚᱣᱟ, ᱚᱠᱚᱭ ᱦᱚᱸ ᱵᱟᱵᱚᱱ ᱵᱟᱹᱲᱤᱡ ᱠᱚᱣᱟ, ᱡᱚᱛᱚ ᱦᱚᱲ ᱜᱮ ᱥᱚᱢᱟᱱ ᱛᱮᱵᱚᱱ ᱛᱟᱦᱮᱱᱟ᱾ ᱟᱫᱚ ᱵᱚᱱ ᱥᱚᱢᱟᱱ ᱛᱮᱵᱚᱱ ᱛᱟᱦᱮᱱᱟ, ᱚᱱᱠᱟ ᱠᱟᱛᱮ ᱵᱚᱱ ᱟᱯᱚᱱ ᱠᱮᱫ ᱠᱚᱣᱟ᱾ ᱦᱮᱸ, ᱟᱯᱚᱱ ᱠᱟᱛᱮ ᱛᱮᱦᱮᱧ ᱫᱚ ᱩᱱᱠᱩ ᱦᱚᱲ ᱜᱮ ᱟᱵᱚ ᱠᱷᱮᱪᱟ ᱠᱚ ᱵᱟᱹᱭᱥᱟᱹᱣ ᱵᱚᱱ ᱠᱟᱱᱟ᱾ ᱚᱱᱮ ᱫᱩᱨᱜᱟᱹ ᱞᱮᱠᱟ ᱠᱷᱮᱪᱟ ᱠᱚ ᱵᱤᱫ ᱟᱫ ᱵᱚᱱᱟ, ᱵᱟᱥ ᱩᱱᱠᱩᱣᱟᱜ ᱫᱩᱨᱜᱟᱹ ᱯᱩᱡᱟᱹ ᱦᱩᱭᱱᱟ᱾ ᱟᱨ ᱟᱵᱚᱣᱟᱜ ᱱᱚᱣᱟ ᱥᱤᱥᱴᱮᱢ ᱠᱚᱫᱚ ᱩᱱᱠᱩ ᱚᱱᱟ ᱛᱟᱞᱟᱛᱮ ᱟᱠᱚ ᱫᱷᱚᱨᱢᱚ ᱮᱵᱚᱝ ᱟᱠᱚ ᱨᱟᱡᱽᱟᱹᱨᱤ ᱨᱮᱠᱚ ᱠᱟᱹᱵᱤᱡ ᱮᱱᱟ᱾ ᱟᱨ ᱟᱵᱚᱣᱟᱜ ᱚᱱᱟ ᱡᱟᱦᱟᱸ ᱢᱟᱱᱮ ᱢᱟᱹᱡᱷᱤ ᱯᱟᱨᱜᱟᱱᱟ ᱥᱤᱥᱴᱮᱢ, ᱚᱱᱟ ᱫᱚᱠᱚ ᱞᱟᱹᱰᱩ ᱟᱹᱜᱩ ᱠᱮᱫᱟ ᱠᱚ, ᱞᱟᱹᱰᱩ ᱟᱹᱜᱩ ᱠᱮᱫᱟ ᱠᱚ᱾ ᱥᱮᱥ ᱯᱚᱨᱡᱚᱱᱛᱚ ᱛᱮᱦᱮᱧ ᱫᱚ ᱚᱱᱟ ᱢᱟᱹᱡᱷᱤ ᱯᱟᱨᱜᱟᱱᱟ ᱥᱤᱥᱴᱮᱢ ᱫᱚ ᱟᱵᱚ ᱥᱚᱢᱟᱡᱽ ᱨᱮ ᱵᱟᱹᱱᱩᱜᱼᱟ᱾ ᱵᱟᱠᱷᱟᱡ ᱟᱵᱚᱣᱟᱜ ᱵᱤᱪᱟᱹᱨ ᱫᱚ ᱚᱱᱟ ᱢᱟᱹᱡᱷᱤ ᱯᱟᱨᱜᱟᱱᱟ ᱥᱤᱥᱴᱮᱢ ᱛᱮ ᱡᱚᱢᱤ ᱵᱷᱩᱢᱤ ᱜᱚᱱᱰᱚᱜᱳᱞ ᱦᱩᱭ ᱞᱮᱱᱠᱷᱟᱱ ᱟᱵᱚ ᱜᱮᱵᱚᱱ ᱵᱤᱪᱟᱹᱨᱮᱫ ᱛᱟᱦᱮᱸᱫ᱾ ᱵᱟᱯᱞᱟ ᱵᱤᱦᱟᱹ ᱨᱮ ᱵᱤᱪᱟᱹᱨ ᱦᱩᱭ ᱞᱮᱱᱠᱷᱟᱱ ᱟᱵᱚ ᱜᱮᱵᱚᱱ ᱵᱤᱪᱟᱹᱨᱮᱫ ᱛᱟᱦᱮᱸᱫ, ᱟᱨ ᱡᱟᱦᱟᱸ ᱛᱤᱱᱟᱹᱜ ᱵᱚᱱ ᱵᱤᱪᱟᱹᱨᱮᱫ ᱛᱟᱦᱮᱸᱫ ᱡᱚᱛᱚ ᱚᱸᱰᱮ ᱜᱮᱵᱚᱱ ᱵᱤᱪᱟᱹᱨᱮᱫ ᱛᱟᱦᱮᱸᱫ᱾ ᱞᱟᱣ ᱢᱚᱦᱚᱞ ᱵᱤᱪᱟᱹᱨ ᱦᱩᱭᱩᱜ ᱠᱟᱱ ᱛᱟᱦᱮᱸᱫ, ᱱᱚᱣᱟ ᱥᱩᱨ ᱨᱮ ᱵᱮᱥᱤ ᱫᱤᱱ ᱨᱮᱱᱟᱜ ᱫᱚ ᱵᱟᱝ ᱠᱟᱱᱟ, ᱡᱚᱠᱷᱚᱱ ᱡᱚᱝᱜᱚᱞ ᱢᱚᱦᱚᱞ ᱛᱟᱦᱮᱸ ᱠᱟᱱᱟ ᱩᱱ ᱫᱚ ᱟᱡᱚᱫᱤᱭᱟᱹ ᱨᱮᱜᱮ ᱵᱚᱱ ᱵᱤᱪᱟᱹᱨᱮᱫ ᱛᱟᱦᱮᱸᱫ᱾ ᱚᱱᱟ ᱫᱚᱠᱚ ᱢᱮᱱᱟ 23ᱴᱤ ᱯᱚᱨᱜᱚᱱᱟ ᱤᱛᱤᱦᱟᱥ ᱤᱧ ᱮᱠᱫᱚᱢ ᱩᱰᱩᱠ ᱠᱟᱛᱮᱧ ᱞᱟᱹᱭ ᱯᱮᱭᱟ᱾ ᱡᱚᱝᱜᱚᱞ ᱢᱚᱦᱚᱞ 23ᱴᱤ ᱯᱚᱨᱜᱚᱱᱟ ᱛᱟᱦᱮᱸ ᱠᱟᱱᱟ᱾ ᱟᱨᱮ ᱯᱚᱨᱜᱚᱱᱟ ᱫᱚ ᱚᱠᱚᱭᱟᱜ ᱠᱟᱱᱟ? ᱯᱟᱨᱜᱟᱱᱟ, ᱚᱱᱟᱜᱮ ᱯᱟᱨᱜᱟᱱᱟ ᱥᱤᱥᱴᱮᱢ᱾ ᱢᱟᱱ, ᱵᱟᱨᱟ, ᱛᱩᱝ, ᱪᱩᱣᱟᱱᱤ, ᱡᱟᱦᱟᱸ ᱠᱚ ᱢᱮᱛᱟᱜ ᱠᱟᱱᱟ ᱥᱟᱛ, ᱥᱤᱠᱟᱹᱨ, ᱫᱟᱢᱯᱟᱲᱟ, ᱵᱟᱵᱚᱱᱟᱴᱤ, ᱱᱚᱝᱠᱟ ᱠᱟᱛᱮ ᱦᱟᱡᱟᱨ ᱦᱟᱡᱟᱨ ᱢᱮᱱᱟᱜᱼᱟ᱾ ᱦᱟᱡᱟᱨ ᱦᱟᱡᱟᱨ ᱫᱚ ᱵᱟᱹᱧ ᱞᱟᱹᱭᱟ, 23ᱴᱤ ᱢᱮᱱᱟᱜᱼᱟ᱾ ᱱᱚᱝᱠᱟᱱᱟᱜ ᱯᱟᱨᱜᱟᱱᱟ ᱥᱤᱥᱴᱮᱢ ᱫᱚ ᱟᱵᱚ ᱥᱟᱱᱛᱟᱲ ᱥᱚᱢᱟᱡᱟᱜ ᱠᱟᱱᱟ᱾ ᱱᱚᱣᱟ ᱫᱚ ᱛᱟᱦᱮᱸ ᱠᱟᱱᱟ ᱚᱥᱛᱤᱛᱛᱚ᱾ ᱱᱚᱣᱟ ᱫᱚ ᱫᱤᱠᱩ ᱦᱚᱸᱠᱚ ᱵᱟᱲᱟᱭᱟ, ᱟᱨ ᱱᱚᱰᱮ ᱨᱮᱱ ᱠᱚ ᱠᱩᱲᱵᱤ ᱦᱚᱸᱠᱚ ᱵᱟᱲᱟᱭᱟ, ᱱᱩᱠᱩ ᱡᱚᱛᱚ ᱠᱚ ᱵᱟᱲᱟᱭᱟ᱾ ᱚᱱᱟ ᱥᱤᱥᱴᱮᱢ ᱛᱮ ᱟᱵᱚᱣᱟᱜ ᱱᱚᱣᱟ ᱢᱟᱹᱡᱷᱤ ᱯᱟᱨᱜᱟᱱᱟ ᱥᱤᱥᱴᱮᱢ ᱪᱟᱞᱟᱜ ᱠᱟᱱ ᱛᱟᱦᱮᱸᱫ᱾ ᱟᱫᱚ ᱚᱱᱟ ᱥᱤᱥᱴᱮᱢ ᱫᱚ ᱯᱚᱨ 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 ᱩᱱᱠᱩ ᱤᱝᱨᱮᱡᱽ ᱦᱚᱸᱠᱚ ᱮᱠᱫᱚᱢ ᱠᱚ ᱜᱩᱲᱭᱟᱹᱣ ᱪᱟᱵᱟ ᱠᱮᱫ ᱵᱚᱱᱟ᱾ ᱟᱨ ᱚᱱᱟ ᱥᱚᱸᱜᱮ ᱛᱮ ᱱᱩᱠᱩ ᱠᱩᱬᱵᱤ ᱵᱤᱥᱮᱥ ᱠᱚᱨᱮ ᱟᱨ ᱱᱩᱠᱩ ᱵᱟᱵᱲᱮ ᱦᱮᱡ ᱠᱟᱛᱮ ᱱᱩᱠᱩ ᱠᱚ ᱪᱤᱠᱟᱹ ᱠᱮᱫ ᱵᱚᱱᱟ, ᱚᱱᱟ ᱥᱤᱥᱴᱮᱢ ᱨᱮ ᱡᱟᱛᱮ ᱠᱚᱨᱮ ᱟᱞᱚᱵᱚᱱ ᱛᱟᱲᱟᱢ ᱫᱟᱲᱮᱭᱟᱜ ᱢᱟ, ᱵᱤᱪᱟᱹᱨ ᱟᱪᱟᱨ ᱟᱞᱚᱵᱚᱱ ᱠᱚᱨᱟᱣ ᱫᱟᱲᱮᱭᱟᱜ ᱢᱟ, ᱚᱱᱟ ᱦᱚᱛᱮᱡ ᱛᱮ ᱫᱚᱠᱷᱚᱞ ᱫᱷᱩᱨᱟᱹᱣ ᱮᱱᱟ ᱠᱚ, ᱫᱚᱠᱷᱚᱞ ᱫᱷᱩᱨᱟᱹᱣ ᱮᱱᱟ ᱠᱚ᱾ ᱛᱮᱦᱮᱧ ᱟᱡᱚᱫᱤᱭᱟᱹ ᱨᱮ ᱚᱸᱰᱮᱧ ᱪᱟᱞᱟᱣ ᱠᱟᱱᱟ ᱢᱟᱥᱴᱟᱨ ᱠᱟᱛᱮ, ᱡᱮ ᱤᱧᱤᱧ ᱠᱩᱠᱢᱩ ᱛᱟᱦᱮᱸ ᱠᱟᱱ ᱛᱤᱧᱟᱹ, ᱟᱞᱮ ᱦᱚᱸ ᱚᱸᱰᱮ ᱨᱮᱱ ᱦᱚᱲ ᱞᱮ ᱛᱟᱦᱮᱸ ᱠᱟᱱᱟ, ᱡᱮ 30 ᱵᱚᱪᱷᱚᱨ ᱢᱟᱲᱟᱝ, 40 ᱵᱚᱪᱷᱚᱨ ᱡᱟᱦᱟᱸᱭ ᱠᱚ ᱟᱵᱚᱨᱮᱱ ᱦᱟᱯᱲᱟᱢ ᱠᱚᱠᱚ ᱪᱟᱞᱟᱜ ᱠᱟᱱ ᱛᱟᱦᱮᱸᱫ, ᱩᱱᱠᱩ ᱦᱚᱲ ᱧᱮᱞ ᱫᱟᱠᱚ ᱟᱡᱚᱫᱤᱭᱟᱹ ᱵᱩᱨᱩ ᱢᱟᱱᱮ ᱵᱤᱨᱟᱴ ᱵᱮᱯᱟᱨ, ᱱᱚᱝᱠᱟ ᱚᱱᱠᱟ ᱫᱟᱨᱮ ᱪᱮᱛᱟᱱ ᱨᱮᱜᱮ ᱫᱟᱨᱮ ᱰᱟᱹᱨ ᱱᱚᱝᱠᱟ ᱜᱚᱴᱟ ᱤᱭᱟᱹ ᱵᱟᱲᱟᱜ ᱠᱟᱱᱟ, ᱱᱟᱹᱲᱤ ᱞᱮᱠᱟᱜᱮ ᱪᱮᱛᱟᱱ ᱪᱮᱛᱟᱱ ᱛᱮ ᱪᱟᱞᱟᱣ ᱟᱠᱟᱱ, ᱞᱟᱛᱟᱨ ᱫᱚ ᱵᱟᱢ ᱧᱮᱞ ᱧᱟᱢᱟ᱾ ᱠᱤᱱᱛᱩ ᱱᱤᱛᱚᱜ ᱢᱟ ᱫᱟᱨᱮ ᱜᱮ ᱵᱟᱹᱱᱩᱜ, ᱥᱟᱱᱛᱟᱲ ᱜᱮᱠᱚ ᱢᱟᱜ ᱟᱠᱟᱫᱟ ᱮᱱ ᱦᱤᱞᱳᱜ ᱚᱸᱰᱮ᱾ 30 ᱵᱚᱪᱷᱚᱨ ᱢᱟᱲᱟᱝ ᱨᱮ ᱨᱟᱥᱛᱟ ᱠᱚ ᱵᱮᱱᱟᱣ ᱠᱮᱫᱟ, ᱰᱮᱢ ᱠᱚ ᱵᱮᱱᱟᱣ ᱠᱮᱫᱟ, ᱟᱨ ᱥᱟᱱᱛᱟᱲ ᱫᱚᱠᱚ ᱱᱤᱛᱚᱜ ᱫᱚᱠᱚ ᱚᱸᱰᱮ ᱠᱷᱚᱱᱟᱜ ᱠᱚ ᱞᱟᱜᱟ ᱦᱚᱪᱚᱜ ᱠᱟᱱᱟ᱾ ᱟᱨᱚ ᱢᱤᱫᱴᱤᱡ ᱠᱟᱛᱷᱟᱧ ᱞᱟᱹᱭ ᱟᱯᱮ ᱠᱟᱱᱟ, ᱦᱚᱞᱟ ᱢᱟᱦᱫᱮᱨ ᱱᱩᱭ ᱢᱚᱢᱚᱛᱟ ᱥᱚᱨᱠᱟᱨ ᱟᱨᱚ ᱛᱮᱦᱮᱧ ᱮ ᱢᱮᱱ ᱟᱠᱟᱫᱟ, ᱛᱮᱦᱮᱧ ᱮ ᱢᱮᱱ ᱟᱠᱟᱫᱟ ᱪᱮᱫ ᱞᱮᱠᱟ, ᱡᱮ ᱚᱸᱰᱮ ᱟᱨᱚ ᱴᱟᱴᱟ ᱦᱚᱸᱭ ᱞᱚᱠᱠᱷᱚ ᱟᱠᱟᱫᱟ, ᱟᱫᱟᱱᱤ ᱠᱳᱢᱯᱟᱱᱤ, ᱟᱨᱚ ᱱᱩᱭ ᱴᱟᱴᱟ, ᱟᱫᱟᱱᱤ, ᱟᱨᱚ ᱵᱤᱲᱞᱟ, ᱱᱚᱜᱼᱚ ᱱᱚᱝᱠᱟᱱ ᱢᱟᱨᱟᱝ ᱢᱟᱨᱟᱝ ᱠᱳᱢᱯᱟᱱᱤ, ᱯᱮᱭᱟ ᱯᱩᱱᱭᱟᱹ ᱠᱳᱢᱯᱟᱱᱤ, ᱩᱱᱠᱩ ᱢᱟᱱᱮ ᱮᱢᱟ ᱠᱚ ᱞᱟᱹᱜᱤᱫ ᱮ, ᱡᱟᱦᱟᱸᱭ ᱜᱮ ᱦᱟᱸᱜ ᱚᱱᱟ ᱴᱟᱠᱟ ᱯᱚᱭᱥᱟ ᱠᱚ ᱛᱤᱸᱜᱩᱱ ᱦᱟᱸᱜ, ᱩᱱᱠᱩ ᱠᱚ ᱦᱟᱛᱟᱣᱟ᱾ ᱟᱫᱟᱱᱤ ᱠᱷᱟᱱ ᱟᱫᱟᱱᱤ, ᱴᱟᱴᱟ ᱠᱷᱟᱱ ᱴᱟᱴᱟ᱾ ᱛᱟᱦᱞᱮ ᱚᱱᱟ ᱞᱟᱹᱜᱤᱫ ᱛᱮ ᱩᱱᱤ ᱚᱞᱨᱮᱰᱤ ᱱᱳᱴᱤᱯᱷᱤᱠᱮᱥᱚᱱ ᱮ ᱠᱚᱨᱟᱣ ᱠᱟᱫᱟ ᱦᱚᱞᱟ ᱢᱟᱦᱫᱮᱨ ᱱᱩᱭ ᱢᱚᱢᱚᱛᱟ ᱥᱚᱨᱠᱟᱨ᱾ ᱛᱟᱦᱞᱮ ᱢᱟ ᱵᱩᱡᱽ ᱛᱟᱵᱚᱱ ᱯᱮ, ᱚᱸᱰᱮᱱᱟᱜ ᱡᱩᱫᱤ ᱟᱫᱟᱱᱤ ᱮᱢᱟᱭᱟ, ᱛᱟᱦᱞᱮ ᱠᱷᱟᱱ ᱚᱸᱰᱮ ᱦᱟᱸᱜ ᱟᱨᱚ ᱯᱮᱭᱟ ᱯᱩᱱᱭᱟᱹ ᱰᱮᱢ ᱮ ᱵᱮᱱᱟᱣᱟ᱾ ᱛᱟᱦᱞᱮ ᱩᱱᱠᱩ ᱦᱚᱲ ᱫᱚ ᱚᱸᱰᱮ ᱠᱷᱚᱱᱟᱜ ᱠᱚ ᱩᱴᱷᱟᱹᱜᱼᱟ, ᱚᱱᱟ 84-85 ᱴᱤ ᱟᱹᱛᱩ ᱢᱮᱱᱟᱜ ᱠᱚᱣᱟ, ᱛᱟᱦᱞᱮ ᱠᱚ ᱩᱴᱷᱟᱹᱜᱼᱟ᱾ ᱱᱚᱜᱼᱚᱭ ᱟᱵᱚᱣᱟᱜ ᱚᱫᱷᱤᱠᱟᱨ, ᱟᱵᱚᱣᱟᱜ ᱫᱤᱥᱚᱢ ᱨᱮ ᱱᱚᱣᱟ ᱚᱫᱷᱤᱠᱟᱨ ᱛᱤᱦᱤᱧ ᱚᱠᱚᱭ ᱢᱮᱱ ᱥᱤᱠᱤ ᱱᱩᱱᱟᱹᱜ ᱥᱚᱝᱵᱤᱫᱷᱟᱱ ᱨᱮᱱᱟᱜ ᱫᱷᱟᱨᱟ ᱫᱚᱥᱛᱩᱨ ᱢᱮᱱᱟᱜ ᱨᱮᱦᱚᱸ ᱟᱵᱚ ᱠᱤᱱᱛᱩ ᱵᱚᱱ ᱵᱚᱧᱪᱤᱛᱚᱜ ᱠᱟᱱᱟ᱾ ᱟᱵᱚ ᱚᱠᱟᱨᱮ ᱛᱮᱦᱮᱧ ᱡᱚᱢ ᱵᱚᱱ ᱧᱟᱢ ᱮᱫᱟ? ᱛᱮᱦᱮᱧ ᱟᱵᱚ ᱚᱞᱚᱜ ᱯᱟᱲᱦᱟᱣ ᱵᱟᱵᱚᱱ ᱥᱮᱬᱟ ᱟᱠᱟᱫᱟ᱾ ᱟᱵᱚ 10 ᱡᱚᱱ 15 ᱡᱚᱱ ᱦᱚᱸ ᱚᱞᱚᱜ ᱯᱟᱲᱦᱟᱣ ᱴᱷᱤᱠ ᱴᱷᱟᱠ ᱵᱟᱠᱚ ᱵᱟᱲᱟᱭᱟ᱾ ᱛᱮᱦᱮᱧ ᱡᱩᱫᱤ ᱵᱚᱱ ᱧᱮᱞ ᱠᱚᱣᱟ, ᱟᱭᱳ ᱦᱚᱲ ᱡᱟᱦᱟᱸᱭ ᱟᱥᱟᱯᱟᱹᱛᱤ ᱢᱮᱱᱟᱜ ᱠᱚ, ᱩᱱᱠᱩ ᱡᱚᱢ ᱵᱟᱠᱚ ᱧᱟᱢ ᱮᱫᱟ, ᱚᱯᱩᱥᱴᱤ ᱨᱮᱠᱚ ᱜᱤᱫᱟᱹᱨ ᱠᱚ ᱡᱟᱱᱟᱢᱚᱜ ᱠᱟᱱᱟ, ᱪᱤᱠᱟᱹ ᱠᱟᱛᱮ ᱚᱞᱚᱜ ᱠᱚ ᱥᱮᱬᱟᱭᱟ? 50ᱴᱤ ᱦᱚᱲ ᱜᱮ, 40-50ᱴᱤ ᱦᱚᱲ ᱜᱮ ᱚᱯᱩᱥᱴᱤ ᱛᱮᱠᱚ ᱵᱷᱩᱜᱟᱹᱜ ᱠᱟᱱᱟ᱾ ᱱᱚᱝᱠᱟ ᱠᱟᱛᱮ ᱚᱠᱚᱭ ᱢᱮᱱ ᱥᱤᱠ ᱟᱵᱚ ᱫᱚ ᱡᱤᱣᱮᱫ ᱛᱟᱦᱮᱸ ᱨᱮᱜᱮ ᱵᱚᱱ ᱜᱚᱡ ᱟᱠᱟᱱᱟ᱾ ᱟᱭᱤᱱ ᱥᱮᱫ ᱞᱮᱠᱟ ᱛᱮᱦᱚᱸ, ᱥᱟᱥᱚᱱ ᱥᱮᱫ ᱞᱮᱠᱟ ᱛᱮᱦᱚᱸ, ᱴᱟᱠᱟ ᱯᱚᱭᱥᱟ ᱥᱮᱫ ᱞᱮᱠᱟ ᱛᱮᱦᱚᱸ, ᱟᱨ ᱫᱤᱥᱚᱢ ᱨᱮᱱᱟᱜ ᱦᱚᱠ ᱞᱮᱠᱟ ᱛᱮᱦᱚᱸ ᱟᱵᱚ ᱠᱚ ᱢᱮᱛᱟ ᱵᱚᱱ ᱠᱟᱱᱟ ᱵᱟᱦᱨᱮ ᱨᱮᱱ ᱠᱟᱱᱟ ᱠᱚ᱾ ᱚᱱᱟ ᱥᱟᱡᱮᱥ ᱪᱟᱞᱟᱜ ᱠᱟᱱᱟ ᱡᱮ ᱱᱩᱠᱩ ᱫᱚ ᱵᱷᱟᱨᱚᱛ ᱫᱤᱥᱚᱢ ᱨᱮᱱ ᱫᱚ ᱵᱟᱝ ᱠᱟᱱᱟ ᱠᱚ᱾ ᱛᱟᱦᱞᱮ ᱵᱷᱟᱨᱚᱛ ᱫᱤᱥᱚᱢ ᱨᱮᱱ ᱵᱟᱝ ᱠᱟᱱᱟ, NRC ᱠᱚ ᱰᱷᱩᱠᱟᱹᱣ ᱜᱚᱫ ᱠᱟᱜᱼᱟ ᱵᱤᱡᱮᱯᱤ ᱥᱚᱨᱠᱟᱨ᱾ NRC ᱠᱚ ᱠᱷᱳᱲ ᱞᱮᱠᱷᱟᱱ ᱪᱮᱫ ᱠᱚ ᱪᱤᱠᱟᱹᱭᱟ? ᱱᱩᱠᱩ ᱫᱚ ᱱᱚᱰᱮ ᱨᱮᱱ ᱫᱚ ᱵᱟᱝ ᱠᱟᱱᱟ ᱠᱚ, ᱱᱩᱠᱩᱣᱟᱜ ᱠᱟᱜᱚᱡᱽ ᱯᱚᱛᱨᱚ ᱵᱟᱹᱱᱩᱜᱼᱟ᱾ ᱟᱵᱚᱣᱟᱜ ᱢᱟ ᱠᱟᱜᱚᱡᱽ ᱯᱚᱛᱨᱚ ᱯᱟᱹᱦᱤᱞ ᱠᱷᱚᱱᱟᱜ ᱵᱟᱹᱱᱩᱜ ᱛᱟᱵᱚᱱ, ᱟᱵᱚᱣᱟᱜ ᱠᱟᱜᱚᱡᱽ ᱯᱚᱛᱨᱚ ᱵᱟᱹᱱᱩᱜᱼᱟ, ᱮᱱᱦᱤᱞᱳᱜ ᱵᱟᱵᱚᱱ ᱩᱫᱩᱜ ᱫᱟᱲᱮᱭᱟᱜᱼᱟ᱾ ᱟᱢ ᱵᱟᱵᱟᱣᱟᱜ ᱴᱷᱤᱠᱟᱹᱱᱟ ᱚᱠᱟᱨᱮ ᱛᱟᱦᱮᱸ ᱠᱟᱱᱟ, ᱦᱟᱹᱱᱤᱭᱟᱜ ᱴᱷᱤᱠᱟᱹᱱᱟ ᱚᱠᱟᱨᱮ ᱛᱟᱦᱮᱸ ᱠᱟᱱᱟ᱾ ᱟᱡᱚᱫᱤᱭᱟᱹ ᱨᱮᱱ ᱦᱚᱲ ᱢᱟ ᱟᱡ ᱵᱟᱵᱟᱣᱟᱜ ᱴᱷᱤᱠᱟᱹᱱᱟ ᱵᱟᱠᱚ ᱞᱟᱹᱭ ᱫᱟᱲᱮᱭᱟᱜᱼᱟ᱾ ᱛᱟᱦᱞᱮ ᱩᱱᱠᱩ ᱫᱚ ᱠᱚ ᱢᱮᱱᱟ, "ᱛᱚ ᱠᱮᱢᱯᱮ ᱰᱷᱩᱠᱟᱣ, ᱠᱮᱢᱯᱮ ᱤᱫᱤ ᱠᱮᱫ ᱢᱮᱭᱟᱭ, ᱟᱫᱚ ᱠᱟᱜᱚᱡᱽ ᱮᱢ ᱟᱹᱜᱩᱭ ᱠᱷᱟᱱ ᱵᱩᱜᱤ, ᱟᱨ ᱵᱟᱝᱠᱷᱟᱱ ᱫᱚ ᱱᱟᱦᱟᱜ ᱟᱢ ᱫᱚ ᱟᱫᱚᱭ ᱜᱩᱞᱤ ᱦᱚᱸᱭ ᱜᱩᱞᱤ ᱜᱚᱡ ᱢᱮᱭᱟ, ᱜᱩᱞᱤ ᱠᱟᱛᱮ ᱦᱚᱸ ᱜᱚᱡ ᱢᱮᱭᱟ᱾" ᱚᱱᱠᱟ ᱦᱚᱸ ᱧᱮᱞ ᱟᱠᱟᱱᱟ ᱦᱟᱱᱟ ᱤᱭᱟᱹ ᱨᱮ᱾ ᱟᱥᱟᱢ ᱨᱮ᱾ ᱦᱮᱸ, ᱟᱥᱟᱢ ᱨᱮ ᱧᱮᱞ ᱟᱠᱟᱱᱟ᱾ ᱚᱸᱰᱮ ᱠᱮᱢᱯ ᱨᱮ ᱤᱫᱤ ᱠᱮᱫ ᱢᱮᱜᱮ ᱟᱨᱮ ᱪᱤᱠᱟᱹ ᱢᱮᱭᱟ? ᱟᱨ ᱛᱮᱦᱮᱧ ᱫᱚ ᱪᱚᱞᱚ ᱟᱢ ᱫᱚ ᱠᱟᱹᱢᱤ ᱦᱩᱭᱩᱜ ᱛᱟᱢᱟ᱾ ᱢᱟᱱᱮ ᱠᱮᱢᱯ ᱨᱮ ᱤᱫᱤ ᱠᱟᱢᱟ, ᱢᱟᱱᱮ ᱥᱤᱞᱯᱚᱯᱚᱛᱤ ᱦᱚᱲ᱾ ᱟᱫᱚ ᱥᱤᱞᱯᱚᱯᱚᱛᱤᱭᱟᱜ ᱛᱤᱨᱮ ᱠᱚᱨᱯᱳᱨᱮᱴ ᱜᱷᱚᱨ ᱨᱮᱱᱟᱜ ᱨᱟᱡᱽᱱᱤᱛᱤ ᱪᱟᱞᱟᱜ ᱠᱟᱱᱟ, ᱡᱚᱛᱚ ᱱᱩᱠᱩ ᱵᱨᱟᱦᱢᱚᱱᱵᱟᱫᱤ ᱫᱚ ᱚᱱᱟ ᱠᱚ ᱠᱚᱨᱟᱣ ᱮᱫᱟ, ᱡᱮ ᱠᱚᱨᱯᱳᱨᱮᱴ ᱜᱷᱚᱨ ᱨᱮᱱᱟᱜ ᱨᱟᱡᱽᱱᱤᱛᱤ ᱢᱟᱱᱮ ᱩᱱᱠᱩ ᱠᱤᱥᱟᱹᱬ ᱦᱚᱲ ᱠᱚᱣᱟᱜ ᱨᱟᱡᱽᱱᱤᱛᱤ᱾ ᱠᱤᱥᱟᱹᱬ ᱦᱚᱲ ᱢᱟᱱᱮ ᱢᱟᱨᱟᱝ ᱢᱟᱨᱟᱝ ᱥᱤᱞᱯᱚᱯᱚᱛᱤ, ᱩᱱᱠᱩ ᱠᱚᱨᱯᱳᱨᱮᱴ ᱦᱚᱲ ᱠᱟᱱᱟ ᱠᱚ᱾ ᱩᱱᱠᱩᱣᱟᱜ ᱛᱤᱨᱮ ᱩᱱᱤ ᱥᱚᱨᱠᱟᱨᱮ, ᱢᱟᱱᱮ ᱠᱷᱚᱢᱚᱛᱟᱭ ᱮᱢᱚᱜ ᱠᱟᱱᱟ, ᱠᱷᱚᱢᱚᱛᱟᱭ ᱮᱢᱟᱣᱟᱠᱚ ᱠᱟᱱᱟ᱾ ᱩᱱᱠᱩ ᱠᱚᱨᱯᱳᱨᱮᱴ ᱜᱷᱚᱨᱟᱱᱟ ᱥᱚᱸᱜᱮ ᱴᱟᱭ ᱟᱯ ᱠᱟᱛᱮ ᱩᱱᱤ ᱥᱚᱨᱠᱟᱨᱮ ᱪᱟᱞᱟᱣ ᱮᱫᱟ, ᱡᱮ ᱱᱩᱭ ᱫᱚ ᱫᱟᱞᱟᱞᱚᱜ ᱠᱟᱱᱟ, ᱱᱩᱭ ᱡᱟᱦᱟᱸᱭ ᱥᱚᱨᱠᱟᱨ ᱠᱟᱱᱟ ᱱᱩᱭ ᱫᱚ ᱫᱟᱞᱟᱞ᱾ ᱟᱨ ᱩᱱᱤ ᱫᱟᱞᱟᱞᱮ ᱪᱤᱠᱟᱹᱭᱮᱫᱟ? ᱟᱵᱚᱣᱟᱜ ᱦᱚᱲ, ᱟᱵᱚᱣᱟᱜ ᱚᱱᱟ ᱡᱚᱢᱤ ᱡᱚᱢᱟ ᱩᱱᱤ ᱦᱚᱲᱚᱯ ᱮᱫᱟ ᱟᱨ ᱩᱱᱤ ᱠᱳᱢᱯᱟᱱᱤ ᱮᱢᱟᱭ ᱠᱟᱱᱟ, ᱚᱱᱟ ᱱᱩᱭ ᱫᱟᱞᱟᱞᱤ ᱠᱚᱨᱟᱣ ᱮᱫᱟ᱾ ᱟᱫᱚ ᱱᱚᱝᱠᱟ ᱡᱩᱫᱤ ᱟᱵᱚ ᱵᱟᱵᱚᱱ ᱵᱩᱡᱟ ᱛᱮᱦᱮᱧ, ᱛᱟᱦᱞᱮ ᱠᱷᱟᱱ ᱫᱚ ᱢᱚᱦᱟ ᱢᱩᱥᱠᱤᱞ᱾ ᱟᱹᱰᱤ ᱡᱚᱞᱫᱤᱧ ᱞᱟᱹᱭ ᱮᱫᱟ, ᱟᱨ ᱪᱮ ᱚᱱᱟ ᱦᱚᱛᱮᱡ ᱛᱮ ᱛᱤᱱᱟᱹᱜ ᱜᱟᱱ ᱯᱮ ᱵᱩᱡᱽ ᱫᱟ ᱥᱮ ᱠᱟᱹᱴᱤᱡ ᱟᱥᱛᱮ ᱧᱚᱜ ᱤᱧ ᱞᱟᱹᱭ ᱞᱮ ᱨᱮᱦᱚᱸ ᱟᱹᱰᱤ ᱩᱛᱟᱹᱨ ᱞᱟᱹᱭ ᱦᱩᱭᱩᱜ ᱛᱤᱧᱟᱹ ᱛᱚ ᱦᱟᱸᱜ, ᱵᱟᱹᱧ ᱞᱟᱹᱭ ᱢᱩᱪᱟᱹᱫ ᱫᱟᱲᱮᱭᱟᱜᱼᱟ᱾ ᱛᱟᱦᱞᱮ ᱱᱚᱜᱼᱚ ᱱᱚᱝᱠᱟ ᱠᱟᱛᱮ ᱱᱚᱣᱟ ᱠᱚᱨᱯᱳᱨᱮᱴ ᱜᱷᱚᱨᱟᱱᱟ ᱨᱟᱡᱽᱱᱤᱛᱤ ᱪᱟᱞᱟᱜ ᱠᱟᱱᱟ᱾ ᱱᱩᱭ ᱥᱚᱨᱠᱟᱨ ᱟᱵᱚ ᱴᱮᱠᱥ ᱮ ᱟᱹᱫᱟᱹᱭᱮᱫ ᱵᱚᱱᱟ, ᱟᱨ ᱟᱵᱚᱣᱟᱜ ᱴᱟᱠᱟ ᱛᱮᱜᱮ ᱟᱵᱚ, ᱚᱱᱮ ᱵᱟᱝ ᱠᱚ ᱢᱮᱱᱟ, ᱢᱟᱪᱮᱫ ᱛᱮᱞᱮ ᱢᱟᱪ ᱵᱷᱟᱡᱟ, ᱚᱱᱮ ᱚᱱᱠᱟ ᱥᱤᱥᱴᱮᱢ ᱦᱩᱭᱩᱜ ᱠᱟᱱᱟ᱾ ᱟᱵᱚ ᱱᱚᱰᱮ ᱪᱮᱫ ᱞᱮᱠᱟ ᱠᱚ ᱢᱮᱛᱟ ᱵᱚᱱᱟ, "তোদের জন্য এখানে হবে রে, কি হবে, এখানে ফ্যাক্টরি বানাবো, তোদের চাকরি হবে, তোদের অমুক হবে।" ᱦᱚᱭᱛᱳ ᱟᱡᱚᱫᱤᱭᱟᱹ ᱵᱩᱨᱩ ᱧᱮᱞ ᱮᱱᱟ, ᱚᱸᱰᱮ ᱠᱚ ᱩᱴᱷᱟᱹᱣ ᱠᱮᱫ ᱠᱚᱣᱟ ᱡᱚᱛᱚ, ᱟᱨ ᱰᱮᱢ ᱠᱚ ᱵᱮᱱᱟᱣ ᱠᱮᱫᱟ, CPM ᱟᱢᱚᱞ ᱨᱮ ᱯᱨᱚᱛᱷᱚᱢ ᱠᱚ ᱵᱮᱱᱟᱣ ᱠᱟᱫᱟ, ᱟᱨ ᱱᱤᱛᱚᱜ ᱢᱚᱢᱚᱛᱟ ᱦᱚᱸᱭ ᱵᱮᱱᱟᱣ ᱞᱟᱹᱜᱤᱫᱚᱜ ᱠᱟᱱᱟ᱾ ᱟᱨ ᱚᱸᱰᱮ ᱠᱚ ᱢᱮᱱ ᱞᱮᱫᱟ ᱡᱮ, "তোদের চাকরি দেবো", ᱢᱤᱫᱴᱤᱡ ᱦᱚᱸ ᱪᱟᱹᱠᱨᱤ ᱵᱟᱭ ᱮᱢ ᱠᱟᱫ ᱠᱚᱣᱟ᱾ ᱤᱧ ᱛᱮ ᱪᱟᱞᱟᱣ ᱠᱟᱛᱮᱧ ᱧᱮᱞ ᱠᱟᱫ ᱠᱚᱣᱟ, ᱮᱠᱫᱚᱢ ᱦᱟᱛᱮ ᱜᱚᱨᱚᱢ ᱩᱫᱟᱦᱚᱨᱚᱱ ᱤᱧ ᱞᱟᱹᱭ ᱟᱯᱮ ᱠᱟᱱᱟ᱾ ᱟᱨ ᱚᱸᱰᱮ ᱢᱮᱱ ᱫᱟᱠᱚ, "10 ᱠᱤᱞᱳᱢᱤᱴᱟᱨ ᱢᱚᱫᱽᱫᱷᱮ ᱮᱲᱮ ᱠᱟᱨᱮᱱᱴ ᱫᱮᱵᱚ᱾" ᱚᱱᱮ ᱛᱚ ᱚᱸᱰᱮ ᱟᱯᱟᱨ ᱰᱮᱢ, ᱚᱸᱰᱮ ᱤᱭᱟᱹ ᱠᱚ ᱢᱮᱛᱟᱜ ᱠᱟᱱᱟ, ᱪᱮᱫ ᱠᱚ ᱢᱮᱛᱟᱜ ᱠᱟᱱᱟ, ᱚᱱᱟ ᱟᱯᱟᱨ ᱰᱮᱢ ᱟᱹᱛᱩ ᱢᱤᱫᱴᱤᱡ ᱢᱮᱱᱟᱜᱼᱟ᱾ ᱵᱟᱲᱣᱟᱡᱟᱨᱟ᱾ ᱦᱮᱸ, ᱵᱟᱲᱣᱟᱡᱟᱨᱟ ᱟᱨ ᱢᱤᱫᱴᱤᱡ ᱟᱹᱛᱩ ᱢᱮᱱᱟᱜᱼᱟ, ᱪᱮᱫ ᱠᱚ ᱢᱮᱛᱟᱜ ᱠᱟᱱᱟ? ᱥᱟᱦᱮᱵᱰᱤ ᱫᱚ ᱵᱟᱝ, ᱛᱟᱨ ᱚᱱᱟ ᱫᱷᱟᱨᱮ ᱦᱟᱸᱜ ᱤᱭᱟᱹ, ᱵᱟᱸᱫᱷᱨᱤ, ᱵᱟᱸᱫᱷᱨᱤ᱾ ᱵᱟᱸᱫᱷᱨᱤ ᱨᱮᱱ ᱩᱱᱤ ᱢᱚᱝᱜᱚᱞ ᱢᱩᱨᱢᱩ, ᱚᱱᱟ ᱦᱚᱸᱧ ᱞᱟᱹᱭᱫᱟ᱾ ᱩᱱᱤ ᱢᱮᱱᱫᱟ, "ᱩᱠᱩᱨ ᱭᱟ ᱵᱟᱹᱵᱩ, ᱚᱠᱚᱭ ᱢᱮᱥᱮ ᱪᱟᱹᱠᱨᱤ ᱵᱟᱠᱚ ᱮᱢᱟᱣᱟᱫ ᱞᱮᱭᱟ᱾ ᱞᱟᱦᱟ ᱛᱮᱠᱚ ᱞᱟᱹᱭ ᱠᱮᱫᱟ 10 ᱠᱤᱞᱳᱢᱤᱴᱟᱨ, ᱛᱟᱭᱚᱢ ᱛᱮ 5 ᱠᱤᱞᱳᱢᱤᱴᱟᱨ, 5 ᱠᱤᱞᱳᱢᱤᱴᱟᱨ ᱦᱚᱞᱟ 2 ᱠᱤᱞᱳᱢᱤᱴᱟᱨ ᱛᱟᱣ ᱵᱟᱝ᱾" ᱛᱟᱦᱞᱮ ᱱᱚᱜᱼᱚ ᱱᱚᱝᱠᱟ ᱫᱚᱥᱟ᱾ ᱱᱩᱠᱩ ᱫᱚᱠᱚ ᱞᱟᱹᱭᱫᱟ ᱪᱮᱫ, ᱚᱸᱰᱮ এখানে এত কিছু হবে, অত কিছু হবে, আর এই আদিবাসীদের উন্নয়নের জন্য এত টাকা, বহু বহু টাকা ᱦᱤᱡᱩᱜ ᱠᱟᱱᱟ ᱛᱚ, ᱦᱟᱡᱟᱨ ᱦᱟᱡᱟᱨ ᱠᱳᱴᱤ ᱴᱟᱠᱟ ᱦᱤᱡᱩᱜ ᱠᱟᱱᱟ᱾ ᱚᱱᱟ ᱴᱟᱠᱟ ᱠᱚ ᱪᱤᱠᱟᱹᱭᱮᱫᱟ? ᱡᱮ তোদের উন্নয়নের জন্যই তো এই যে বাঁধ হচ্ছে, ফ্যাক্টরি হবে, ফ্যাক্টরি হবে, এই হবে, সবই জমি ছাড়তে হবে, না হলে কি ফ্যাক্টরি হবে? আরে জমি ছাড়লাম, ফ্যাক্টরি হলো, আমাদের চাকরি হলো না, আমরা উদ্বাস্তু হলাম। এইরকম করেই তো উদ্বাস্তু হচ্ছে। ᱪᱟᱹᱭ ᱪᱟᱢᱯᱟ ᱵᱟᱫᱚᱞᱤ ᱠᱚᱭᱰᱟ ᱠᱷᱚᱱᱟᱜ ᱦᱚᱸ ᱩᱫᱵᱟᱥᱛᱩ, ᱱᱤᱛᱚᱜ ᱚᱠᱚᱭ ᱢᱮᱱ 23ᱴᱤ ᱯᱚᱨᱜᱚᱱᱟ ᱚᱸᱰᱮ ᱠᱷᱚᱱᱟᱜ ᱦᱚᱸ ᱩᱫᱵᱟᱥᱛᱩ, ᱱᱤᱛᱚᱜ ᱡᱟᱦᱟᱸ ᱠᱚᱨᱮ ᱵᱩᱨᱩ ᱫᱤᱥᱚᱢ ᱠᱚᱨᱮ ᱵᱩᱨᱩ ᱛᱚᱨᱟᱴ ᱠᱚᱨᱮ ᱱᱚᱜᱼᱚ ᱱᱚᱝᱠᱟ ᱪᱟᱥᱵᱟᱥ ᱠᱟᱛᱮ ᱵᱚᱱ ᱡᱚᱢ ᱮᱫᱟ, ᱟᱵᱚᱣᱟᱜ ᱡᱚᱢᱤ ᱞᱟᱛᱟᱨ ᱨᱮ ᱱᱟᱱᱟᱱ ᱠᱷᱟᱫᱟᱱ ᱦᱮᱱᱟᱜᱼᱟ, 80-90ᱴᱤ ᱱᱚᱝᱠᱟᱱᱟᱜ, 80-85ᱴᱤ, ᱢᱟᱱᱮ ᱥᱚᱱᱟ ᱫᱟᱱᱟ, ᱦᱤᱨᱟ ᱡᱚᱦᱚᱨᱚᱛ ᱚᱱᱮᱠ ᱠᱤᱪᱷᱩ ᱚᱛ ᱞᱟᱛᱟᱨ ᱨᱮ ᱦᱮᱱᱟᱜᱼᱟ᱾ ᱚᱱᱮ ᱜᱚᱢᱠᱮ ᱠᱚ ᱞᱟᱹᱭ ᱠᱮᱫ ᱛᱟᱵᱚᱱᱟ ᱠᱤᱪᱷᱩ ᱞᱟᱛᱟᱨ ᱨᱮ 15,000 ᱯᱷᱩᱴ ᱞᱟᱛᱟᱨ ᱟᱨ ᱪᱮᱛᱟᱱ ᱦᱚᱸ ᱚᱱᱠᱟ ᱜᱮ᱾ ᱟᱫᱚ ᱱᱚᱰᱮ ᱠᱷᱚᱱᱟᱜ ᱟᱵᱚ ᱠᱚ ᱞᱟᱜᱟ ᱵᱚᱱᱟ, ᱞᱟᱜᱟ ᱠᱟᱛᱮ ᱱᱚᱰᱮ ᱠᱟᱨᱠᱷᱟᱱᱟ ᱠᱚ ᱵᱮᱱᱟᱣᱟ, ᱡᱮᱢᱚᱱ ᱴᱟᱴᱟ ᱠᱳᱢᱯᱟᱱᱤ 1905 ᱨᱮ ᱵᱮᱱᱟᱣ ᱟᱠᱟᱱᱟ, ᱚᱱᱠᱟ ᱠᱳᱢᱯᱟᱱᱤ ᱠᱚ ᱵᱮᱱᱟᱜᱼᱟ᱾ ᱵᱮᱱᱟᱣ ᱠᱟᱛᱮ ᱟᱫᱚ ᱟᱵᱚᱣᱟᱜ ᱩᱱᱱᱚᱛᱤ ᱫᱚ ᱪᱮᱫ ᱦᱩᱭᱩᱜᱼᱟ? ᱱᱚᱜᱼᱚᱭ 75, 76, 100 ᱵᱚᱪᱷᱚᱨ ᱦᱩᱭ ᱞᱟᱹᱜᱤᱫ ᱠᱟᱱᱟ, ᱟᱵᱚᱣᱟᱜ ᱠᱳᱱᱳ ᱩᱱᱱᱚᱭᱚᱱ ᱦᱩᱭ ᱠᱟᱱᱟ? ᱞᱟᱹᱭ ᱤᱧ ᱡᱚᱢᱤᱧ ᱧᱟᱢᱟ, ᱤᱧ ᱵᱟᱥᱛᱩᱜᱼᱟ, ᱚᱠᱟᱨᱤᱧ ᱛᱟᱦᱮᱱᱟ? ᱟᱨᱚ ᱡᱚᱞᱚᱱᱛᱚ ᱩᱫᱟᱦᱚᱨᱚᱱ ᱤᱧ ᱞᱟᱹᱭ ᱟᱯᱮ ᱠᱟᱱᱟ᱾ ᱡᱮ ᱠᱚᱝᱥᱟᱵᱚᱛᱤ ᱟᱞᱮ ᱢᱟᱱ ᱫᱤᱥᱚᱢ ᱨᱮᱱᱟᱜ ᱢᱟᱱᱵᱟᱡᱟᱨ ᱛᱷᱟᱱᱟ ᱨᱮᱱᱟᱜ ᱟᱹᱰᱤ ᱩᱛᱟᱹᱨ ᱟᱹᱛᱩ, ᱚᱸᱰᱮ ᱠᱚ ᱰᱮᱢ ᱠᱚ ᱡᱩᱛ ᱠᱮᱫᱟ, ᱤᱱᱫᱤᱨᱟ ᱜᱟᱱᱫᱷᱤ ᱡᱩᱛ ᱠᱮᱫᱟ᱾ ᱰᱮᱢ ᱡᱩᱛ ᱠᱟᱛᱮ ᱚᱸᱰᱮ ᱨᱮᱱ ᱦᱚᱲ ᱠᱚ ᱦᱟᱱᱟ ᱠᱚᱨᱮ ᱠᱚ, ᱚᱱᱟ ᱵᱟᱸᱠᱩᱲᱟ ᱠᱚᱨᱮ, ᱦᱟᱱᱟ ᱤᱭᱟᱹ ᱠᱚᱨᱮ ᱠᱚ ᱪᱟᱞᱟᱣ ᱮᱱᱟ, ᱟᱹᱰᱤ ᱥᱟᱺᱜᱤᱧ, ᱚᱱᱟ ᱵᱤᱥᱱᱩᱯᱩᱨ ᱨᱮᱱᱟᱜ ᱚᱱᱟ ᱛᱚᱲᱟ ᱵᱤᱨ ᱨᱮᱠᱚ ᱪᱟᱞᱟᱣ ᱮᱱᱟ᱾ ᱱᱤᱛᱚᱜ ᱫᱚ ᱚᱸᱰᱮ ᱠᱷᱚᱱᱟᱜ ᱠᱚ ᱩᱴᱷᱟᱹᱜ ᱯᱮ, ᱪᱟᱞᱟᱜ, ᱩᱴᱷᱟᱹᱜ ᱯᱮ, ᱟᱯᱮᱭᱟᱜ ᱠᱟᱜᱚᱡᱽ ᱵᱟᱹᱱᱩᱜᱼᱟ᱾ ᱟᱫᱚ ᱚᱠᱟ ᱨᱮᱠᱚ ᱧᱟᱢᱟ? ᱠᱟᱜᱚᱡᱽ ᱢᱟ ᱵᱟᱹᱱᱩᱜ ᱜᱮᱭᱟ᱾ ᱛᱟᱦᱞᱮ ᱱᱚᱝᱠᱟ ᱠᱟᱛᱮ ᱛᱮᱦᱮᱧ ᱫᱚᱠᱚ ᱪᱮᱫ ᱞᱮᱠᱟ ᱠᱚ ᱤᱫᱤ ᱵᱚᱱᱟ, ᱚᱠᱟ ᱠᱚ ᱴᱷᱮᱥᱟᱣ ᱵᱚᱱᱟ, ᱡᱮ ᱟᱹᱫᱤᱵᱟᱹᱥᱤ ᱨᱮ ᱚᱱᱮ ᱠᱚ ᱢᱮᱱᱫᱟ ᱥᱮ, ᱮᱭ ᱫᱮᱥᱮᱨ ᱞᱚᱭ, ᱮᱱ ᱦᱤᱞᱳᱜ ᱫᱚᱠᱚ ᱢᱮᱱᱟ, "ᱠᱳᱭ ᱠᱟᱜᱚᱡᱽ ᱯᱚᱛᱨᱚ ᱱᱟᱭ ᱛᱳᱫᱮᱨ, ᱛᱳᱫᱮᱨ ᱠᱤᱪᱷᱩᱭ ᱱᱟᱭ, ᱛᱳᱨᱟ ᱵᱟᱭᱨᱮ ᱛᱷᱮᱠᱮ ᱮᱥᱮ ᱰᱷᱩᱠᱮᱪᱷᱤᱥ", ᱦᱟᱱᱠᱩ ᱤᱭᱟᱹ ᱞᱮᱠᱟ ᱠᱚ ᱢᱮᱛᱟ ᱠᱚᱣᱟ, ᱢᱩᱥᱞᱟᱹ ᱞᱮᱠᱟ ᱢᱮᱱ ᱠᱚ, "ᱛᱳᱨᱟ ᱮᱭ ᱫᱮᱥᱮ ᱨᱳᱦᱤᱝᱜᱟ᱾ ᱨᱳᱦᱤᱝᱜᱟ ᱞᱮᱠᱟ, ᱛᱳᱫᱮᱨ ᱮᱭ ᱫᱮᱥᱮ ᱠᱳᱱᱳ ᱡᱟᱭᱜᱟ ᱱᱟᱭ, ᱪᱚᱞᱚ ᱠᱮᱢᱯ ᱨᱮ ᱰᱷᱩᱠᱟᱹᱣ ᱠᱮᱫ ᱢᱮᱭᱟ", ᱟᱨ ᱚᱸᱰᱮ ᱰᱷᱩᱠᱟᱹᱣ ᱠᱟᱛᱮ ᱟᱫᱚ ᱠᱚ ᱪᱤᱠᱟᱹ ᱵᱚᱱᱟ? ᱤᱪᱪᱷᱟᱹ ᱦᱩᱭ ᱞᱮᱱᱠᱷᱟᱱ ᱠᱚ ᱢᱮᱱᱟ, "ᱩᱱᱤ ᱠᱟᱹᱢᱤ ᱵᱚᱱ ᱮᱢᱟᱭᱟ", ᱠᱟᱹᱢᱤ ᱮᱢᱟᱢ ᱠᱮ, ᱟᱢ ᱫᱚ ᱡᱚᱢ ᱛᱮ ᱮᱢᱟᱢᱟ, ᱚᱱᱟ ᱠᱷᱚᱫᱮ ᱪᱟᱣᱞᱮ ᱨᱮᱱᱟᱜ ᱫᱟᱠᱟᱭ ᱮᱢᱟᱢᱟ, ᱟᱢ ᱢᱮᱱᱟ, "ᱳᱭᱠᱷᱟᱱᱮ ᱠᱳᱢᱯᱟᱱᱤᱨ ᱠᱟᱡᱽ ᱦᱚᱪᱪᱷᱮ", ᱚᱸᱰᱮ ᱟᱢ ᱜᱟᱹᱰᱤ ᱛᱮ ᱤᱫᱤ ᱠᱮᱫ ᱢᱮᱜᱮ, ᱤᱫᱤ ᱠᱟᱛᱮ ᱚᱸᱰᱮ ᱠᱷᱚᱱᱟᱜ ᱮ ᱢᱮᱛᱟᱢᱟ, "ᱪᱚᱞᱚ ᱳᱭᱠᱷᱟᱱᱮ ᱠᱟᱡᱽ ᱠᱚᱨ᱾" ᱛᱟᱦᱞᱮ ᱩᱱᱤ ᱜᱮ ᱡᱟᱦᱟᱸᱭ ᱠᱚᱨᱯᱳᱨᱮᱴ ᱜᱷᱚᱨᱟᱱᱟ ᱨᱮᱱ ᱦᱚᱲ ᱠᱚ ᱯᱷᱮᱠᱴᱨᱤ ᱵᱮᱱᱟᱣ ᱠᱟᱫᱟ, ᱵᱤᱱᱟᱹ ᱚᱠᱚᱭ ᱢᱮᱱ ᱥᱤᱠᱟᱹ ᱯᱚᱭᱥᱟ ᱛᱮ ᱟᱢᱮ ᱠᱟᱹᱢᱤ ᱦᱚᱪᱚ ᱢᱮᱭᱟ᱾ ᱟᱨ ᱵᱟᱠᱷᱟᱡ ᱮᱭ ᱫᱮᱥᱮ ᱛᱷᱟᱠᱛᱮ ᱫᱮᱵᱚ ᱱᱟ, ᱱᱟᱦᱟᱪᱟᱨᱮ ᱪᱟᱞᱟᱣᱟ, ᱟᱭᱳ ᱦᱚᱲ ᱪᱮᱛᱟᱱ ᱱᱟᱦᱟᱪᱟᱨ ᱠᱚ ᱪᱟᱞᱟᱣᱟ, ᱚᱸᱰᱮ ᱡᱚᱛᱚ ᱠᱮᱢᱯ ᱨᱮ ᱠᱷᱳᱲ ᱠᱟᱢᱟ᱾ ᱟᱹᱰᱤ ᱵᱷᱚᱭᱚᱝᱠᱚᱨ ᱥᱤᱪᱩᱭᱮᱥᱚᱱ ᱵᱚᱭᱦᱟ ᱠᱚ, ᱟᱹᱰᱤ ᱵᱷᱚᱭᱚᱝᱠᱚᱨ ᱥᱤᱪᱩᱭᱮᱥᱚᱱ᱾ ᱟᱹᱰᱤ ᱠᱟᱹᱴᱤᱡ ᱠᱟᱹᱴᱤᱡ ᱪᱷᱳᱯ ᱤᱧ ᱮᱢᱟ ᱯᱮ ᱠᱟᱱᱟ, ᱟᱹᱰᱤ ᱵᱷᱚᱭᱚᱝᱠᱚᱨ ᱥᱤᱪᱩᱭᱮᱥᱚᱱ, ᱵᱟᱥᱛᱚᱵ ᱤᱧ ᱯᱟᱲᱦᱟᱣ ᱠᱟᱛᱮᱧ ᱞᱟᱹᱭ ᱮᱫᱟ᱾ ᱱᱚᱣᱟ ᱟᱥᱟᱢ ᱨᱮᱱᱟᱜ ᱜᱷᱚᱴᱚᱱᱟ ᱩᱱᱤ ᱜᱚᱝᱠᱮᱭ ᱞᱟᱹᱭ ᱠᱮᱫᱟ, 1919 ᱥᱟᱞ ᱨᱮ ᱡᱟᱦᱟᱸ ᱠᱚ ᱚᱸᱰᱮ ᱠᱚ ᱢᱮᱱᱫᱟ ᱛᱳᱫᱮᱨ ᱠᱟᱜᱚᱡᱽ ᱯᱚᱛᱨᱚ ᱞᱮᱠᱟᱛᱮ ᱵᱟᱝ, ᱟᱫᱚ ᱚᱠᱟ ᱠᱷᱚᱱᱟᱜ ᱠᱟᱜᱚᱡᱽ ᱯᱚᱛᱨᱚ ᱠᱚ ᱩᱫᱩᱜᱟ? ᱚᱸᱰᱮᱱᱟᱜ ᱠᱟᱛᱷᱟᱧ ᱞᱟᱹᱭ ᱟᱯᱮ ᱠᱟᱱᱟ᱾ ᱟᱥᱟᱢ ᱨᱮᱱ ᱠᱤᱪᱷᱩ ᱮᱴᱟᱜ ᱮᱴᱟᱜ ᱡᱚᱢ ᱡᱟᱞᱟ ᱛᱮᱠᱚ ᱪᱟᱞᱟᱣ ᱠᱟᱱᱟ᱾ ᱟᱵᱚ ᱡᱮᱢᱚᱱ 80-84% ᱟᱹᱫᱤᱵᱟᱹᱥᱤ ᱠᱚ ᱛᱟᱦᱮᱸ ᱠᱟᱱᱟ ᱪᱷᱳᱴᱳᱱᱟᱜᱽᱯᱩᱨ ᱢᱟᱞᱵᱷᱩᱢᱤ ᱨᱮ, ᱛᱮᱦᱮᱧ ᱫᱚ ᱜᱚᱴᱟ ᱫᱤᱥᱚᱢ ᱨᱮ ᱡᱩᱫᱤ ᱧᱮᱞ ᱠᱚᱣᱟ, ᱡᱚᱛᱚ ᱡᱷᱟᱲᱠᱷᱚᱸᱰ ᱨᱮᱱ ᱦᱚᱲ, ᱡᱚᱛᱚ ᱡᱷᱟᱲᱠᱷᱚᱸᱰ ᱨᱮᱱ ᱦᱚᱲ᱾ ᱟᱵᱚ ᱦᱚᱸᱛᱚ ᱡᱷᱟᱲᱠᱷᱚᱸᱰ ᱨᱮᱱ ᱦᱚᱲ ᱵᱚᱱ ᱛᱟᱦᱮᱸ ᱠᱟᱱᱟ᱾ ᱚᱱᱟ ᱦᱚᱸ ᱠᱟᱨᱥᱟᱡᱤ ᱦᱩᱭᱩᱜ ᱠᱟᱱᱟ᱾ ᱪᱮᱫ ᱞᱮᱠᱟ ᱠᱟᱨᱥᱟᱡᱤ? ᱡᱮ 1947 ᱨᱮ ᱥᱟᱫᱷᱤᱱ ᱮᱱᱟ᱾ 1947 ᱨᱮ ᱥᱟᱫᱷᱤᱱ ᱮᱱ ᱠᱷᱟᱱ ᱟᱫᱚ ᱪᱤᱠᱟᱹᱜ ᱠᱟᱱᱟ? 1956 ᱥᱟᱞ ᱨᱮᱫᱚ ᱚᱱᱛᱮ ᱠᱷᱚᱱᱟᱜ ᱱᱚᱛᱮ ᱦᱤᱡᱩᱜ ᱠᱟᱱᱟ᱾ ᱯᱷᱤᱯᱛᱷ ᱥᱤᱰᱩᱞ ᱮᱨᱤᱭᱟ ᱠᱟᱱᱟ ᱱᱚᱣᱟ ᱡᱷᱟᱲᱠᱷᱚᱸᱰ᱾ ᱚᱱᱟ ᱡᱷᱟᱲᱠᱷᱚᱸᱰ ᱨᱮᱱ ᱮᱨᱤᱭᱟ ᱨᱮᱱ ᱦᱚᱲ ᱠᱟᱱᱟ ᱵᱚᱱ, ᱚᱱᱟ ᱪᱷᱳᱴᱳᱱᱟᱜᱽᱯᱩᱨ ᱨᱮᱱ ᱦᱚᱲ᱾ ᱱᱚᱰᱮ ᱵᱮᱝᱜᱚᱞ ᱨᱮ ᱠᱷᱚᱲ ᱨᱮ 1956 ᱥᱟᱞ ᱨᱮ ᱱᱩᱠᱩ ᱠᱩᱬᱵᱤ ᱜᱮ ᱮᱱᱦᱤᱞᱳᱜ ᱠᱚ ᱢᱮᱱ ᱠᱮᱫᱟ, "ᱟᱢᱟᱫᱮᱨ ᱢᱟᱛᱨᱤᱵᱷᱟᱥᱟ ᱵᱟᱝᱞᱟ, ᱟᱢᱨᱟ ᱠᱤᱱᱛᱩ ᱵᱮᱝᱜᱚᱞᱮ ᱡᱟᱵᱚ ᱡᱟᱛ ᱵᱷᱟᱭᱫᱮᱨ ᱥᱚᱝᱜᱮ᱾" ᱛᱟᱦᱞᱮ ᱟᱵᱚ ᱫᱚ ᱵᱟᱵᱚᱱ ᱢᱮᱱ ᱫᱟᱲᱮᱭᱟᱫᱟ, ᱟᱵᱚ ᱫᱚ ᱵᱟᱵᱚᱱ ᱢᱮᱱ ᱫᱟᱲᱮᱭᱟᱫᱟ, ᱟᱵᱚ ᱫᱚ ᱱᱚᱛᱮ ᱨᱮᱜᱮ ᱞᱮ ᱛᱟᱦᱮᱱᱟ, ᱟᱞᱮ ᱡᱟᱹᱛ ᱵᱷᱟᱭ ᱥᱚᱝᱜᱮ᱾ ᱟᱵᱚ ᱫᱚᱠᱚ ᱵᱤᱨᱳᱫᱷ ᱟᱵᱚ ᱞᱮᱫᱟ᱾ ᱫᱚ ᱦᱟᱱᱛᱮ ᱱᱟᱛᱮ ᱠᱚ ᱞᱮᱰᱟᱣ᱾ ᱮᱢᱱᱤ ᱛᱮᱜᱮ ᱜᱩᱨᱩ ᱜᱚᱢᱠᱮᱭ ᱢᱮᱱᱟ, ᱩᱲᱤᱭᱟᱹ ᱛᱮᱠᱚ ᱜᱷᱩᱲᱤᱭᱟᱹᱣᱮᱫ ᱵᱚᱱᱟ, ᱵᱟᱝᱞᱟ ᱛᱮᱠᱚ ᱠᱟᱝᱞᱟᱭᱮᱫ ᱵᱚᱱᱟ, ᱦᱮᱸ, ᱜᱚᱴᱟ ᱠᱚ ᱜᱷᱩᱲᱤᱭᱟᱹᱣ ᱪᱟᱵᱟᱣ ᱟᱠᱟᱫ ᱵᱚᱱᱟ ᱱᱚᱝᱠᱟ ᱠᱟᱛᱮ᱾ ᱟᱨ ᱚᱱᱟ ᱫᱚ ᱩᱫᱽᱫᱮᱥᱥᱚ ᱫᱚ ᱚᱱᱟᱜᱮ, ᱱᱤᱛᱚᱜ ᱦᱚᱸ ᱰᱤᱞᱤᱢᱤᱴᱮᱥᱚᱱ ᱦᱩᱭᱩᱜ ᱠᱟᱱᱟ᱾ ᱪᱮᱫ ᱞᱮᱠᱟ ᱦᱩᱭᱩᱜ ᱠᱟᱱᱟ? ᱟᱞᱮ ᱯᱩᱨᱩᱞᱤᱭᱟᱹ ᱠᱷᱚᱱᱟᱜ ᱦᱚᱞᱟ ᱢᱟᱦᱟᱫᱮᱨ ᱜᱮ ᱟᱞᱮ ᱫᱚᱠᱚ ᱢᱮᱱᱫᱟ ᱛᱚᱵᱮ ᱡᱷᱟᱲᱜᱨᱟᱢ ᱞᱳᱠᱥᱚᱵᱷᱟ ᱠᱮᱱᱫᱨᱚ ᱠᱷᱚᱲ ᱠᱮᱫ ᱞᱮᱭᱟ ᱠᱚ᱾ ᱱᱚᱛᱮ ᱠᱩᱬᱵᱤᱭᱟᱜ ᱟᱫᱚ ᱥᱩᱡᱳᱜᱽ ᱦᱩᱭᱩᱜᱼᱟ, ᱩᱱᱠᱩ ᱠᱚ ᱩᱫᱩᱜᱚᱜᱼᱟ, ᱟᱞᱮ ᱵᱮᱥᱤ ᱢᱮᱱᱟᱜ ᱞᱮᱭᱟ᱾ ᱵᱷᱟᱜᱮᱫ ᱵᱚᱱᱟ ᱠᱚ, ᱵᱟᱝᱠᱷᱟᱱ ᱥᱚᱠᱛᱤ ᱠᱚᱢᱚᱜᱼᱟ, ᱰᱤᱵᱷᱟᱭᱤᱰ ᱮᱱᱰ ᱨᱩᱞ᱾ ᱱᱮᱛᱟᱨ ᱥᱚᱨᱮᱱ ᱜᱚᱢᱠᱮ ᱨᱟᱡᱽ ᱠᱷᱚᱨᱥᱚᱣᱟ ᱟᱨ ᱚᱱᱟ ᱢᱚᱭᱩᱨᱵᱷᱚᱸᱡᱽ ᱫᱤᱥᱚᱢ ᱟᱨ ᱚᱱᱟ ᱫᱚᱠᱠᱷᱤᱱ, ᱡᱟᱦᱟᱸ ᱠᱚ ᱢᱮᱛᱟᱜ ᱠᱟᱱᱟ ᱯᱚᱥᱪᱤᱢ ᱥᱤᱝᱵᱷᱩᱢ, ᱚᱱᱟ ᱠᱚ ᱟᱛᱮ ᱚᱱᱟ ᱡᱷᱟᱲᱠᱷᱚᱸᱰ ᱫᱤᱥᱚᱢ ᱠᱚᱨᱟᱣ ᱢᱮᱱ ᱞᱮᱫᱟ᱾ ᱡᱚᱭᱯᱟᱞ ᱥᱤᱝ ᱢᱩᱱᱰᱟ ᱦᱤᱡᱩᱜ ᱮ ᱢᱮᱱ ᱞᱮᱫᱟ, ᱩᱱᱤ ᱦᱚᱸ ᱪᱮᱫ ᱪᱚᱭ ᱵᱩᱡᱽ ᱠᱮᱫᱟ, ᱮᱱᱦᱤᱞᱳᱜ ᱵᱟᱭ ᱦᱮᱡ ᱞᱮᱱᱟ᱾ ᱮᱱᱦᱤᱞᱳᱜ ᱚᱸᱰᱮ ᱦᱟᱡᱟᱨ ᱦᱟᱡᱟᱨ ᱦᱚᱲ ᱠᱚ ᱜᱚᱡ ᱦᱚᱪᱚᱭᱮᱱ ᱛᱟᱵᱚᱱᱟ ᱟᱵᱚᱨᱮᱱ ᱰᱩᱢᱩᱨᱤᱭᱟᱹ ᱨᱮ᱾ ᱰᱩᱢᱩᱨᱤᱭᱟᱹ ᱨᱮᱱᱟᱜ ᱜᱷᱚᱴᱚᱱᱟ ᱡᱟᱦᱟᱸ, ᱦᱮᱸ, ᱟᱫᱚ ᱚᱱᱟ ᱜᱷᱚᱴᱚᱱᱟ ᱛᱤᱦᱤᱧ ᱦᱚᱸ ᱦᱮᱢᱚᱱᱛᱚ ᱥᱚᱨᱮᱱᱮ ᱵᱟᱛᱟᱣᱮ ᱪᱟᱞᱟᱜ ᱠᱟᱱᱟ ᱡᱮ ᱚᱸᱰᱮ ᱤᱧ ᱟᱯᱮ ᱫᱩᱠ ᱤᱧ ᱡᱟᱱᱟᱣ ᱟᱯᱮ ᱠᱟᱱᱟ, ᱥᱟᱹᱨᱤᱜᱮ ᱮᱱᱦᱤᱞᱳᱜ ᱟᱵᱚᱨᱮᱱ ᱠᱚ ᱦᱚᱲ ᱠᱚ ᱜᱚᱡ ᱮᱱᱟ᱾ ᱟᱨᱮ ᱵᱟᱵᱟ, ᱮᱱᱦᱤᱞᱳᱜ ᱡᱩᱫᱤ ᱡᱷᱟᱲᱠᱷᱚᱸᱰ ᱫᱤᱥᱚᱢ ᱟᱵᱚᱣᱟᱜ ᱦᱩᱭ ᱠᱚᱜᱼᱟ, ᱛᱟᱦᱞᱮ ᱟᱵᱚᱣᱟᱜ ᱱᱚᱝᱠᱟ ᱫᱚᱥᱟ ᱫᱚ ᱵᱟᱝ ᱦᱩᱭ ᱠᱚᱜᱼᱟ᱾ ᱡᱷᱟᱲᱠᱷᱚᱸᱰ ᱫᱤᱥᱚᱢ ᱦᱩᱭᱱᱟ, ᱵᱤᱦᱟᱨ ᱨᱮ ᱚᱱᱟ ᱵᱚᱞᱚᱭᱮᱱᱟ ᱯᱟᱹᱦᱤᱞ ᱫᱚ ᱥᱟᱫᱷᱤᱱᱚᱛᱟ ᱥᱚᱢᱚᱭ, ᱛᱟᱨᱯᱚᱨᱮ ᱡᱷᱟᱲᱠᱷᱚᱸᱰ ᱟᱞᱟᱫᱟᱭᱮᱱᱟ᱾ ᱵᱟᱝ, 56 ᱥᱟᱞ ᱨᱮ ᱟᱨᱚ ᱱᱚᱛᱮ ᱟᱵᱚ ᱠᱚ ᱠᱷᱟᱹᱲ ᱠᱮᱫ ᱵᱚᱱᱟ, ᱟᱨ ᱚᱱᱟ ᱦᱚᱸ ᱟᱞᱟᱫᱟᱭᱮᱱᱟ᱾ ᱟᱞᱟᱫᱟ ᱠᱟᱛᱮ ᱨᱮᱦᱚᱸ ᱛᱮᱦᱮᱧ ᱦᱮᱢᱚᱱᱛᱚ ᱥᱚᱨᱮᱱ ᱚᱸᱰᱮ ᱡᱷᱟᱲᱠᱷᱚᱸᱰ ᱫᱤᱥᱚᱢ ᱨᱮᱱᱟᱜ ᱡᱟᱦᱟᱸ ᱚᱱᱟ ᱱᱤᱛᱤ ᱢᱮᱱᱟᱜᱼᱟ, ᱚᱱᱟ ᱱᱤᱛᱤ ᱛᱮ ᱵᱟᱭ ᱪᱟᱞᱟᱣ ᱫᱟᱲᱮᱭᱟᱜ ᱠᱟᱱᱟ᱾ ᱟᱵᱚᱣᱟᱜ ᱨᱟᱥᱴᱨᱚ ᱵᱷᱟᱥᱟ ᱵᱟᱭ ᱵᱮᱱᱟᱣ ᱫᱟᱲᱮᱭᱟᱜ ᱠᱟᱱᱟ, ᱚᱸᱰᱮᱱᱟᱜ ᱥᱴᱮᱴ ᱞᱮᱝᱜᱩᱭᱮᱡᱽ ᱵᱟᱭ ᱠᱚᱨᱟᱣ ᱫᱟᱲᱮᱭᱟᱜ ᱠᱟᱱᱟ ᱟᱹᱫᱤᱵᱟᱹᱥᱤ ᱵᱷᱟᱥᱟ᱾ ᱟᱨᱮ ᱵᱟᱵᱟ, 1955 ᱥᱟᱞ ᱨᱮ ᱥᱤᱫᱩ ᱟᱨ ᱠᱟᱹᱱᱦᱩ ᱞᱟᱹᱲᱦᱟᱹᱭ ᱠᱟᱛᱮ ᱜᱮ ᱩᱱᱠᱤᱱ ᱥᱟᱱᱛᱟᱲ ᱯᱚᱨᱜᱚᱱᱟ ᱴᱮᱱᱮᱱᱥᱤ ᱮᱠᱴ ᱠᱚᱨᱟᱣ ᱠᱟᱛᱮ ᱚᱸᱰᱮ ᱠᱤᱱ ᱜᱮᱠᱚ ᱨᱚᱲᱟ ᱥᱟᱱᱛᱟᱲᱟᱜ, ᱚᱸᱰᱮ ᱫᱚ ᱯᱟᱨᱜᱟᱱᱟ, ᱥᱟᱱᱛᱟᱲ ᱯᱟᱨᱜᱟᱱᱟ ᱪᱮᱫ? ᱚᱱᱟ ᱛᱮᱜᱮ ᱥᱮ ᱯᱟᱨᱜᱟᱱᱟ, ᱚᱸᱰᱮ ᱫᱚ ᱟᱠᱚᱣᱟᱜ ᱯᱟᱨᱜᱟᱱᱟ ᱟᱹᱭᱤᱱ ᱪᱟᱞᱟᱜᱼᱟ᱾ ᱚᱱᱟ ᱦᱚᱸ ᱦᱮᱢᱚᱱᱛᱚ ᱥᱚᱨᱮᱱ ᱛᱟᱹᱣ ᱵᱟᱭ ᱢᱮᱱ ᱫᱟᱲᱮᱭᱟᱜ ᱠᱟᱱᱟ ᱡᱮ ᱟᱞᱮ ᱫᱚ ᱱᱚᱰᱮ ᱫᱚ ᱥᱟᱱᱛᱟᱲ ᱵᱷᱟᱥᱟ ᱦᱩᱭᱩᱜ ᱢᱟ ᱟᱨ ᱥᱟᱱᱛᱟᱲᱟᱜ ᱨᱩᱞ ᱛᱮ ᱪᱟᱞᱟᱜ ᱢᱟ᱾ ᱚᱸᱰᱮ ᱢᱟ ᱯᱷᱤᱯᱛᱷ ᱥᱤᱰᱩᱞ ᱢᱮᱱᱟᱜ᱾ ᱯᱷᱤᱯᱛᱷ ᱥᱤᱰᱩᱞ ᱢᱟᱱᱮ ᱪᱮᱫ ᱞᱮᱠᱟᱱᱟᱜ ᱥᱤᱰᱩᱞ? ᱵᱟᱨᱭᱟ ᱥᱤᱰᱩᱞ ᱢᱮᱱᱟᱜᱼᱟ᱾ ᱯᱷᱤᱯᱛᱷ ᱥᱤᱰᱩᱞ ᱫᱚ 12ᱴᱤ ᱤᱭᱟᱹ ᱢᱮᱱᱟᱜᱼᱟ ᱥᱤᱰᱩᱞ, ᱛᱟᱨ ᱢᱚᱫᱽᱫᱷᱮ ᱯᱷᱤᱯᱛᱷ ᱟᱨ ᱥᱤᱠᱥᱛᱷ ᱫᱚ ᱥᱩᱫᱷᱩ ᱟᱹᱫᱤᱵᱟᱹᱥᱤ ᱠᱚᱣᱟᱜ ᱥᱚᱝᱵᱤᱫᱷᱟᱱ ᱨᱮᱱᱟᱜ ᱫᱷᱟᱨᱟ ᱞᱟᱹᱭ ᱯᱮ ᱠᱟᱱᱟ᱾ 12ᱴᱤ ᱫᱷᱟᱨᱟ ᱢᱮᱱᱟᱜᱼᱟ ᱢᱳᱴ 395ᱴᱤ ᱟᱨᱴᱤᱠᱮᱞ ᱨᱮ᱾ ᱛᱟ ᱫᱩᱴᱤ ᱫᱷᱟᱨᱟ ᱫᱚ ᱥᱚᱢᱯᱩᱨᱱᱚ ᱟᱵᱚᱣᱟᱜ ᱠᱟᱱᱟ, ᱯᱷᱤᱯᱛᱷ ᱥᱤᱰᱩᱞ ᱟᱨ ᱥᱤᱠᱥᱛᱷ ᱥᱤᱰᱩᱞ᱾ ᱚᱱᱟᱨᱮ ᱟᱹᱰᱤ ᱩᱛᱟᱹᱨ ᱨᱩᱞ ᱢᱮᱱᱟᱜᱼᱟ, ᱯᱷᱤᱯᱛᱷ ᱨᱮᱦᱚᱸ ᱥᱤᱠᱥᱛᱷ ᱨᱮᱦᱚᱸ᱾ ᱚᱸᱰᱮ ᱫᱚ ᱥᱩᱫᱷᱩ ᱟᱹᱫᱤᱵᱟᱹᱥᱤ ᱜᱮᱠᱚ ᱨᱟᱡᱚᱜᱼᱟ, ᱫᱤᱠᱩ ᱫᱚ ᱵᱟᱠᱚ ᱨᱟᱡᱽ ᱫᱟᱲᱮᱭᱟᱜᱼᱟ᱾ ᱟᱨ ᱯᱷᱤᱯᱛᱷ ᱥᱤᱰᱩᱞ ᱨᱮᱫᱚ ᱥᱩᱫᱷᱩ ᱟᱹᱫᱤᱵᱟᱹᱥᱤ ᱜᱮ ᱚᱸᱰᱮ ᱦᱚᱸ᱾ ᱚᱱᱟ ᱦᱚᱛᱮᱡ ᱛᱮ ᱦᱮᱢᱚᱱᱛᱚ ᱥᱚᱨᱮᱱ ᱞᱮᱠᱟ ᱟᱨᱚ ᱚᱸᱰᱮ ᱛᱤᱱᱟᱹᱜ ᱠᱚ ᱥᱚᱨᱮᱱ ᱠᱚ, ᱢᱟᱱᱰᱤ ᱠᱚ, ᱢᱩᱨᱢᱩ ᱠᱚ, ᱡᱟᱦᱟᱸ ᱛᱤᱱᱟᱹᱜ ᱡᱷᱟᱲᱠᱷᱚᱸᱰ ᱨᱮ, ᱚᱱᱟ ᱫᱚ ᱮᱢᱱᱤᱧ ᱞᱟᱹᱭ ᱟᱵᱚᱱ ᱠᱟᱱᱟ, ᱵᱟᱠᱷᱟᱡ ᱫᱚ ᱩᱱᱤ ᱢᱟᱱᱰᱤ ᱠᱤᱪᱷᱩ ᱨᱮ ᱛᱟᱦᱮᱸ ᱠᱟᱱᱟ, ᱱᱚᱰᱮ ᱠᱤᱪᱷᱩ ᱫᱤᱱᱮ ᱛᱟᱦᱮᱸ ᱠᱟᱱᱟ, ᱵᱟᱨ ᱫᱚᱯᱷᱟ, ᱯᱮ ᱫᱚᱯᱷᱟ, ᱚᱠᱚᱭ ᱢᱮᱱ ᱪᱮᱫ᱾ ᱟᱫᱚ ᱡᱟᱭᱦᱳᱠ, ᱚᱱᱟ ᱠᱟᱛᱷᱟ ᱫᱚ ᱟᱹᱰᱤ ᱦᱤᱥᱴᱨᱤ ᱨᱮᱱᱟᱜ ᱥᱮ ᱤᱛᱤᱦᱟᱥ ᱨᱮᱱᱟᱜ, ᱱᱟᱜᱟᱢ ᱨᱮᱱᱟᱜ ᱠᱟᱛᱷᱟᱧ ᱞᱟᱹᱭ ᱠᱮᱫᱟ, ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱛᱚ ᱟᱹᱫᱤᱵᱟᱹᱥᱤ ᱫᱚ ᱱᱚᱣᱟ ᱫᱤᱥᱚᱢ ᱨᱮᱱ ᱢᱩᱞᱵᱟᱥᱤ ᱠᱟᱱᱟ ᱵᱚ, ᱡᱟᱦᱟᱸᱭ ᱜᱮ ᱡᱟᱦᱟᱸ ᱛᱤᱱᱟᱹᱜ ᱠᱚ ᱢᱮᱱ ᱦᱚᱪᱚᱜ ᱢᱟᱥᱮ, ᱡᱟᱦᱟᱸ ᱛᱤᱱᱟᱹᱜ ᱠᱚ ᱢᱮᱱ ᱦᱚᱪᱚ, 8-10ᱴᱤ ᱢᱟᱨᱟᱝ ᱢᱟᱨᱟᱝ ᱳᱭᱛᱤᱦᱟᱥᱤᱠ ᱱᱚᱣᱟ ᱫᱤᱥᱚᱢ ᱨᱮᱱ ᱦᱚᱸ, ᱵᱟᱦᱨᱮ ᱨᱮᱱ ᱦᱚᱸ ᱡᱚᱛᱚ ᱠᱚ ᱞᱟᱹᱭ ᱮᱫᱟ, ᱱᱚᱣᱟ ᱫᱚ ᱟᱵᱚᱣᱟᱜ ᱫᱤᱥᱚᱢ ᱠᱟᱱᱟ᱾ ᱱᱚᱣᱟ ᱫᱚ ᱟᱵᱚᱣᱟᱜ ᱫᱤᱥᱚᱢ᱾ ᱟᱨ ᱡᱚᱛᱚ ᱛᱮᱜᱮ, ᱚᱱᱮᱧ ᱢᱮᱱ ᱠᱮᱫ ᱫᱚ ᱯᱟᱨᱜᱟᱱᱟ, ᱡᱚᱝᱜᱚᱞ ᱢᱚᱦᱚᱞ ᱨᱮ ᱯᱟᱨᱜᱟᱱᱟ ᱛᱟᱦᱮᱸ ᱠᱟᱱᱟ᱾ ᱟᱨᱮ, ᱯᱟᱨᱜᱟᱱᱟ ᱫᱚ ᱚᱠᱚᱭᱟᱜ ᱠᱟᱛᱷᱟ ᱠᱟᱱᱟ? ᱯᱟᱨᱜᱟᱱᱟ ᱡᱮ ᱟᱵᱚᱣᱟᱜ ᱠᱟᱛᱷᱟ ᱠᱟᱱᱟ᱾ ᱮᱢᱱᱤ ᱜᱮ ᱯᱟᱨᱜᱟᱱᱟ ᱦᱮᱡ ᱟᱠᱟᱱᱟ? ᱢᱟᱱ ᱯᱟᱨᱜᱟᱱᱟ, ᱵᱟᱨᱦᱟ ᱯᱟᱨᱜᱟᱱᱟ, ᱛᱩᱝ ᱯᱟᱨᱜᱟᱱᱟ, ᱫᱟᱢᱯᱟᱲᱟ ᱯᱟᱨᱜᱟᱱᱟ, ᱥᱤᱞᱫᱟᱹ, ᱠᱩᱪᱩᱝ, ᱦᱮᱸ, ᱵᱟᱵᱚᱱᱟᱴᱤ, ᱱᱟᱛᱮ ᱛᱩᱝ, ᱢᱟᱨᱟᱝ ᱛᱩᱝ, ᱦᱩᱰᱤᱧ ᱛᱩᱝ, ᱪᱷᱳᱣᱟᱱᱤ, ᱱᱚᱝᱠᱟ ᱠᱟᱛᱮ 23ᱴᱤ ᱯᱟᱨᱜᱟᱱᱟ ᱛᱟᱦᱮᱸ ᱠᱟᱱᱟ᱾ ᱟᱵᱚᱣᱟᱜ ᱜᱮ ᱨᱟᱡᱽ ᱛᱟᱦᱮᱸ ᱠᱟᱱᱟ᱾ ᱚᱱᱟ ᱵᱟᱵᱟ ᱥᱟᱦᱮᱵᱽ ᱟᱢᱵᱮᱫᱠᱚᱨ ᱟᱵᱚ ᱟᱭᱤᱱ ᱨᱮ ᱚᱞ ᱫᱚᱦᱚ ᱦᱚᱴᱚ ᱟᱠᱟᱫ ᱵᱚᱱᱟ᱾ ᱟᱨ ᱵᱟᱝᱠᱷᱟᱱ ᱛᱮᱦᱮᱧ ᱫᱚ ᱟᱵᱚᱣᱟᱜ ᱚᱱᱟ ᱪᱟᱹᱠᱨᱤ ᱱᱚᱠᱨᱤ ᱤᱡᱽᱡᱚᱛ ᱟᱵᱟᱫᱤ ᱫᱚᱢᱮ, ᱚᱠᱚᱭ ᱢᱟᱥᱮ ᱪᱟᱹᱠᱨᱤ ᱵᱟᱹᱠᱨᱤ ᱠᱟᱛᱮ ᱵᱟᱡᱟᱨ ᱨᱮ ᱪᱟᱞᱟᱣ ᱠᱟᱛᱮ ᱫᱚᱢᱮ ᱠᱚ ᱫᱤᱠᱩᱜ ᱠᱟᱱᱟ᱾ ᱥᱚᱨᱚᱥᱚᱛᱤ ᱯᱩᱡᱟᱹᱜ ᱠᱟᱱᱟ ᱠᱚ, ᱫᱩᱨᱜᱟᱹ ᱯᱩᱡᱟᱹᱜ ᱠᱟᱱᱟ ᱠᱚ, ᱠᱚᱛᱚ ᱠᱤᱪᱷᱩ ᱯᱩᱡᱟᱹᱜ ᱠᱟᱱᱟ ᱠᱚ᱾ ᱟᱨ ᱥᱟᱱᱛᱟᱲᱟᱜ ᱡᱟ ᱟᱹᱨᱤ ᱟᱪᱚᱨᱚᱱ ᱢᱮᱱᱟᱜᱼᱟ, ᱦᱮᱸ, ᱵᱟᱯᱞᱟ ᱨᱮ, ᱵᱷᱟᱸᱰᱟᱱ ᱨᱮ, ᱩᱱᱠᱩᱣᱟᱜ ᱥᱟᱱᱟᱢ ᱠᱤᱪᱷᱩ ᱨᱮ ᱫᱷᱚᱨᱢᱚ ᱠᱚᱨᱢᱚ ᱢᱮᱱᱟᱜᱼᱟ᱾ ᱟᱵᱚ 12 ᱢᱟᱥᱮ 13 ᱯᱟᱨᱵᱚᱱ ᱟᱵᱚ ᱴᱷᱮᱡ ᱠᱷᱚᱱᱟᱜ ᱜᱮ ᱩᱱᱠᱩ ᱠᱚ ᱦᱟᱛᱟᱣ ᱠᱟᱫᱟ᱾ ᱟᱵᱚ ᱧᱮᱞ ᱯᱮᱥᱮ, ᱢᱟᱜᱽ ᱥᱩᱨᱩᱭᱮᱱᱟ, ᱢᱟᱜᱽ ᱵᱚᱸᱜᱟ ᱢᱟᱜᱽ ᱥᱤᱢ ᱵᱚᱱ ᱡᱚᱢ ᱠᱚᱣᱟ᱾ ᱯᱷᱟᱹᱜᱩᱱ ᱥᱩᱨᱩᱭᱮᱱᱟ, ᱠᱩᱱᱟᱹᱢᱤ ᱫᱷᱟᱹᱵᱤᱡ ᱛᱮ ᱟᱵᱚ ᱵᱚᱱ ᱠᱩᱱᱟᱹᱢᱤᱜ ᱠᱟᱱᱟ ᱵᱚᱱ, ᱵᱟᱦᱟᱜ ᱠᱟᱱᱟ ᱵᱚᱱ᱾ ᱱᱚᱝᱠᱟ ᱠᱟᱛᱮ ᱟᱥᱟᱲ ᱨᱮ ᱯᱩᱡᱟᱹ ᱦᱮᱱᱟᱜᱼᱟ, ᱪᱟᱹᱛ ᱨᱮ ᱪᱟᱹᱛ ᱯᱟᱛᱟ ᱢᱮᱱᱟᱜᱼᱟ, ᱤᱱᱠᱟ ᱠᱟᱛᱮ ᱮᱠᱫᱚᱢ ᱚᱸᱰᱮ ᱵᱷᱟᱫᱚᱨ ᱵᱚᱸᱜᱟ, ᱥᱤᱢᱟᱹ ᱵᱚᱸᱜᱟ, ᱮᱭ ᱵᱚᱸᱜᱟ, ᱡᱟᱱᱛᱷᱟᱲ ᱵᱚᱸᱜᱟ, ᱟᱵᱜᱮ ᱵᱚᱸᱜᱟ, ᱥᱟᱨᱟᱫᱤᱱ ᱦᱮᱱᱟᱜ ᱠᱚᱣᱟ᱾ ᱟᱵᱚ ᱡᱚᱛᱚ ᱥᱤᱥᱴᱮᱢ ᱟᱵᱚ ᱱᱚᱣᱟ ᱛᱟᱦᱮᱸ ᱠᱟᱱᱟ᱾ ᱱᱚᱣᱟ ᱥᱤᱥᱴᱮᱢ ᱠᱷᱚᱱᱟᱜ ᱟᱵᱚ ᱚᱠᱚᱭ ᱢᱮᱱᱥᱤᱠ ᱚᱞᱚᱜ ᱯᱟᱲᱦᱟᱣ ᱛᱮ ᱟᱸᱫᱷᱟ ᱠᱟᱛᱮ ᱟᱨ ᱫᱷᱚᱨᱚᱢ ᱠᱚᱨᱚᱢ ᱛᱮ ᱟᱸᱫᱷᱟ ᱠᱟᱛᱮ, ᱵᱷᱟᱥᱟ ᱨᱮᱱᱟᱜ ᱚᱫᱷᱤᱠᱟᱨ ᱟᱵᱚ ᱵᱟᱝ ᱮᱢ ᱠᱟᱛᱮ, ᱟᱵᱚ ᱫᱚ ᱯᱩᱨᱟᱹ ᱵᱚᱱ ᱠᱚᱱᱴᱷᱟᱥᱟᱭᱮᱱᱟ ᱵᱚᱱ, ᱦᱤᱲᱤᱧ ᱪᱟᱵᱟ ᱠᱮᱫᱟ, ᱦᱤᱲᱤᱧ ᱟᱠᱟᱫᱟ ᱵᱚᱱ ᱚᱞᱚᱜ ᱯᱟᱲᱦᱟᱣ ᱡᱚᱛᱚ, ᱟᱨ ᱫᱷᱚᱨᱚᱢ ᱠᱚᱨᱚᱢ ᱠᱟᱞᱪᱟᱨ ᱵᱚᱱ ᱦᱤᱲᱤᱧ ᱠᱮᱫᱟ᱾ ᱟᱫᱚ ᱱᱚᱣᱟ ᱟᱵᱚ ᱱᱤᱛᱚᱜ ᱥᱮᱬᱟᱭ ᱦᱩᱭᱩᱜ ᱛᱟᱵᱚᱱᱟ᱾ ᱥᱮᱬᱟ ᱠᱟᱛᱮ ᱦᱚᱸ ᱵᱟᱝ ᱦᱩᱭᱩᱜᱼᱟ, ᱚᱫᱷᱤᱠᱟᱨ ᱵᱟᱝ ᱠᱚ ᱮᱢᱟ ᱵᱚᱱ ᱠᱷᱟᱱ᱾ ᱚᱫᱷᱤᱠᱟᱨ ᱦᱟᱛᱟᱣ ᱦᱩᱭᱩᱜ ᱛᱟᱵᱚᱱᱟ, ᱡᱟᱦᱟᱸ ᱚᱫᱷᱤᱠᱟᱨ ᱵᱟᱵᱟ ᱥᱟᱦᱮᱵ ᱚᱞ ᱦᱚᱴᱚ ᱟᱠᱟᱫ ᱵᱚᱱᱟ᱾ ᱟᱵᱚ ᱫᱚ ᱢᱮᱱ ᱠᱮᱫ ᱫᱚ 244 ᱫᱷᱟᱨᱟ, 244 ᱨᱮᱱᱟᱜ 1 ᱟᱨ 2 ᱯᱩᱨᱟᱹ ᱟᱵᱚᱣᱟᱜ ᱟᱹᱫᱤᱵᱟᱹᱥᱤ ᱠᱚᱣᱟᱜ ᱚᱫᱷᱤᱠᱟᱨ ᱠᱟᱱᱟ᱾ ᱚᱱᱠᱟᱜᱮ ᱥᱚᱥᱴᱷᱚ ᱥᱤᱰᱩᱞ ᱫᱚ ᱵᱟᱹᱧ ᱢᱮᱱᱟ, ᱥᱚᱥᱴᱷᱚ ᱥᱤᱰᱩᱞ ᱫᱚ ᱢᱟᱛᱨᱚ ᱯᱩᱱᱭᱟᱹ ᱨᱟᱡᱽᱡᱚ ᱨᱮ ᱦᱮᱱᱟᱜᱼᱟ, ᱚᱱᱟ ᱫᱚ ᱦᱩᱭᱩᱜ ᱠᱟᱱᱟ ᱢᱤᱡᱳᱨᱟᱢ, ᱟᱨ ᱦᱩᱭᱩᱜ ᱠᱟᱱᱟ ᱚᱱᱟ ᱫᱚ ᱟᱥᱟᱢ, ᱟᱨ ᱢᱮᱜᱷᱟᱞᱚᱭ, ᱱᱟᱜᱟᱞᱮᱱᱰ᱾ ᱟᱨ ᱱᱟᱜᱟᱞᱮᱱᱰ᱾ ᱱᱮᱜᱼᱮ ᱱᱤᱭᱟᱹ ᱠᱚᱭᱮᱠᱴᱤ ᱡᱟᱭᱜᱟ ᱨᱮᱜᱮ ᱚᱱᱟ ᱥᱚᱥᱴᱷᱚ ᱥᱤᱰᱩᱞ ᱫᱚ ᱢᱮᱱᱟᱜᱼᱟ᱾ ᱟᱨ ᱯᱷᱤᱯᱛᱷ ᱥᱤᱰᱩᱞ ᱫᱚ 10ᱴᱤ ᱨᱟᱡᱽᱡᱚ ᱨᱮ ᱦᱮᱱᱟᱜᱼᱟ, ᱠᱤᱱᱛᱩ ᱟᱨᱚ ᱮᱠᱥᱴᱮᱱᱰ ᱫᱟᱲᱮᱭᱟᱜᱼᱟ ᱡᱟᱦᱟᱸ ᱠᱚᱨᱮ ᱟᱹᱫᱤᱵᱟᱹᱥᱤ ᱢᱮᱱᱟᱜ ᱠᱚᱣᱟ᱾ ᱠᱟᱛᱷᱟ ᱫᱚ ᱦᱩᱭᱩᱜ ᱠᱟᱱᱟ ᱱᱚᱝᱠᱟ᱾ ᱛᱚ ᱱᱚᱣᱟ 10ᱴᱤ ᱨᱟᱡᱽᱡᱚ ᱨᱮ ᱢᱮᱱᱟᱜᱼᱟ, ᱟᱵᱚᱣᱟᱜ ᱡᱷᱟᱲᱠᱷᱚᱸᱰ ᱨᱮ ᱢᱮᱱᱟᱜᱼᱟ, ᱩᱲᱤᱥᱥᱟ ᱨᱮ ᱢᱮᱱᱟᱜᱼᱟ, ᱱᱟᱛᱮ ᱢᱚᱫᱽᱫᱷᱚ ᱯᱨᱚᱫᱮᱥ ᱨᱮ ᱢᱮᱱᱟᱜᱼᱟ, ᱱᱟᱛᱮ ᱨᱟᱡᱚᱥᱛᱷᱟᱱ ᱨᱮ ᱢᱮᱱᱟᱜᱼᱟ, ᱢᱚᱦᱟᱨᱟᱥᱴᱨᱚ ᱨᱮ ᱢᱮᱱᱟᱜᱼᱟ, ᱛᱮᱞᱮᱝᱜᱟᱱᱟ ᱨᱮ ᱢᱮᱱᱟᱜᱼᱟ, ᱱᱚᱝᱠᱟ ᱠᱟᱛᱮ ᱟᱵᱚᱣᱟᱜ ᱨᱟᱡᱽᱯᱩᱛᱟᱱᱟ ᱨᱮ ᱢᱮᱱᱟᱜᱼᱟ, ᱱᱚᱝᱠᱟ ᱠᱟᱛᱮ ᱨᱟᱡᱚᱥᱛᱷᱟᱱ ᱦᱟᱱᱛᱮ 10ᱴᱤ ᱨᱟᱡᱽᱡᱚ ᱨᱮ ᱦᱮᱱᱟᱜᱼᱟ᱾ ᱛᱚ ᱚᱱᱟ ᱠᱷᱚᱱᱟᱜ ᱦᱚᱸ ᱟᱨᱚ ᱮᱴᱟᱜ ᱟᱨᱚ ᱯᱷᱤᱯᱛᱷ ᱥᱤᱰᱩᱞ ᱢᱚᱫᱽᱫᱷᱮ ᱨᱮᱵᱚᱱ ᱦᱮᱡ ᱫᱟᱲᱮᱭᱟᱜᱼᱟ᱾ ᱟᱵᱚ ᱡᱩᱫᱤ ᱱᱚᱣᱟ ᱜᱨᱟᱢ ᱥᱚᱵᱷᱟ ᱵᱚᱱ ᱠᱚᱨᱟᱣᱟ, ᱜᱨᱟᱢ ᱥᱚᱵᱷᱟ ᱠᱚᱨᱟᱣ ᱠᱟᱛᱮ ᱟᱵᱚ ᱵᱚᱱ ᱰᱤᱢᱟᱱᱰᱟ ᱡᱮ ᱟᱞᱮ ᱫᱚ ᱯᱷᱤᱯᱛᱷ ᱥᱤᱰᱩᱞ ᱮᱨᱤᱭᱟ ᱦᱩᱭᱩᱜ ᱢᱟ, ᱱᱚᱣᱟ ᱨᱮᱱᱟᱜ ᱫᱟᱹᱵᱤ ᱞᱮ ᱮᱢ ᱮᱫᱟ᱾ ᱢᱤᱫᱴᱤᱡ ᱛᱟᱞᱩᱠ ᱠᱷᱚᱱᱟᱜ, ᱰᱤᱥᱴᱨᱤᱠᱴ ᱠᱷᱚᱱᱟᱜ ᱟᱹᱫᱤᱵᱟᱹᱥᱤ ᱮᱨᱤᱭᱟ ᱨᱮ ᱟᱵᱚ ᱵᱚᱱ ᱢᱮᱱ ᱫᱟᱲᱮᱭᱟᱜᱼᱟ᱾ ᱟᱫᱚ ᱚᱱᱟ ᱡᱟᱛᱮ ᱟᱞᱚᱵᱚᱱ ᱢᱮᱱ ᱫᱟᱲᱮᱭᱟᱜ, ᱚᱱᱟ ᱦᱚᱛᱮᱡ ᱛᱮ ᱱᱤᱛᱚᱜ ᱦᱚᱸ ᱥᱟᱡᱤᱥ ᱪᱟᱞᱟᱜ ᱠᱟᱱᱟ᱾ ᱟᱡᱚᱫᱤᱭᱟᱹ ᱵᱩᱨᱩ ᱨᱮ ᱦᱮᱡ ᱠᱟᱛᱮᱧ ᱧᱮᱞ ᱠᱮᱫᱟ ᱡᱮ ᱚᱸᱰᱮ ᱫᱤᱠᱩ ᱯᱩᱨᱟᱹ ᱠᱚ ᱵᱚᱞᱚᱜ ᱠᱟᱱᱟ, ᱯᱩᱨᱟᱹ ᱠᱚ ᱵᱚᱞᱚᱜ ᱠᱟᱱᱟ᱾ ᱥᱮᱥ ᱯᱚᱨᱡᱚᱱᱛᱚ ᱩᱱᱠᱩ ᱜᱮ ᱚᱱᱟ ᱠᱟᱴᱷᱟᱢᱳ ᱨᱮᱠᱚ ᱦᱮᱡ ᱮᱱ ᱜᱮ, ᱨᱟᱡᱽᱱᱤᱛᱤ ᱠᱟᱴᱷᱟᱢᱳ ᱨᱮ, ᱯᱚᱧᱪᱟᱭᱮᱛ ᱥᱤᱥᱴᱮᱢ ᱨᱮ, ᱟᱨ ᱠᱚ ᱢᱮᱱᱟ, "ᱱᱟᱭ, ᱮᱠᱷᱟᱱᱮ ᱛᱚ ᱱᱟᱭ, ᱮᱠᱷᱟᱱᱮ ᱟᱹᱫᱤᱵᱟᱹᱥᱤ ᱱᱟᱭ᱾" ᱦᱟᱹᱱᱤ ᱠᱚ ᱢᱮᱛᱟ ᱫᱮᱭᱟ, "ᱳᱭ ᱥᱩᱵᱳᱫᱷ ᱢᱟᱹᱡᱷᱤ, ᱳᱭ ᱦᱚᱱᱩ ᱢᱟᱹᱡᱷᱤ", ᱚᱱᱠᱟ ᱠᱟᱛᱮ ᱠᱚ ᱞᱟᱹᱭ ᱤᱫᱤ ᱠᱮᱫ ᱠᱚᱜᱮ, "ᱳᱭ ᱫᱷᱚᱱᱩ ᱢᱟᱹᱡᱷᱤ", ᱱᱤᱝᱠᱟᱹ ᱠᱟᱛᱮ ᱠᱚ ᱞᱟᱹᱭ ᱠᱮᱫ ᱜᱮ, "এটা বল রে, তোকে টাকা দিয়ে দিচ্ছে, বল, এটা আমরা গ্রাম সভা চাই না।" ᱛᱚ ᱫᱤᱠᱩ ᱵᱚᱞᱚ ᱠᱟᱛᱮ ᱩᱱᱠᱩ ᱜᱮ, ᱩᱱᱠᱩ ᱠᱚ ᱢᱮᱛᱟ ᱠᱚ ᱠᱟᱱᱟ, ᱫᱤᱠᱩ ᱵᱚᱞᱚ ᱠᱟᱛᱮ ᱟᱵᱚᱣᱟᱜ ᱚᱫᱷᱤᱠᱟᱨ ᱡᱟᱛᱮ ᱟᱞᱚᱵᱚᱱ ᱧᱟᱢ ᱢᱟ, ᱚᱱᱟ ᱨᱮᱱᱟᱜ ᱥᱤᱥᱴᱮᱢ ᱩᱱᱠᱩ ᱠᱚ ᱥᱤᱠᱟᱹᱨ ᱠᱮᱫ ᱜᱮ᱾ ᱟᱫᱚ ᱯᱚᱧᱪᱟᱭᱮᱛ ᱨᱮᱵᱚᱱ ᱨᱟᱭ ᱠᱮᱫ ᱜᱮ, "না, না, অমুকবাবু ঠিকই বলছে, আমাদের গ্রাম সভা চাই না, আমাদের ওইসব আমরা করবো না।" ᱛᱟᱦᱞᱮ ᱟᱫᱚ ᱜᱨᱟᱢ ᱥᱚᱵᱷᱟ ᱵᱟᱵᱚᱱ ᱠᱚᱨᱟᱣ ᱞᱮᱠᱷᱟᱱ ᱟᱵᱚᱣᱟᱜ ᱚᱫᱷᱤᱠᱟᱨ ᱵᱟᱵᱚᱱ ᱧᱟᱢ ᱮᱫᱟ᱾ ᱚᱱᱟ ᱥᱤᱥᱴᱮᱢ ᱨᱮᱜᱮ ᱠᱚ ᱟᱹᱜᱩ ᱵᱚᱱᱟ᱾ ᱜᱨᱟᱢ ᱥᱚᱵᱷᱟ ᱥᱤᱥᱴᱮᱢ ᱫᱚ ᱦᱩᱭᱩᱜ ᱠᱟᱱᱟ ᱡᱮ ᱟᱵᱚ ᱱᱚᱰᱮ ᱟᱵᱚ ᱵᱤᱪᱟᱹᱨ ᱟᱪᱟᱨ ᱠᱟᱛᱮ ᱟᱵᱚᱨᱮᱱ ᱦᱚᱲ ᱵᱚᱱ ᱵᱮᱱᱟᱣᱮᱭᱟ, ᱩᱱᱤᱭᱟᱜ ᱠᱟᱛᱷᱟ ᱜᱮ ᱡᱚᱛᱚ ᱦᱩᱭᱩᱜᱼᱟ, ᱩᱱᱠᱩ ᱟᱛᱳ ᱨᱮᱱ ᱦᱚᱲᱟᱜ ᱠᱟᱛᱷᱟ ᱜᱮ ᱦᱩᱭᱩᱜᱼᱟ᱾ ᱢᱟᱱᱮ ᱡᱚᱛᱚ ᱠᱷᱚᱱᱟᱜ, ᱢᱟᱱᱮ ᱚᱱᱟ ᱫᱚ ᱟᱭᱤᱱ ᱥᱤᱫᱽᱫᱷᱚᱜᱼᱟ᱾ ᱚᱱᱟ ᱦᱚᱛᱮᱡ ᱛᱮᱠᱚ ᱢᱮᱱᱫᱟ ᱡᱮ ᱜᱨᱟᱢ ᱥᱚᱵᱷᱟ ᱵᱟᱲᱟ ᱦᱮ ᱯᱟᱨᱞᱟᱢᱮᱱᱴ ᱥᱮ ᱵᱷᱤ ᱚᱨ ᱞᱮᱡᱤᱥᱞᱮᱴᱤᱵᱷ ᱮᱥᱮᱢᱵᱞᱤ ᱥᱮ ᱵᱷᱤ ᱜᱨᱟᱢ ᱥᱚᱵᱷᱟ ᱵᱟᱲᱟ ᱦᱮ᱾ ᱟᱫᱚ ᱜᱨᱟᱢ ᱥᱚᱵᱷᱟ ᱨᱮ ᱡᱟᱦᱟᱸ ᱥᱤᱫᱽᱫᱷᱟᱱᱛᱚ ᱦᱩᱭᱩᱜᱼᱟ, ᱚᱱᱟ ᱜᱮ ᱦᱩᱭᱩᱜᱼᱟ᱾ ᱚᱱᱟ ᱦᱚᱛᱮᱡ ᱛᱮ ᱜᱨᱟᱢ ᱥᱚᱵᱷᱟ ᱠᱚᱨᱟᱣ ᱥᱚᱝᱵᱤᱫᱷᱟᱱ ᱨᱮ ᱯᱨᱚᱵᱷᱤᱥᱚᱱ ᱢᱮᱱᱟᱜᱼᱟ, ᱥᱚᱝᱵᱤᱫᱷᱟᱱ ᱨᱮ ᱚᱱᱟ ᱚᱫᱷᱤᱠᱟᱨ ᱠᱚ ᱵᱟᱵᱟ ᱥᱟᱦᱮᱵ ᱮ ᱚᱞ ᱦᱚᱴᱚ ᱟᱠᱟᱫ ᱵᱚᱱᱟ᱾ ᱵᱟᱵᱟ ᱥᱟᱦᱮᱵ ᱢᱮᱱᱫᱟ, ᱡᱟᱭᱦᱳᱠ, ᱱᱩᱠᱩ ᱟᱹᱫᱤᱢ ᱡᱟᱹᱛᱤ ᱡᱩᱫᱤ ᱱᱩᱠᱩᱣᱟᱜ ᱫᱤᱥᱚᱢ ᱠᱟᱱᱟ, ᱱᱩᱠᱩ ᱢᱟ ᱡᱚᱛᱚ ᱠᱚ ᱮᱠᱫᱚᱢ ᱠᱚ ᱥᱳᱥᱚᱱ ᱥᱟᱥᱚᱱ ᱦᱚᱪᱚᱭᱮᱱᱟ, ᱛᱤᱦᱤᱧ ᱡᱩᱫᱤ ᱱᱩᱠᱩ ᱵᱟᱹᱧ ᱚᱞ ᱦᱚᱴᱚ ᱟᱠᱚᱣᱟ, ᱛᱟᱦᱞᱮ ᱱᱩᱠᱩ ᱫᱚ ᱱᱚᱣᱟ ᱫᱤᱥᱚᱢ ᱠᱷᱚᱱᱟᱜ ᱫᱚ ᱵᱮᱥᱤ ᱫᱤᱱ ᱫᱚ ᱵᱟᱝ ᱛᱟᱦᱮᱱᱟ᱾ ᱟᱨ ᱚᱱᱟ ᱫᱚᱥᱟ ᱜᱮ ᱦᱩᱭ ᱠᱟᱱᱟ᱾ ᱵᱷᱟᱥᱟ ᱠᱚ ᱱᱟ ᱛᱚᱨ ᱵᱷᱟᱥᱟ ᱱᱟᱭ, ᱫᱷᱚᱨᱚᱢ ᱦᱚᱸᱠᱚ ᱞᱟᱹᱭᱟ ᱛᱚ ᱫᱷᱚᱨᱚᱢ ᱨᱮᱱᱟᱜ ᱫᱚᱢᱮ ᱠᱚ ᱞᱟᱹᱲᱦᱟᱹᱭ ᱠᱟᱱᱟ ᱱᱤᱛᱚᱜ ᱫᱚ, ᱥᱟᱹᱨᱤᱜ ᱠᱟᱱᱟ ᱠᱚ, ᱥᱟᱨᱱᱟᱜ ᱠᱟᱱᱟ ᱠᱚ, ᱵᱤᱫᱤᱱᱚᱜ ᱠᱟᱱᱟ ᱠᱚ, ᱥᱟᱫᱟᱜ ᱠᱟᱱᱟ ᱠᱚ, ᱢᱩᱥᱞᱟᱹᱜ ᱠᱟᱱᱟ ᱠᱚ, ᱠᱷᱨᱤᱥᱴᱟᱱᱚᱜ ᱠᱟᱱᱟ ᱠᱚ, ᱡᱚᱛᱚ ᱠᱤᱪᱷᱩ ᱠᱟᱱᱟ ᱠᱚ, ᱟᱠᱚ ᱟᱠᱚ ᱠᱚ ᱞᱟᱹᱲᱦᱟᱹᱭ ᱠᱟᱱᱟ᱾ ᱩᱱᱤ ᱵᱚᱭᱦᱟ ᱵᱚᱞᱞᱚᱢ ᱦᱟᱹᱱᱤᱭᱟᱜ ᱵᱚᱭᱦᱟ ᱠᱚᱲᱟᱢ ᱨᱮ ᱠᱷᱟᱹᱲᱚᱜ ᱠᱟᱱᱟ, ᱟᱨ ᱟᱵᱚ ᱵᱚᱱ ᱜᱩᱡᱩᱜ ᱠᱟᱱᱟ, ᱫᱚᱢᱮ ᱵᱚᱱ ᱞᱟᱹᱲᱦᱟᱹᱭᱮᱫᱟ, ᱫᱚᱢᱮ ᱵᱚᱱ ᱞᱟᱹᱲᱦᱟᱹᱭ ᱠᱟᱱᱟ᱾ ᱟᱨᱮ ᱞᱟᱹᱲᱦᱟᱹᱭ ᱠᱟᱛᱮ ᱪᱮᱫ ᱦᱩᱭᱩᱜᱼᱟ? ᱟᱢ ᱦᱚᱸ ᱯᱤᱞᱪᱩ ᱦᱟᱲᱟᱢ ᱦᱚᱯᱚᱱ, ᱤᱧ ᱦᱚᱸ ᱯᱤᱞᱪᱩ ᱦᱟᱲᱟᱢ, ᱟᱢ ᱦᱚᱸ ᱢᱟᱨᱟᱝ ᱵᱩᱨᱩ, ᱡᱚᱛᱚ ᱜᱮ ᱤᱱᱟᱹ ᱚᱝᱲᱟ ᱯᱚᱝᱲᱟ ᱠᱟᱱ ᱜᱮᱵᱚᱱ, ᱤᱱᱟᱹ ᱢᱟᱭᱟᱝ ᱜᱮ ᱟᱹᱛᱩᱜ ᱠᱟᱱᱟ ᱵᱚᱭᱦᱟ᱾ ᱱᱚᱣᱟ ᱵᱩᱡᱽ ᱯᱮ, ᱟᱵᱚ ᱠᱚ ᱵᱷᱩᱞ ᱵᱷᱩᱞᱤᱭᱟᱹᱣ ᱟᱠᱟᱫ ᱵᱚᱱᱟ, ᱛᱮᱦᱮᱧ ᱵᱷᱩᱞ ᱠᱟᱛᱮ ᱠᱚ ᱫᱚᱦᱚ ᱟᱠᱟᱫ ᱵᱚᱱᱟ, ᱡᱮ ᱵᱷᱩᱞ ᱠᱟᱛᱮ ᱫᱚᱦᱚ ᱠᱟᱠᱚ ᱠᱷᱟᱱ ᱜᱮ ᱞᱚᱲᱟᱭ ᱛᱚ ᱟᱨ ᱵᱨᱟᱦᱢᱚᱱᱨᱟ ᱞᱚᱲᱟᱭ ᱠᱚᱨᱵᱮ ᱱᱟ, ᱩᱪᱪᱚ ᱡᱟᱹᱛᱤ ᱨᱮ ᱞᱚᱲᱟᱭ ᱠᱚᱨᱵᱮ, ᱟᱹᱫᱤᱵᱟᱹᱥᱤᱨᱟ ᱞᱚᱲᱟᱭ ᱠᱚᱨᱵᱮ᱾ ᱱᱚᱰᱮ ᱡᱟᱦᱟᱸ ᱛᱤᱱᱟᱹᱜ ᱞᱟᱹᱲᱦᱟᱹᱭ ᱦᱩᱭ ᱠᱟᱱᱟ, ᱟᱯᱮ ᱢᱮᱱ ᱯᱮᱥᱮ, ᱦᱟᱱᱛᱮ ᱦᱚᱸ ᱥᱟᱱᱛᱟᱲ, ᱱᱚᱛᱮ ᱦᱚᱸ ᱥᱟᱱᱛᱟᱲ, ᱞᱟᱹᱲᱦᱟᱹᱭ ᱦᱩᱭ ᱠᱟᱱᱟ, ᱛᱮᱨᱟᱝᱚᱜ ᱠᱟᱱᱟ ᱠᱚ᱾ ᱫᱤᱠᱩ ᱫᱚ ᱫᱤᱵᱽᱵᱤ ᱛᱟᱭᱚᱢ ᱨᱮ ᱦᱟᱹᱛᱤ ᱪᱮᱛᱟᱱ ᱥᱟᱫᱚᱢ ᱪᱮᱛᱟᱱ, ᱱᱤᱛᱚᱜ ᱫᱚ ᱢᱚᱴᱚᱨ ᱥᱟᱭᱠᱮᱞ ᱜᱟᱹᱰᱤ ᱪᱮᱛᱟᱱ ᱛᱤᱸᱜᱩ ᱠᱚᱜ ᱠᱟᱱᱟ ᱠᱚ᱾ ᱠᱤᱨᱮ, CPM ᱟᱨ ᱠᱚᱝᱜᱨᱮᱥ ᱟᱜ ᱞᱟᱹᱲᱦᱟᱹᱭ ᱠᱟᱱᱟ, ᱥᱟᱱᱛᱟᱲ ᱜᱮᱠᱚ ᱞᱟᱹᱲᱦᱟᱹᱭ ᱜᱩᱡᱩᱜ ᱠᱟᱱᱟ᱾ ᱤᱧᱤᱧ ᱧᱮᱞ ᱟᱠᱟᱫ ᱫᱚ, ᱨᱟᱡᱤᱵ ᱟᱡ ᱵᱟᱵᱟ ᱛᱤᱧ ᱢᱮᱱᱟ ᱥᱮ, ᱱᱩᱭ ᱨᱟᱡᱤᱵ ᱥᱚᱨᱮᱱ MLA ᱠᱟᱱᱟᱭ, ᱩᱱᱤ ᱟᱡ ᱵᱟᱵᱟ ᱚᱱᱠᱟ ᱠᱟᱛᱮ ᱠᱚ ᱛᱩᱧ ᱜᱚᱡ ᱠᱟᱱᱟ CPM ᱨᱮᱱ ᱦᱚᱲ᱾ ᱤᱧᱤᱧ ᱵᱟᱲᱟᱭᱟ ᱥᱮ᱾ ᱦᱮᱸ, ᱡᱟᱜᱽᱨᱚᱱ ᱥᱚᱨᱮᱱ ᱱᱚᱝᱠᱟ ᱠᱟᱛᱮ ᱠᱚ ᱜᱚᱡ ᱦᱚᱪᱚ ᱟᱠᱟᱱᱟ᱾ ᱱᱚᱝᱠᱟ ᱠᱟᱛᱮ ᱦᱟᱡᱟᱨ ᱦᱟᱡᱟᱨ ᱱᱚᱝᱠᱟ ᱠᱚ ᱜᱚᱡᱮᱫ ᱵᱚᱱᱟ, ᱱᱚᱝᱠᱟ ᱠᱟᱛᱮ ᱱᱤᱛᱚᱜ ᱥᱟᱡᱤᱥ ᱠᱟᱛᱮ ᱠᱚ ᱜᱚᱡᱮᱫ ᱵᱚᱱᱟ᱾ ᱟᱨ ᱟᱵᱚ ᱵᱟᱵᱚᱱ ᱵᱩᱡᱽ ᱮᱫᱟ᱾ ᱫᱚᱢᱮ ᱠᱚ ᱫᱚᱱ ᱠᱟᱱᱟ ᱚᱱᱛᱮ, 2 ᱴᱟᱠᱟ ᱠᱮᱡᱤ ᱪᱟᱣᱞᱮ ᱧᱟᱢᱚᱜ ᱠᱟᱱᱟ, ᱚᱱᱛᱮ ᱤᱭᱟᱹ ᱧᱟᱢᱚᱜ ᱠᱟᱱᱟ, 2 ᱠᱩᱴᱤ ᱡᱤᱞ ᱧᱟᱢᱚᱜ ᱠᱟᱱᱟ, ᱦᱟᱺᱰᱤ ᱯᱟᱹᱣᱨᱟᱹ ᱧᱟᱢᱚᱜ ᱠᱟᱱᱟ, ᱫᱚᱢᱮ ᱵᱷᱳᱴ ᱮᱢ ᱮᱫᱟ, ᱥᱚᱲᱮᱭᱮᱫᱟ ᱠᱚ, ᱚᱱᱛᱮ ᱵᱷᱳᱴ ᱠᱚ ᱮᱢ ᱮᱫᱟ, ᱚᱱᱛᱮ ᱠᱚ ᱮᱢᱟᱭ ᱠᱟᱱᱟ, ᱟᱨ ᱵᱷᱳᱴ ᱠᱚ ᱫᱟᱲᱮ ᱠᱟᱭ ᱠᱟᱱᱟ, ᱟᱢ ᱜᱮ ᱱᱟᱦᱟᱜ ᱞᱮᱵᱮᱫ ᱮᱫ ᱢᱮᱭᱟ, ᱟᱢ ᱜᱮ ᱞᱮᱵᱮᱫ ᱮᱫ ᱢᱮᱭᱟ, ᱚᱱᱟ ᱥᱤᱥᱴᱮᱢ ᱦᱩᱭ ᱠᱟᱱᱟ᱾ ᱵᱟᱠᱷᱟᱱ ᱛᱮᱦᱮᱧ ᱱᱩᱱᱟᱹᱜ ᱫᱤᱱ ᱥᱟᱫᱷᱤᱱᱚᱛᱟ ᱦᱩᱭᱱᱟ, ᱥᱟᱱᱛᱟᱲᱟᱜ ᱱᱩᱱᱟᱹᱜ ᱦᱚᱠ ᱢᱮᱱᱟᱜ ᱛᱟᱵᱚᱱᱟ, ᱟᱵᱚᱣᱟᱜ ᱦᱚᱠ ᱢᱟ ᱢᱤᱫᱴᱤᱡ ᱦᱚᱸ ᱵᱟᱹᱱᱩᱜ᱾ ᱫᱷᱚᱨᱚᱢ ᱫᱷᱚᱨᱚᱢᱚᱜ ᱠᱟᱱᱟ ᱵᱚᱱ, ᱫᱷᱚᱨᱚᱢ ᱨᱮᱱᱟᱜ ᱦᱚᱠ ᱵᱟᱭ ᱮᱢᱟ ᱵᱚᱱ ᱠᱟᱱᱟ᱾ ᱠᱚᱨᱚᱢ ᱠᱚᱨᱚᱢ ᱠᱟᱱᱟ ᱵᱚᱱ, ᱠᱚᱨᱚᱢ ᱨᱮᱱᱟᱜ ᱦᱚᱠ ᱵᱟᱭ ᱮᱢᱟᱢ ᱠᱟᱱᱟ᱾ 100 ᱫᱤᱱ ᱨᱮᱱᱟᱜ ᱠᱟᱹᱢᱤ ᱵᱟᱭ ᱦᱩᱭᱩᱜ ᱠᱟᱱᱟ᱾ ᱠᱚ ᱵᱟᱭ ᱦᱩᱭᱩᱜᱼᱟ᱾ ᱰᱩᱝᱨᱤ ᱰᱟᱝᱨᱟ ᱟᱵᱚ ᱵᱚᱱ ᱵᱮᱱᱟᱣ ᱞᱮᱫᱟ, ᱩᱱᱫᱤᱱ ᱛᱟᱦᱮᱸ ᱠᱟᱱ ᱛᱟᱵᱚᱱᱟ ᱟᱵᱚᱣᱟᱜ ᱡᱟᱦᱟᱸ ᱫᱟᱨᱮ ᱵᱩᱨᱩ, ᱚᱱᱟ ᱦᱚᱸᱠᱚ ᱢᱟᱜ ᱪᱟᱵᱟ ᱠᱮᱫᱟ᱾ ᱢᱟᱜ ᱪᱟᱵᱟ ᱠᱮᱫᱟ ᱠᱚ, ᱦᱟᱞᱮ ᱰᱟᱞᱮᱜ ᱠᱟᱱᱟ ᱠᱚ ᱱᱤᱛᱚᱜ ᱦᱟᱹᱛᱤ, ᱵᱤᱨ ᱡᱟᱱᱣᱟᱨ ᱟᱨ ᱦᱚᱲ ᱦᱚᱸ᱾ ᱚᱸᱰᱮ ᱠᱚ ᱢᱟᱨᱟᱝ ᱢᱟᱨᱟᱝ ᱠᱚ ᱦᱳᱴᱮᱞ ᱠᱚ ᱵᱮᱱᱟᱣ ᱮᱫᱟ ᱟᱨ ᱱᱩᱠᱩ ᱫᱚ ᱚᱸᱰᱮ ᱠᱚ ᱠᱟᱹᱢᱤ ᱠᱟᱱᱟ᱾ ᱪᱟᱥ ᱠᱚ ᱢᱮᱱᱫᱟ, ᱛᱚᱵᱮ ᱮᱭ ᱡᱚᱢᱤ ᱜᱩᱞᱳ ᱫᱤᱭᱮ ᱫᱟᱣ, ᱮᱠᱷᱟᱱᱮ ᱟᱢᱨᱟ ᱪᱟᱥ ᱮᱭ 100 ᱵᱤᱜᱷᱟᱹ ᱛᱳᱢᱨᱟ ᱫᱟᱣ, 10 ᱠᱟᱴᱟ 20 ᱠᱟᱴᱟ ᱡᱟ ᱫᱤᱵᱮ ᱫᱤᱵᱮ, ᱟᱨ ᱟᱢ ᱜᱮ ᱦᱟᱸᱜ ᱠᱟᱹᱢᱤ ᱦᱚᱪᱚ ᱢᱮᱭᱟ, ᱟᱡ ᱫᱚ ᱚᱸᱰᱮ ᱯᱨᱚᱰᱟᱠᱥᱚᱱᱟ ᱟᱨ ᱵᱟᱦᱨᱮ ᱪᱟᱞᱟᱱᱟ, ᱟᱢᱟᱜ ᱡᱚᱢᱤ ᱨᱮᱜᱮ ᱟᱢᱮ ᱥᱮᱪ ᱠᱟᱛᱮ ᱟᱢᱮ ᱩᱴᱷᱟᱹᱣ ᱤᱫᱤᱭᱮᱫ ᱛᱟᱢᱟ ᱢᱟᱞ, ᱟᱨ ᱟᱢ ᱫᱚ ᱥᱩᱫᱷᱩ ᱠᱟᱹᱢᱤ ᱢᱮ᱾ ᱱᱚᱝᱠᱟ ᱜᱮ ᱦᱩᱭ ᱠᱟᱱᱟ᱾ ᱟᱨ ᱱᱤᱛᱚᱜ ᱦᱚᱸ ᱚᱱᱟ ᱜᱮ ᱢᱮᱱᱟᱜᱼᱟ, ᱱᱚᱣᱟ ᱥᱟᱡᱤᱥ ᱠᱟᱛᱮ ᱱᱚᱣᱟ ᱦᱚᱞᱟ ᱢᱟᱦᱟᱸ ᱠᱟᱛᱷᱟ ᱯᱩᱨᱟᱹ ᱱᱳᱴᱤᱥ ᱟᱠᱟᱫᱟᱭ ᱢᱚᱢᱚᱛᱟ ᱵᱮᱱᱟᱨᱡᱤ᱾ ᱡᱮ ᱟᱡᱚᱫᱤᱭᱟᱹ ᱵᱩᱨᱩ ᱫᱚ ᱱᱚᱝᱠᱟ ᱟᱫᱟᱱᱤ ᱯᱷᱟᱫᱟᱱᱤ ᱡᱟᱦᱟᱸᱭ ᱜᱮᱠᱚ ᱮᱢ ᱦᱟᱛᱟᱣ ᱫᱟᱲᱮᱭᱟᱜᱼᱟ, ᱚᱱᱟ ᱰᱤᱰ ᱨᱮᱠᱚ ᱛᱤᱸᱜᱩᱱᱟ, ᱩᱱᱠᱩ ᱜᱮᱠᱚ ᱦᱟᱛᱟᱣᱟ᱾ ᱦᱟᱛᱟᱣ ᱠᱷᱟᱱ ᱠᱚ ᱚᱱᱟ ᱫᱚ ᱪᱮᱫ ᱦᱩᱭᱩᱜᱼᱟ? ᱟᱫᱚ ᱛᱟᱦᱮᱱ ᱛᱟᱠᱚ ᱵᱩᱡᱷᱟᱹᱣ ᱵᱚᱱᱟ ᱟᱵᱚ ᱚᱸᱰᱮ ᱡᱟᱦᱟᱸᱭ ᱠᱚ ᱯᱟᱨᱴᱤ ᱯᱚᱞᱤᱴᱤᱠᱥ ᱮᱫ ᱛᱟᱵᱚᱱᱟ, ᱢᱮᱱᱟᱠᱚ, "ᱮᱭ, ᱭᱟ ᱠᱟᱹᱨᱠᱷᱟᱱᱟ ᱦᱩᱭᱩᱜᱼᱟ, ᱭᱟ ᱱᱚᱰᱮ ᱪᱟᱹᱠᱨᱤ ᱵᱟᱹᱠᱨᱤ ᱦᱩᱭᱩᱜᱼᱟ, ᱱᱩᱭ ᱫᱚ ᱢᱚᱦᱟ ᱵᱚᱫᱨᱚᱥᱤᱠ ᱦᱚᱲ ᱠᱟᱱᱟᱭ, ᱱᱩᱭ ᱚᱠᱚᱭ ᱢᱮᱱᱥᱤᱠ ᱟᱵᱚ ᱵᱟᱭ ᱵᱩᱡᱽ ᱮᱫᱟ, ᱟᱵᱚ ᱱᱚᱜᱼᱚᱭ ᱨᱮᱸᱜᱮᱡ ᱦᱚᱲ, ᱱᱩᱭ ᱥᱚᱨᱠᱟᱨ ᱦᱮᱡ ᱠᱟᱱᱟ, 2 ᱴᱟᱠᱟ ᱠᱮᱡᱤ ᱪᱟᱣᱞᱮ ᱮᱢᱚᱜ ᱠᱟᱱᱟ, ᱚᱢᱩᱠ ᱮᱢᱚᱜ ᱠᱟᱱᱟ, ᱛᱤᱱᱟᱹᱜ ᱥᱩᱠ, ᱠᱳᱨᱳᱱᱟ ᱥᱚᱢᱚᱭ, ᱠᱳᱨᱳᱱᱟ ᱢᱮᱱᱛᱮ ᱠᱳᱱᱳ ᱡᱤᱱᱤᱥ ᱢᱮᱱᱟᱜᱼᱟ ᱥᱮ ᱪᱮᱫ? ᱚᱱᱟ ᱯᱷᱟᱞᱛᱩ ᱤᱧ ᱵᱟᱹᱧ ᱦᱟᱛᱟᱣ ᱠᱟᱫᱟ ᱤᱧᱡᱮᱠᱥᱚᱱ᱾ ᱠᱳᱨᱳᱱᱟ ᱦᱟᱛᱟᱣ ᱞᱮᱠᱷᱟᱱ ᱤᱧ ᱦᱚᱞᱚᱯ ᱠᱟᱛᱮᱧ ᱢᱮᱱᱫᱟ, ᱠᱳᱨᱳᱱᱟ ᱦᱟᱛᱟᱣ ᱞᱮᱠᱷᱟᱱ ᱥᱚᱵ ᱟᱢᱟᱜ ᱫᱟᱲᱮ ᱠᱚᱢᱚᱜ ᱛᱟᱢᱟ᱾ ᱢᱟᱥᱴᱟᱨ᱾ ᱦᱮᱸ, ᱥᱟᱹᱨᱤ ᱠᱟᱛᱷᱟᱧ ᱞᱟᱹᱭ ᱮᱫᱟ, ᱱᱚᱣᱟ ᱵᱤᱨᱩᱫᱽ ᱨᱮ ᱵᱚᱦᱩ ᱠᱤᱪᱷᱩ ᱚᱞ ᱦᱩᱭ ᱠᱟᱱᱟ᱾ ᱱᱚᱣᱟ ᱫᱚ ᱯᱷᱟᱞᱛᱩ ᱡᱤᱱᱤᱥ ᱠᱟᱱᱟ᱾ ᱟᱫᱚ ᱛᱟᱦᱞᱮ ᱚᱱᱟ ᱠᱚᱫᱚ ᱵᱟᱹᱧ ᱢᱮᱱᱟ ᱱᱤᱛᱚᱜ ᱫᱚ᱾ ᱟᱫᱚ ᱱᱚᱜᱼᱚ ᱱᱚᱝᱠᱟ ᱠᱟᱛᱮ ᱟᱵᱚ ᱠᱚ ᱥᱳᱥᱚᱱᱮᱫ ᱵᱚᱱᱟ ᱠᱚ, ᱥᱳᱥᱚᱱ ᱠᱟᱛᱮ ᱪᱤᱠᱟᱹᱭ ᱠᱚ, তোদের জন্যে রে, তোদের জন্যে এইগুলো হচ্ছে, ও চাকরি হবে, এই হবে, কোথাও চাকরি ᱵᱟᱝ ᱦᱩᱭᱩᱜᱼᱟ᱾ ᱪᱟᱹᱠᱨᱤ ᱱᱚᱜᱼᱚᱭ ᱛᱤᱧ ᱠᱚ ᱮᱢᱚᱜ ᱢᱟ ᱥᱮ ᱥᱚᱨᱠᱟᱨ, ᱩᱱᱟᱹᱜ ᱢᱮᱱᱫᱟ ᱪᱟᱹᱠᱨᱤ ᱫᱮᱵᱚ, ᱢᱚᱢᱚᱛᱟ ᱡᱩᱫᱤ ᱢᱮᱱᱟ, ᱛᱮᱦᱮᱧ ᱢᱮᱱ ᱞᱮᱫᱟᱭ 22ᱴᱤ ᱥᱠᱩᱞ ᱦᱩᱭᱩᱜᱼᱟ, ᱥᱟᱱᱛᱟᱲ ᱥᱠᱩᱞ, ᱟᱨ ᱚᱸᱰᱮ ᱱᱩᱱᱟᱹᱜ ᱢᱟᱥᱴᱟᱨ ᱠᱚ ᱱᱤᱭᱳᱜᱚᱜᱼᱟ, ᱟᱨᱚ ᱱᱚᱣᱟ ᱠᱚᱨᱮ ᱱᱩᱱᱟᱹᱜ ᱢᱟᱥᱴᱟᱨ ᱠᱚ ᱱᱤᱭᱳᱜᱼᱟ᱾ ᱤᱧ ᱡᱟᱦᱟᱸ ᱥᱠᱩᱞ ᱨᱮ ᱚᱸᱰᱮ ᱢᱟᱥᱴᱟᱨ ᱵᱟᱹᱱᱩᱜ ᱠᱚᱣᱟ, ᱤᱧ ᱥᱠᱩᱞ ᱨᱮ ᱟᱨᱦᱚᱸ ᱨᱟᱸᱜᱟ ᱥᱠᱩᱞ ᱨᱮᱱᱟᱜ ᱯᱮ ᱦᱚᱲ ᱢᱟᱥᱴᱟᱨ ᱵᱟᱹᱱᱩᱜ ᱠᱚᱣᱟ, ᱢᱤᱫᱴᱤᱡ ᱦᱚᱲ ᱢᱟᱥᱴᱟᱨ ᱢᱮᱱᱟᱭᱟ, ᱢᱤᱫᱴᱤᱡ ᱠᱩᱲᱤ ᱦᱚᱯᱚᱱ᱾ ᱱᱚᱝᱠᱟ ᱠᱟᱛᱮ ᱥᱠᱩᱞ ᱪᱟᱞᱟᱜ ᱠᱟᱱᱟ, ᱜᱚᱴᱟ ᱜᱮ ᱢᱟᱥᱴᱟᱨ ᱨᱮᱱᱟᱜ ᱚᱵᱷᱟᱵᱽ, ᱵᱮᱛᱚᱱ ᱦᱚᱸ ᱵᱟᱭ ᱮᱢ ᱫᱟᱲᱮᱭᱟᱜ ᱠᱟᱱᱟ᱾ ᱛᱟᱦᱞᱮ ᱚᱠᱟᱭ ᱫᱟᱭ ᱴᱟᱠᱟ? ᱴᱟᱠᱟ ᱫᱚ ᱯᱩᱨᱟᱹ ᱱᱚᱣᱟ ᱫᱤᱥᱚᱢ ᱠᱷᱚᱱᱟᱜ ᱥᱩᱭᱤᱥ ᱵᱮᱝᱠ ᱨᱮ ᱡᱚᱢᱟᱜ ᱠᱟᱱᱟ᱾ ᱱᱩᱠᱩ ᱫᱚ ᱟᱣᱩᱴᱞᱮᱴ ᱠᱟᱱᱟ ᱠᱚ, ᱱᱩᱠᱩ ᱴᱟᱴᱟ ᱵᱤᱲᱞᱟ ᱜᱳᱭᱮᱝᱠᱟ ᱫᱚ᱾ আমরা দখল করে দেব, ওই আদিবাসীর জমি দখল করে ওখানে ফ্যাক্টরি করবে, ফ্যাক্টরি করে ওই টাকাটা কি হবে আমাদের পকেটেও দিবে কিছু, তুমিও কিছু নিবে᱾ ᱩᱱᱠᱩ ᱫᱚ ᱫᱟᱞᱟᱞ ᱠᱟᱱᱟ ᱠᱚ ᱥᱮ, ᱱᱩᱠᱩ ᱯᱟᱨᱴᱤ ᱨᱮᱱ ᱱᱩᱠᱩ ᱫᱚ ᱪᱟᱢᱪᱟ ᱠᱟᱱᱟ ᱠᱚ᱾ ᱟᱨ ᱵᱷᱳᱴ ᱥᱚᱢᱚᱭ ᱫᱚ ᱚᱸᱰᱮ ᱠᱷᱚᱱᱟᱜ ᱴᱟᱴᱟ ᱠᱳᱢᱯᱟᱱᱤ ᱮᱢᱟ ᱠᱚᱣᱟ ᱱᱤᱱᱟᱹᱜ ᱠᱳᱴᱤ ᱴᱟᱠᱟ, ᱦᱟᱹᱱᱤ ᱵᱤᱲᱞᱟ ᱠᱳᱢᱯᱟᱱᱤ ᱮᱢᱟ ᱱᱩᱱᱟᱹᱜ ᱠᱳᱴᱤ ᱴᱟᱠᱟ, ᱟᱨ ᱚᱱᱟ ᱛᱮᱜᱮ ᱦᱟᱸᱜ ᱟᱢ ᱡᱤᱞ ᱠᱩᱴᱤ ᱦᱟᱸᱜ ᱮ ᱤᱥᱤᱱᱟᱢᱟ ᱟᱨ ᱚᱱᱟᱛᱮᱢ ᱡᱚᱢᱟ ᱟᱨ ᱵᱷᱳᱴᱮᱢ ᱮᱢᱟᱭᱟ᱾ ᱟᱢᱟᱜ ᱴᱟᱠᱟ ᱛᱮᱜᱮ ᱟᱢ ᱜᱮᱢ ᱥᱳᱥᱚᱱᱚᱜ ᱠᱟᱱᱟ᱾ ᱟᱫᱚ ᱥᱟᱱᱛᱟᱲ ᱛᱤᱥᱮᱢ ᱵᱩᱡᱟ? ᱥᱤᱫᱩ ᱠᱟᱹᱱᱦᱩ ᱠᱤᱱ ᱢᱮᱱᱫᱟ, "ᱭᱟ ᱥᱤᱫᱩ, ᱪᱮᱫ ᱞᱟᱹᱜᱤᱫ ᱛᱮ ᱢᱟᱭᱟᱝ ᱫᱚ ᱞᱤᱸᱜᱤᱭᱮᱱᱟ?" ᱟᱫᱚ ᱢᱮᱱᱫᱟ, "ᱡᱟᱹᱛ ᱵᱷᱟᱹᱭ ᱞᱟᱹᱜᱤᱫ ᱛᱮ᱾" ᱠᱟᱹᱱᱦᱩ ᱦᱩᱞ ᱦᱩᱞᱮᱢ ᱢᱮᱱᱫᱟ, ᱟᱫᱚ ᱱᱚᱣᱟ ᱦᱩᱞ ᱨᱮᱱᱟᱜ ᱚᱠᱛᱚ ᱥᱮᱴᱮᱨ ᱠᱟᱱ ᱛᱟᱵᱚᱱᱟ ᱟᱵᱚ ᱱᱤᱛᱚᱜ ᱫᱚ᱾ ᱮᱱᱦᱤᱞᱳᱜ ᱦᱚᱸ ᱚᱠᱚᱭ ᱥᱮ ᱢᱩᱱᱤᱭᱟᱹ ᱢᱟᱹᱡᱷᱤ ᱦᱚᱛᱮᱡ ᱛᱮ ᱩᱱᱠᱤᱱ ᱠᱚ ᱥᱟᱵ ᱠᱮᱫ ᱠᱤᱱᱟ᱾ ᱱᱤᱭᱟᱹ ᱚᱱᱠᱟᱱ ᱦᱟᱡᱟᱨ ᱢᱩᱱᱤᱭᱟᱹ ᱢᱟᱹᱡᱷᱤ, ᱦᱟᱱᱟ ᱯᱟᱹᱴᱤ, ᱱᱚᱣᱟ ᱯᱟᱹᱴᱤ, ᱦᱟᱱᱟ ᱪᱩᱯᱤ, ᱱᱚᱣᱟ ᱪᱩᱯᱤ, ᱦᱟᱹᱲᱩ ᱪᱩᱯᱤ ᱥᱟᱵ ᱠᱟᱛᱮ ᱢᱮᱱᱟᱜ ᱠᱚᱣᱟ ᱱᱩᱠᱩ᱾ ᱟᱫᱚ ᱚᱱᱟ ᱦᱟᱹᱲᱩ ᱪᱩᱯᱤ ᱥᱟᱵ ᱞᱮᱠᱷᱟᱱ ᱵᱟᱝ ᱦᱩᱭᱩᱜᱼᱟ᱾ ᱟᱵᱚ ᱟᱹᱫᱤᱵᱟᱹᱥᱤᱭᱟᱜ ᱡᱟᱦᱟᱸ ᱪᱩᱯᱤ ᱥᱟᱵ ᱨᱮᱱᱟᱜ ᱠᱟᱛᱷᱟ, ᱚᱱᱟ ᱢᱟᱹᱡᱷᱤ ᱯᱟᱨᱜᱟᱱᱟ ᱥᱤᱥᱴᱮᱢ, ᱚᱱᱟᱨᱮ ᱦᱤᱡᱩᱜ ᱦᱩᱭᱩᱜᱼᱟ, ᱜᱨᱟᱢ ᱥᱚᱵᱷᱟ ᱨᱮ ᱦᱤᱡᱩᱜ ᱦᱩᱭᱩᱜᱼᱟ, ᱡᱟᱦᱟᱸ ᱥᱟᱝᱵᱤᱫᱷᱟᱱᱤᱠ ᱚᱫᱷᱤᱠᱟᱨ ᱢᱮᱱᱟᱜᱼᱟ, 239 ᱫᱷᱟᱨᱟ, ᱦᱮᱸ, 200, ᱵᱟᱝ, 339 ᱫᱷᱟᱨᱟ, 300, ᱚᱱᱟ ᱫᱚ SC ᱠᱚᱣᱟᱜ ᱠᱟᱱᱟ᱾ 41 ᱫᱷᱟᱨᱟ, 42 ᱫᱷᱟᱨᱟ ᱟᱨ 43 ᱫᱷᱟᱨᱟ ᱴᱳᱴᱟᱞ ᱟᱹᱫᱤᱵᱟᱹᱥᱤᱭᱟᱜ ᱚᱫᱷᱤᱠᱟᱨ ᱱᱤᱭᱮ ᱚᱞ ᱢᱮᱱᱟᱜᱼᱟ, ᱟᱹᱰᱤ ᱩᱛᱟᱹᱨ᱾ ᱢᱟᱱᱮ ᱚᱱᱟ ᱠᱚ ᱫᱷᱟᱨᱟ ᱛᱚ ᱢᱮᱱᱮᱧ ᱞᱟᱹᱭ ᱠᱮᱫᱟ, ᱚᱱᱟ ᱫᱷᱟᱨᱟ ᱨᱮᱱᱟᱜ A, B, C, D, E, F, Z ᱯᱚᱨᱡᱚᱱᱛᱚ ᱱᱩᱱᱟᱹᱜ ᱫᱷᱟᱨᱟ ᱫᱚᱥᱛᱩᱨ ᱢᱮᱱᱟᱜᱼᱟ ᱟᱹᱫᱤᱵᱟᱹᱥᱤ ᱞᱟᱹᱜᱤᱫ ᱛᱮ᱾ ᱚᱸᱰᱮ ᱦᱚᱸ ᱜᱨᱟᱢ ᱥᱚᱵᱷᱟ ᱨᱮᱱᱟᱜ ᱠᱟᱛᱷᱟ ᱢᱮᱱᱟᱜᱼᱟ᱾ ᱟᱨ ᱨᱩᱲᱤᱵᱟᱫᱤ ᱠᱚ ᱢᱮᱱᱮᱫ ᱛᱟᱦᱮᱸᱫ ᱚᱱᱟ ᱥᱚᱝᱵᱤᱫᱷᱟᱱ ᱨᱮᱱᱟᱜ ᱟᱨᱴᱤᱠᱮᱞ ᱱᱟᱢᱵᱟᱨ ᱦᱩᱭᱩᱜ ᱠᱟᱱᱟ 9 ᱱᱟᱢᱵᱟᱨ, 13 ᱱᱟᱢᱵᱟᱨ ᱫᱷᱟᱨᱟ᱾ ᱚᱱᱟ ᱫᱷᱟᱨᱟ ᱨᱮ ᱟᱵᱚ ᱨᱩᱲᱤᱵᱟᱫᱤ, ᱨᱩᱲᱤ ᱢᱟᱱᱮ ᱟᱵᱚ, ᱨᱩᱲᱤ ᱢᱟᱱᱮ ᱚᱠᱟᱴᱟᱜ? ᱨᱚᱲ ᱡᱟᱦᱟᱸ ᱟᱵᱚ ᱢᱮᱱᱟᱜᱼᱟ, ᱥᱮᱫᱟᱭ ᱠᱷᱚᱱᱟᱜ ᱵᱤᱱᱛᱤ ᱵᱟᱨᱛᱮ ᱞᱮᱠᱟᱛᱮ ᱟᱵᱚ ᱫᱚ ᱨᱚᱲ ᱠᱟᱛᱮ ᱜᱮ ᱦᱮᱡ ᱟᱠᱟᱱᱟ ᱛᱚ᱾ ᱟᱨ ᱯᱮ ᱢᱮᱱᱟ ᱪᱮᱫᱟᱜ ᱨᱚᱲ? ᱟᱨᱮ ᱚᱞ ᱨᱮᱱᱟᱜ ᱡᱟᱦᱟᱸ ᱚᱫᱷᱤᱠᱟᱨ, ᱚᱱᱟ ᱟᱵᱚ ᱠᱚ ᱨᱮᱡ ᱞᱮᱫ ᱵᱚᱱᱟ᱾ ᱢᱩᱨᱢᱩ ᱠᱚᱫᱚ ᱚᱱᱚᱞᱤᱭᱟᱹ ᱠᱟᱱ ᱜᱮᱭᱟ ᱠᱚ ᱥᱮᱫᱟᱭ ᱠᱷᱚᱱᱟᱜ ᱜᱮ, ᱚᱱᱟ ᱨᱮᱱᱟᱜ ᱤᱛᱤᱦᱟᱥ ᱨᱮ ᱢᱮᱱᱟᱜᱼᱟ, ᱠᱟᱛᱷᱟ ᱢᱮᱱᱟᱜᱼᱟ ᱪᱟᱹᱭ ᱪᱟᱢᱯᱟ ᱵᱟᱫᱩᱞᱤ ᱠᱚᱭᱰᱟ ᱨᱮ᱾ ᱟᱫᱚ ᱚᱱᱟ ᱤᱛᱤᱦᱟᱥ ᱨᱮ ᱢᱮᱱᱟᱜᱼᱟ, ᱛᱟᱦᱞᱮ ᱟᱵᱚ ᱚᱱᱟ ᱨᱚᱲ ᱫᱚᱠᱚ ᱟᱫ ᱦᱚᱪᱚ ᱟᱠᱟᱫ ᱵᱚᱱᱟ, ᱱᱤᱛᱚᱜ ᱦᱚᱸᱠᱚ ᱟᱫ ᱦᱚᱪᱚᱭᱮᱫ ᱵᱚᱱᱟ᱾ সাঁওতালি বই হচ্ছে না, এই হচ্ছে না, কে অনুবাদ করতে পারছে না, আর বই পাওয়া যাচ্ছে না, কি করবে? তাহলে সাঁওতালটা বন্ধ করে দেয়া হোক। ᱤᱪᱪᱷᱟᱠᱨᱤᱛᱚ ᱦᱩᱭᱩᱜ ᱠᱟᱱᱟ, ᱤᱪᱪᱷᱟᱠᱨᱤᱛᱚ ᱦᱩᱭᱩᱜ ᱠᱟᱱᱟ᱾ ᱟᱵᱚᱣᱟᱜ ᱤᱛᱤᱦᱟᱥ ᱢᱟ ᱵᱷᱩᱞ ᱵᱷᱟᱞ ᱠᱚ ᱚᱞ ᱮᱫᱟ᱾ ᱢᱤᱫᱴᱤᱡ ᱦᱚᱸ ᱤᱛᱤᱦᱟᱥ ᱵᱟᱝ ᱴᱷᱤᱠᱟ, ᱢᱤᱫᱴᱤᱡ ᱦᱚᱸ ᱤᱛᱤᱦᱟᱥ ᱵᱟᱝ ᱴᱷᱤᱠᱟ᱾ ᱱᱩᱱᱟᱹᱜ ᱤᱛᱤᱦᱟᱥ ᱵᱷᱩᱞ ᱵᱷᱟᱞ ᱛᱮ ᱦᱤᱡᱩᱜ ᱠᱟᱱᱟ᱾ ᱡᱳᱨ ᱡᱚᱵᱚᱨᱫᱚᱥᱛᱤ ᱟᱵᱚ ᱪᱮᱛᱟᱱ ᱨᱮᱠᱚ ᱛᱷᱟᱯᱟᱣ ᱮᱫᱟ᱾ ᱥᱤᱫᱩ ᱠᱟᱹᱱᱦᱩ ᱤᱛᱤᱦᱟᱥ ᱵᱟᱝ ᱛᱟᱦᱮᱸ ᱠᱟᱱᱟ, ᱦᱚᱞᱟ ᱢᱟᱦᱫᱮᱨ ᱟᱹᱰᱤ ᱞᱟᱹᱲᱦᱟᱹᱭ ᱠᱟᱛᱮ ᱦᱩᱭᱱᱟ᱾ ᱛᱤᱞᱠᱟᱹ ᱢᱩᱨᱢᱩᱣᱟᱜ ᱤᱛᱤᱦᱟᱥ ᱚᱠᱚᱭ ᱢᱮᱱ ᱚᱞ ᱞᱮᱫᱟ, ᱩᱱᱤ ᱟᱡ ᱚᱞ ᱦᱚᱴᱚ ᱞᱮᱫᱟ, ᱚᱱᱟ ᱠᱚ ᱠᱩᱢᱵᱽᱲᱩ ᱠᱟᱛᱮ, ᱚᱱᱟ ᱠᱚ ᱨᱟᱯᱟᱜ ᱠᱟᱛᱮ ᱚᱠᱟ ᱨᱮᱠᱚ ᱜᱤᱰᱤ ᱠᱟᱫᱟ, ᱩᱱᱤᱭᱟᱜ ᱤᱛᱤᱦᱟᱥ ᱵᱟᱝ ᱧᱟᱢᱚᱜ ᱠᱟᱱᱟ᱾ ᱦᱚᱞᱟ ᱢᱟᱦᱫᱮᱨ ᱨᱮᱱᱟᱜ 400-500 ᱵᱚᱪᱷᱚᱨ ᱢᱟᱲᱟᱝ, ᱟᱨ ᱯᱟᱹᱦᱤᱞ ᱨᱮᱱᱟᱜ ᱪᱟᱹᱭ ᱪᱟᱢᱯᱟ ᱚᱠᱟᱨᱮᱢ ᱧᱟᱢᱟ? ᱟᱨ ᱩᱱᱤᱧ ᱞᱟᱹᱭ ᱠᱮᱫᱟ 23ᱴᱤ ᱯᱟᱨᱜᱟᱱᱟ, ᱯᱟᱨᱜᱟᱱᱟ ᱫᱚ ᱟᱵᱚᱨᱮᱱ ᱱᱩᱠᱩ ᱢᱟᱹᱡᱷᱤ ᱯᱟᱨᱜᱟᱱᱟ, ᱱᱩᱠᱩ ᱱᱮᱛᱨᱤᱛᱵ ᱛᱮ ᱤᱝᱨᱮᱡᱽ ᱠᱚ ᱥᱟᱥᱚᱱ ᱟᱠᱟᱫᱟ, ᱱᱩᱠᱩ ᱠᱟᱥᱤᱯᱩᱨ ᱢᱚᱦᱟᱨᱟᱡᱽ ᱮ ᱥᱟᱥᱚᱱ ᱟᱠᱟᱫᱟ᱾ ᱠᱟᱥᱤᱯᱩᱨ ᱢᱚᱦᱟᱨᱟᱡᱽ ᱦᱚᱸᱛᱚ ᱱᱩᱭ ᱫᱚ ᱟᱨᱡᱚ ᱡᱟᱹᱛᱤ ᱠᱟᱱᱟᱭ᱾ ᱟᱵᱚᱭ ᱱᱚᱰᱮ ᱟᱵᱚᱭ ᱥᱟᱥᱚᱱ ᱟᱠᱟᱫ ᱵᱚᱱᱟ ᱟᱨ ᱱᱚᱰᱮ ᱠᱷᱚᱱᱟᱜ ᱴᱮᱠᱥ ᱮ ᱟᱹᱫᱟᱹᱭ ᱠᱟᱫᱟ᱾ ᱟᱨ ᱴᱮᱠᱥ ᱵᱟᱢ ᱮᱢ ᱞᱮᱱᱠᱷᱟᱱ ᱟᱢ ᱫᱚ ᱚᱠᱚᱭ ᱢᱮᱱ ᱪᱮᱫ ᱱᱚᱰᱮ ᱢᱟᱴᱷᱟ ᱵᱩᱨᱩ ᱨᱮ ᱵᱚᱸᱜᱟ ᱢᱮᱭᱟ, ᱩᱱᱠᱩ ᱢᱩᱰᱟᱹ ᱠᱚ ᱵᱚᱸᱜᱟ ᱦᱚᱪᱚ ᱟᱠᱟᱫ ᱠᱚᱣᱟ᱾ ᱟᱵᱚ 5 ᱫᱤᱱ ᱞᱟᱦᱟᱨᱮ, 5 ᱫᱤᱱ ᱞᱟᱦᱟ ᱫᱚ ᱵᱟᱹᱧ ᱞᱟᱹᱭᱟ, ᱯᱨᱟᱭ 2000 ᱵᱚᱪᱷᱚᱨ ᱢᱟᱲᱟᱝ ᱨᱮ ᱢᱩᱰᱟᱹ ᱦᱚᱸᱠᱚ ᱫᱤᱠᱩ ᱟᱠᱟᱫ ᱠᱚᱣᱟ᱾ ᱚᱱᱟᱛᱮ ᱩᱱᱠᱩ ᱫᱤᱠᱩ ᱥᱟᱱᱛᱟᱲ ᱛᱮ ᱵᱟᱠᱚ ᱨᱚᱲ ᱫᱟᱲᱮᱭᱟᱜᱼᱟ᱾ ᱟᱫᱚ ᱟᱹᱰᱤ ᱠᱤᱪᱷᱩ ᱢᱮᱱᱚᱜᱼᱟ, ᱢᱮᱱ ᱨᱮᱱᱟᱜ ᱫᱚ ᱢᱩᱪᱟᱹᱫ ᱵᱟᱝ ᱦᱩᱭᱩᱜᱼᱟ᱾ ᱟᱫᱚ ᱚᱱᱟᱜᱤᱧ ᱢᱮᱱᱟ ᱡᱮ ᱥᱚᱝᱵᱤᱫᱷᱟᱱ ᱨᱮᱱᱟᱜ ᱚᱱᱮ ᱠᱚᱧ ᱞᱟᱹᱭ ᱠᱮᱫᱟ, 9 ᱱᱚᱢᱵᱚᱨ ᱫᱷᱟᱨᱟ, 13 ᱱᱚᱢᱵᱚᱨ ᱫᱷᱟᱨᱟ, ᱟᱨᱚ 12 ᱠᱷᱚᱱᱟᱜ 35 ᱱᱚᱢᱵᱚᱨ ᱫᱚ ᱡᱚᱛᱚ ᱯᱷᱟᱱᱰᱟᱢᱮᱱᱴᱟᱞ ᱨᱟᱭᱤᱴ᱾ ᱚᱸᱰᱮ 25 ᱱᱚᱢᱵᱚᱨ ᱫᱷᱟᱨᱟ ᱨᱮ ᱫᱷᱚᱨᱢᱚ ᱨᱮᱱᱟᱜ ᱚᱫᱷᱤᱠᱟᱨ ᱢᱮᱱᱟᱜᱼᱟ᱾ ᱛᱟᱦᱞᱮ ᱫᱷᱚᱨᱢᱚ ᱨᱮᱱᱟᱜ ᱚᱫᱷᱤᱠᱟᱨ ᱡᱩᱫᱤ ᱢᱮᱱᱟᱜ ᱠᱷᱟᱱ, ᱟᱵᱚ ᱪᱮᱫᱟᱜ ᱫᱷᱚᱨᱢᱚ ᱨᱮᱱᱟᱜ ᱚᱫᱷᱤᱠᱟᱨ ᱵᱟᱠᱚ ᱮᱢᱟ ᱵᱚᱱ ᱠᱟᱱᱟ? ᱞᱟᱹᱲᱦᱟᱹᱭ ᱦᱩᱭᱩᱜ ᱠᱟᱱᱟ, ᱦᱟᱸᱰᱮ ᱱᱟᱰᱮ ᱢᱟᱹᱡᱷᱤ ᱯᱟᱨᱜᱟᱱᱟ ᱠᱚ ᱞᱟᱹᱲᱦᱟᱹᱭ ᱠᱟᱱᱟ, ᱠᱷᱮᱞᱟ ᱠᱚ ᱧᱮᱞ ᱮᱫᱟ᱾ সংবিধান অধিকার আছে, দিতে হবে তো তোমাকে। সংবিধান ᱵᱟᱢ ᱵᱟᱛᱟᱣ ᱠᱷᱟᱱ ᱟᱢ ᱜᱮᱛᱚ ᱚᱥᱚᱝᱵᱤᱫᱷᱟᱱ ᱠᱟᱱᱟᱢ, ᱟᱢ ᱜᱮᱛᱚ ᱠᱨᱟᱭᱤᱢ ᱮᱢ ᱠᱟᱹᱢᱤ ᱠᱟᱱᱟ᱾ ᱚᱱᱟ ᱩᱠᱩᱨ ᱵᱚᱱ ᱢᱮᱱ ᱫᱟᱲᱮᱭᱟᱜ ᱠᱟᱱᱟ? ᱟᱫᱚ ᱡᱩᱢᱤᱫ ᱵᱟᱝ ᱦᱩᱭ ᱞᱮᱱᱠᱷᱟᱱ ᱪᱤᱠᱟᱹ ᱠᱟᱛᱮ ᱵᱚᱱ ᱢᱮᱱᱟ? ᱩᱱᱤ ᱯᱟᱨᱜᱟᱱᱟ ᱚᱸᱰᱮ ᱢᱮᱱ ᱠᱮᱫᱟ, ᱴᱩᱰᱩ ᱵᱟᱹᱵᱩ, ᱩᱱᱤ ᱠᱚ ᱫᱟᱞ ᱜᱚᱡ ᱠᱮᱫᱮᱭᱟ, ᱩᱱᱠᱩ ᱵᱟᱨᱭᱟ ᱯᱮᱭᱟ, ᱩᱱᱠᱩ ᱛᱨᱤᱱᱚᱢᱩᱞ ᱨᱮᱱ ᱠᱟᱱ ᱜᱮᱭᱟ ᱠᱚ᱾ ᱱᱤᱛᱚᱜ ᱦᱚᱸ ᱚᱸᱰᱮᱢ ᱢᱮᱱᱟ, ᱟᱨ ᱱᱤᱛᱚᱜ ᱫᱚ ᱟᱡᱚᱫᱤᱭᱟᱹ ᱵᱩᱨᱩ ᱞᱮᱠᱟᱱ ᱡᱟᱭᱜᱟ ᱨᱮᱢ ᱢᱮᱱ ᱞᱮᱠᱷᱟᱱ ᱩᱱᱠᱩ, ᱱᱩᱭ ᱫᱚ ᱢᱟᱣᱵᱟᱫᱤ ᱠᱟᱱᱟ, ᱥᱟᱵᱮ ᱯᱮ᱾ ᱟᱪᱪᱷᱟ, ᱴᱷᱤᱠ ᱠᱟᱛᱮ ᱩᱱᱠᱩ ᱪᱟᱠᱞᱟᱫᱟᱨ ᱥᱮᱛᱟ ᱠᱟᱱ ᱛᱟᱠᱚᱣᱟ ᱠᱚ ᱯᱩᱞᱤᱥ ᱫᱚ, ᱟᱢ ᱠᱮᱥ ᱮ ᱰᱷᱩᱠᱟᱹᱣᱟᱫ ᱢᱮᱭᱟ᱾ ᱢᱟ, ᱟᱫᱚ ᱛᱤᱱᱟᱹᱜ ᱴᱟᱠᱟᱢ ᱠᱷᱚᱨᱪᱟᱭ ᱨᱮ? ᱟᱨᱮ, ᱚᱱᱟᱜᱮ ᱠᱟᱛᱷᱟᱧ ᱢᱮᱱ ᱮᱫᱟ, ᱟᱵᱚ ᱵᱟᱧᱪᱟᱜ ᱨᱮᱱᱟᱜ ᱫᱚ ᱮᱠᱢᱟᱛᱨᱚ ᱜᱨᱟᱢ ᱥᱚᱵᱷᱟ ᱵᱮᱱᱟᱣ ᱦᱩᱭᱩᱜᱼᱟ᱾ ᱜᱨᱟᱢ ᱥᱚᱵᱷᱟ ᱵᱮᱱᱟᱣ ᱞᱮᱠᱷᱟᱱ ᱟᱵᱚᱣᱟᱜ ᱯᱟᱹᱦᱤᱞ ᱡᱟᱦᱟᱸ ᱨᱩᱲᱤᱵᱟᱫᱤ, ᱡᱟᱦᱟᱸ ᱟᱵᱚᱣᱟᱜ ᱱᱤᱛᱤ ᱛᱟᱦᱮᱸ ᱠᱟᱱᱟ, ᱚᱱᱟ ᱯᱟᱨᱜᱟᱱᱟ ᱥᱚᱢᱚᱭ ᱦᱚᱸ, ᱦᱟᱱᱛᱮ ᱪᱟᱹᱭ ᱪᱟᱢᱯᱟ ᱵᱟᱫᱚᱨ ᱨᱮᱦᱚᱸ, ᱱᱤᱛᱚᱜ ᱨᱮᱱᱟᱜ ᱫᱚ ᱢᱟᱹᱡᱷᱤ ᱯᱟᱨᱜᱟᱱᱟ ᱥᱤᱥᱴᱮᱢ ᱫᱚ ᱵᱟᱝ ᱠᱟᱱᱟ᱾ ᱚᱠᱚᱭ ᱠᱚ ᱢᱮᱱᱟ ᱥᱮ ᱛᱮᱦᱮᱧᱟᱜ ᱢᱟᱹᱡᱷᱤ ᱯᱟᱨᱜᱟᱱᱟ ᱥᱤᱥᱴᱮᱢ ᱠᱟᱱᱟ, ᱯᱟᱹᱦᱤᱞ ᱠᱷᱚᱱᱟᱜ ᱫᱚ ᱦᱤᱡᱩᱜ ᱠᱟᱱᱟ᱾ ᱟᱫᱚ ᱡᱩᱫᱤ ᱢᱟᱹᱡᱷᱤ ᱟᱨᱚᱭ 10 ᱜᱷᱚᱱᱴᱟ ᱠᱚ ᱢᱟᱹᱡᱷᱤᱜᱼᱟ, ᱴᱷᱤᱠ ᱜᱮᱭᱟ, ᱚᱱᱟ ᱦᱚᱸ ᱚᱱᱟ ᱯᱟᱥᱟᱯᱟᱥᱤ ᱛᱚᱞ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱠᱚ ᱮᱯᱨᱩᱵᱟ, ᱛᱚᱵᱮ ᱟᱹᱱᱤᱡ ᱩᱱᱤ ᱢᱮᱱᱫᱟ, ᱦᱮᱸ, ᱩᱱᱤ ᱞᱮ ᱪᱷᱟᱹᱴᱭᱟᱹᱨ ᱠᱮᱫᱮᱭᱟ, ᱚᱸᱰᱮ ᱟᱨ ᱢᱤᱫᱴᱤᱡ ᱥᱟᱨᱡᱚᱢᱰᱤ ᱨᱮᱱ ᱢᱟᱹᱡᱷᱤ ᱵᱟᱵᱟ ᱩᱱᱤ ᱦᱚᱸ ᱟᱨᱚᱭ ᱵᱮᱱᱟᱣ ᱮᱱᱟ᱾ ᱱᱚᱝᱠᱟ ᱠᱟᱛᱮ ᱟᱵᱚ ᱢᱟᱹᱡᱷᱤ ᱥᱤᱥᱴᱮᱢ ᱦᱩᱭᱩᱜᱼᱟ᱾ ᱱᱚᱝᱠᱟ ᱠᱟᱛᱮ ᱯᱚᱨ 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 ᱢᱟᱹᱡᱷᱤ ᱥᱤᱥᱴᱮᱢ ᱦᱮᱡ ᱠᱟᱱᱟ᱾ ᱚᱸᱰᱮ ᱟᱵᱚᱣᱟᱜ ᱡᱚᱢᱤ ᱡᱚᱢᱟ ᱥᱚᱝᱠᱨᱟᱱᱛᱚ ᱵᱤᱪᱟᱹᱨ, ᱚᱸᱰᱮ ᱚᱠᱚᱭ ᱢᱮᱱ ᱥᱮ ᱟᱵᱚᱣᱟᱜ ᱡᱟᱦᱟᱱᱟᱜ ᱜᱮ ᱵᱤᱪᱟᱹᱨ ᱦᱩᱭ ᱦᱚᱪᱚ, ᱵᱟᱯᱞᱟ ᱵᱤᱦᱟᱹ, ᱫᱷᱚᱨᱚᱢ ᱠᱚᱨᱚᱢ ᱢᱟ ᱦᱮᱸ ᱜᱮ, ᱠᱤᱱᱛᱩ ᱡᱚᱢᱤ ᱡᱚᱢᱟ ᱥᱚᱝᱠᱨᱟᱱᱛᱚ ᱮᱵᱚᱝ ᱵᱤᱪᱟᱹᱨ ᱦᱚᱸ ᱚᱸᱰᱮ ᱟᱵᱚ ᱵᱚᱱ ᱵᱤᱪᱟᱹᱨ ᱫᱟᱲᱮᱭᱟᱜᱼᱟ᱾ ᱚᱱᱟ ᱞᱟᱹᱜᱤᱫ ᱫᱚ ᱠᱳᱨᱴ ᱵᱟᱝ ᱪᱟᱞᱟᱜᱼᱟ᱾ ᱛᱚ ᱱᱤᱛᱚᱜ ᱯᱟᱴᱨᱤ ᱦᱚᱲ ᱠᱚ ᱪᱤᱠᱟᱹᱭᱮᱫᱟ? ᱮᱭ, ᱩᱱᱤ ᱱᱚᱝᱠᱟᱭ ᱢᱮᱱ ᱦᱚᱪᱚᱭᱮᱫᱟ ᱛᱚ, ᱟᱫᱚ ᱟᱢ ᱫᱚ CPM ᱟᱨ ᱠᱚᱝᱜᱨᱮᱥ ᱨᱮᱱ ᱫᱚ ᱦᱟᱸᱜ ᱦᱟᱱᱛᱮ ᱱᱟᱛᱮ ᱫᱚᱢ ᱵᱷᱟᱜᱽ ᱠᱟᱱ ᱜᱮᱭᱟ᱾ ᱟᱫᱚ ᱠᱮᱥ ᱫᱤᱭᱮ ᱫᱮ᱾ ᱟᱫᱚ ᱩᱱᱤ ᱟᱨ ᱢᱤᱫᱴᱤᱡ, ᱢᱟᱱᱮ, ᱡᱟᱦᱟᱸᱭ ᱵᱤᱨᱳᱫᱷᱤ ᱯᱟᱨᱴᱤ, ᱩᱱᱤ ᱟᱡ ᱨᱮᱱ ᱢᱟᱹᱡᱷᱤ ᱜᱮ ᱠᱮᱥ ᱮ ᱮᱢᱟᱣᱟᱫᱮᱭᱟ᱾ ᱚᱸᱰᱮ ᱤᱧ ᱚᱸᱰᱮᱧ ᱧᱮᱞ ᱮᱫᱟ ᱛᱚ, ᱤᱭᱟᱹᱨᱮ, ᱚᱱᱟ ᱠᱚᱞᱟᱵᱚᱱᱤ ᱨᱮ, ᱚᱸᱰᱮ ᱩᱱᱤ ᱱᱟᱭᱠᱮ ᱠᱚ ᱪᱤᱠᱟᱹᱭᱮᱫᱟ, ᱚᱱᱟ ᱨᱟᱡᱟᱜ ᱡᱟᱭᱜᱟ ᱡᱟᱦᱟᱸ ᱛᱟᱦᱮᱸ ᱠᱟᱱᱟ, ᱚᱸᱰᱮ ᱨᱮᱱ ᱡᱟᱦᱟᱸᱭ ᱢᱟᱹᱡᱷᱤ ᱮᱢᱟᱣᱟᱫᱮ ᱛᱟᱦᱮᱸᱫ ᱚᱱᱟ ᱢᱟᱹᱱ, ᱟᱞᱮ ᱞᱮ ᱮᱢ ᱟᱠᱟᱫ ᱠᱚᱜᱮᱭᱟ, ᱫᱟᱫᱩ ᱨᱟᱡᱽ ᱮ ᱛᱟᱦᱮᱸ ᱠᱟᱱᱟ᱾ ᱟᱫᱚ ᱚᱱᱟ ᱢᱟᱹᱱ ᱩᱱᱤ ᱟᱭᱟᱜ ᱫᱚᱠᱷᱚᱞ ᱨᱮ ᱨᱟᱠᱟᱵ ᱟᱠᱟᱱᱟ, ᱟᱫᱚ ᱱᱤᱛᱚᱜ ᱫᱚ ᱤᱧ ᱫᱚ ᱵᱟᱹᱧ ᱯᱩᱡᱟᱹᱭᱟ᱾ ᱟᱫᱚ ᱫᱤᱠᱩ ᱨᱮᱱᱟᱜ ᱵᱩᱡᱷᱟᱹᱜ ᱠᱟᱱᱟ, ᱫᱤᱠᱩ ᱴᱷᱮᱡ, ᱟᱫᱚᱭ ᱢᱮᱱᱫᱟ, "ᱟᱢ ᱠᱮᱥ ᱟᱠᱚ ᱢᱮᱥᱮ ᱱᱟᱦᱟᱜ, ᱛᱟᱦᱞᱮ ᱪᱮᱫ ᱞᱮᱠᱟ ᱥᱤᱥᱴᱮᱢ ᱦᱩᱭᱩᱜ ᱠᱟᱱᱟ?" ᱱᱚᱣᱟ ᱠᱮᱥ ᱯᱷᱮᱥ ᱫᱚ ᱡᱚᱛᱚ ᱯᱷᱟᱭᱥᱟᱞᱟ ᱜᱨᱟᱢ ᱥᱚᱵᱷᱟ ᱵᱮᱱᱟᱣ ᱠᱷᱟᱱ ᱱᱚᱣᱟ, ᱢᱟᱱᱮ ᱦᱤᱝᱥᱟᱹ ᱦᱩᱞᱩᱝ ᱫᱚ ᱚᱸᱰᱮ ᱫᱤᱠᱩ ᱴᱷᱮᱡ ᱠᱷᱚᱱᱟᱜ ᱜᱮ ᱟᱵᱚ ᱥᱮᱫ ᱚᱨᱥᱚᱝ ᱵᱚᱞᱚᱜ ᱠᱟᱱᱟ᱾ ᱚᱱᱟ ᱠᱷᱚᱱᱟᱜ ᱵᱟᱧᱪᱟᱜ ᱞᱟᱹᱜᱤᱫ ᱫᱚ ᱟᱵᱚ ᱱᱚᱣᱟ ᱥᱤᱵᱤᱞ ᱥᱚᱱᱚᱛ ᱫᱷᱚᱨᱢᱚ ᱟᱨ ᱥᱟᱱᱛᱟᱲ ᱡᱟᱦᱟᱸ ᱟᱵᱚᱣᱟᱜ ᱱᱚᱣᱟ ᱥᱤᱥᱴᱮᱢ ᱞᱮᱠ ᱱᱮᱢᱟᱪᱟᱨ ᱢᱮᱱᱟᱜ ᱛᱟᱵᱚᱱᱟ, ᱱᱚᱣᱟ ᱫᱷᱚᱨᱚᱢ ᱠᱚᱨᱚᱢ ᱡᱩᱫᱤ ᱟᱵᱚ ᱵᱟᱧᱪᱟᱣ ᱦᱩᱭᱩᱜ ᱛᱟᱵᱚᱱᱟ, ᱟᱵᱚᱣᱟᱜ ᱨᱤᱞᱟᱹᱢᱟᱞᱟ ᱥᱚᱢᱟᱡᱽ ᱡᱩᱫᱤ ᱵᱟᱧᱪᱟᱣ ᱦᱩᱭᱩᱜ ᱛᱟᱵᱚᱱᱟ, ᱡᱚᱞ ᱡᱚᱝᱜᱚᱞ ᱡᱚᱢᱤ ᱨᱮᱱᱟᱜ ᱚᱫᱷᱤᱠᱟᱨ ᱡᱩᱫᱤ ᱨᱚᱠᱠᱷᱟ ᱦᱩᱭᱩᱜ ᱛᱟᱵᱚᱱᱟ, ᱟᱵᱚ ᱚᱱᱟ ᱜᱨᱟᱢ ᱥᱚᱵᱷᱟ ᱡᱟᱦᱟᱸ ᱯᱮᱥᱟ ᱮᱠᱴ ᱛᱮ ᱟᱨ ᱡᱟᱦᱟᱸ 1996 ᱨᱮ ᱯᱮᱥᱟ ᱮᱠᱴ ᱯᱟᱥ ᱟᱠᱟᱱᱟ, ᱴᱷᱤᱠ ᱟᱪᱷᱮ, 1996, 1992-95 ᱨᱮ ᱟᱞᱟᱯ ᱟᱞᱳᱪᱚᱱᱟ ᱦᱩᱭ ᱠᱟᱛᱮ 96 ᱨᱮ ᱠᱟᱵᱤᱡ ᱟᱠᱟᱱᱟ, ᱯᱟᱨᱞᱟᱢᱮᱱᱴ ᱨᱮ ᱯᱟᱥ ᱠᱟᱱᱟ, ᱠᱟᱵᱤᱡ ᱠᱟᱱᱟ, ᱯᱟᱨᱞᱟᱢᱮᱱᱴ ᱨᱮ ᱥᱚᱝᱵᱤᱫᱷᱟᱱ ᱨᱮ ᱥᱤᱠᱨᱤᱛᱤ ᱦᱩᱭ ᱠᱟᱱᱟ ᱡᱮ ᱟᱹᱫᱤᱵᱟᱹᱥᱤ ᱯᱮᱥᱟ ᱮᱠᱴ ᱞᱮᱠᱟᱛᱮ ᱜᱨᱟᱢ ᱥᱚᱵᱷᱟ ᱠᱚ ᱵᱮᱱᱟᱣ ᱫᱟᱲᱮᱭᱟᱜᱼᱟ᱾ ᱟᱨ ᱚᱱᱟ ᱯᱚᱧᱪᱟᱭᱮᱛ ᱥᱤᱥᱴᱮᱢ ᱢᱚᱛᱚ ᱯᱟᱹᱦᱤᱞ ᱫᱚ ᱵᱟᱝ ᱛᱟᱦᱮᱸ ᱠᱟᱱᱟ᱾ ᱯᱚᱧᱪᱟᱭᱮᱛ ᱨᱮ ᱚᱱᱟ ᱛᱨᱤᱥᱛᱚᱨᱤᱭᱚ ᱡᱮ ᱯᱚᱧᱪᱟᱭᱮᱛ ᱥᱤᱥᱴᱮᱢ, ᱚᱱᱟ ᱫᱚ ᱯᱟᱹᱦᱤᱞ ᱫᱚ ᱵᱟᱝ ᱛᱟᱦᱮᱸ ᱠᱟᱱᱟ ᱥᱟᱫᱷᱤᱱᱚᱛᱟ ᱥᱩᱨᱩ ᱥᱮᱫ ᱫᱚ᱾ ᱯᱚᱨᱮ ᱚᱱᱟ ᱦᱚᱸ 90 ᱫᱚᱥᱚᱠ ᱨᱮ ᱦᱮᱡ ᱠᱟᱛᱮ ᱛᱨᱤᱥᱛᱚᱨᱤᱭᱚ ᱦᱩᱭ ᱠᱟᱱᱟ, ᱵᱷᱳᱴᱤᱝ ᱚᱱᱟ ᱥᱤᱥᱴᱮᱢ ᱦᱩᱭ ᱠᱟᱱᱟ᱾ ᱚᱸᱰᱮ ᱯᱚᱧᱪᱟᱭᱮᱛ ᱢᱮᱢᱵᱟᱨ ᱮ ᱛᱟᱦᱮᱱᱟ, ᱚᱸᱰᱮ ᱛᱚᱞᱞᱟᱴ ᱨᱮᱱ ᱡᱟᱦᱟᱸᱭ ᱵᱞᱚᱠ ᱞᱮᱵᱮᱞ ᱨᱮᱱ ᱯᱚᱧᱪᱟᱭᱮᱛ ᱥᱚᱢᱤᱛᱤ ᱛᱟᱦᱮᱱᱟ, ᱡᱮᱞᱟ ᱯᱚᱨᱤᱥᱚᱫ ᱮ ᱛᱟᱦᱮᱱᱟ, ᱱᱚᱜᱼᱚ ᱱᱚᱝᱠᱟ ᱥᱤᱥᱴᱮᱢ᱾ ᱟᱫᱚ ᱚᱱᱟ ᱥᱤᱥᱴᱮᱢ ᱨᱮᱜᱮ ᱟᱨᱚ ᱟᱵᱚᱣᱟᱜ ᱦᱚᱸ ᱚᱱᱮ 1996 ᱨᱮ ᱡᱟᱦᱟᱸ ᱫᱷᱟᱨᱟᱧ ᱢᱮᱱ ᱠᱮᱫᱟ, ᱚᱱᱟ ᱫᱷᱟᱨᱟ ᱨᱮ ᱟᱵᱚ ᱦᱚᱸ ᱚᱸᱰᱮ ᱢᱤᱫᱴᱤᱡ ᱫᱷᱟᱨᱟ ᱢᱮᱱᱟᱜᱼᱟ ᱡᱮ ᱚᱱᱟ 5 ᱥᱮ 6, 5-ᱮᱨ ᱠᱚ ᱠᱷᱚ, 5 ᱫᱷᱟᱨᱟ, ᱱᱚᱜᱼᱚ ᱱᱚᱝᱠᱟ ᱥᱤᱥᱴᱮᱢ ᱢᱮᱱᱟᱜᱼᱟ ᱢᱤᱫᱴᱤᱡ ᱚᱱᱟ ᱤᱭᱟᱹ ᱯᱮᱥᱟ ᱮᱠᱴ ᱨᱮᱜᱮ᱾ ᱟᱫᱚ ᱚᱸᱰᱮ ᱚᱱᱟ ᱥᱤᱥᱴᱮᱢ ᱛᱮ ᱟᱵᱚ ᱜᱨᱟᱢ ᱥᱚᱵᱷᱟ ᱵᱚᱱ ᱵᱮᱱᱟᱣ ᱫᱟᱲᱮᱭᱟᱜᱼᱟ᱾ ᱜᱨᱟᱢ ᱥᱚᱵᱷᱟ ᱢᱟᱱᱮ ᱪᱮᱫ? ᱡᱮ ᱟᱵᱚ ᱟᱹᱫᱤᱵᱟᱹᱥᱤ ᱠᱚᱣᱟᱜ ᱜᱮ, ᱠᱤᱱᱛᱩ ᱟᱨ ᱚᱱᱟ ᱟᱸᱡᱚᱢ ᱛᱟᱵᱚᱱ, ᱚᱱᱟ ᱫᱚ ᱟᱹᱫᱤᱵᱟᱹᱥᱤ ᱠᱚ ᱵᱟᱧᱪᱟᱣ ᱞᱟᱹᱜᱤᱫ ᱛᱮ ᱱᱚᱣᱟ ᱠᱚᱫᱚ ᱦᱩᱭᱩᱜ ᱠᱟᱱᱟ᱾ ᱡᱮ ᱚᱸᱰᱮ ᱯᱮᱥᱟ ᱮᱠᱴ ᱞᱮᱠᱟᱛᱮ ᱜᱨᱟᱢ ᱥᱚᱵᱷᱟ ᱨᱮᱱ ᱡᱟᱦᱟᱸᱭ ᱢᱟᱹᱡᱷᱤ ᱵᱟᱵᱟ, ᱩᱱᱤ ᱚᱱᱟ ᱮᱞᱟᱱ ᱫᱟᱲᱮᱭᱟᱜᱼᱟ᱾ ᱮᱞᱟᱱ ᱢᱟᱱᱮ ᱪᱮᱫ? ᱩᱱᱤ ᱢᱮᱱ ᱫᱟᱲᱮᱭᱟᱜᱼᱟ ᱡᱮ ᱤᱧ ᱫᱚ ᱱᱚᱰᱮ ᱜᱨᱟᱢ ᱥᱚᱵᱷᱟᱧ ᱵᱮᱱᱟᱣᱟ᱾ ᱚᱱᱟ ᱞᱟᱹᱜᱤᱫ ᱛᱮ ᱱᱩᱠᱩ ᱵᱟᱹᱠᱤ ᱩᱯᱚᱨ ᱢᱚᱦᱚᱞ ᱨᱮᱱ SP, DSP, ᱩᱱᱠᱩ ᱨᱟᱡᱽᱡᱚᱯᱟᱞ, ᱱᱩᱠᱩ ᱡᱚᱛᱚᱭ ᱱᱳᱴᱤᱥ ᱟᱠᱚᱣᱟ᱾ ᱱᱳᱴᱤᱥ ᱠᱟᱛᱮ ᱢᱮᱱᱟ, "ᱤᱧ ᱚᱢᱩᱠ ᱛᱟᱹᱨᱤᱠᱷ ᱨᱮ ᱜᱨᱟᱢ ᱥᱚᱵᱷᱟᱧ ᱵᱮᱱᱟᱣ ᱮᱫᱟ᱾" ᱪᱮᱫᱟᱜ ᱥᱮ ᱜᱨᱟᱢ ᱥᱚᱵᱷᱟ ᱥᱚᱵᱥᱮ ᱵᱟᱲᱟ ᱟᱹᱫᱤᱵᱟᱹᱥᱤ ᱠᱚᱣᱟᱜ ᱫᱚ᱾ ᱜᱨᱟᱢ ᱥᱚᱵᱷᱟ ᱡᱩᱫᱤ ᱵᱮᱱᱟᱣᱟ, ᱛᱟᱦᱞᱮ ᱚᱸᱰᱮ ᱫᱤᱠᱩ ᱠᱚ ᱫᱟᱲᱮᱭᱟᱜᱼᱟ ᱥᱮ ᱵᱟᱝ, ᱫᱤᱠᱩ ᱡᱚᱢᱤ ᱠᱚ ᱦᱟᱛᱟᱣ ᱫᱟᱲᱮᱭᱟᱜᱼᱟ ᱥᱮ ᱵᱟᱝ, ᱚᱱᱟ ᱢᱟ ᱯᱟᱹᱦᱤᱞ ᱨᱮᱜᱮ ᱴᱷᱤᱠ ᱟᱠᱟᱱ, ᱠᱤᱱᱛᱩ ᱚᱱᱟ ᱫᱩ ᱱᱚᱢᱵᱚᱨᱤ ᱠᱟᱛᱮ ᱦᱚᱸ ᱵᱟᱠᱚ ᱦᱟᱛᱟᱣ ᱫᱟᱲᱮᱭᱟᱜᱼᱟ᱾ ᱩᱱᱠᱩ ᱚᱱᱟ ᱢᱟᱫᱽᱫᱷᱚᱢ ᱛᱮ, ᱩᱱᱠᱩ ᱜᱨᱟᱢ ᱥᱚᱵᱷᱟ ᱢᱟᱫᱽᱫᱷᱚᱢ ᱛᱮ ᱱᱚᱰᱮ ᱦᱟᱱᱮ ᱦᱮᱡ ᱜᱚᱫ ᱱᱟ, ᱵᱚᱞᱚ ᱜᱚᱫ ᱱᱟ, ᱚᱱᱠᱟ ᱫᱚ ᱵᱟᱝ ᱦᱩᱭᱩᱜᱼᱟ᱾ ᱟᱡᱚᱫᱤᱭᱟᱹ ᱵᱩᱨᱩ ᱨᱮ ᱡᱮᱢᱚᱱ ᱠᱚ ᱵᱚᱞᱚᱜ ᱠᱟᱱᱟ, ᱚᱱᱠᱟ ᱫᱚ ᱦᱮᱡ ᱠᱟᱛᱮ ᱚᱸᱰᱮ ᱫᱚ ᱵᱟᱠᱚ ᱛᱟᱦᱮᱸ ᱫᱟᱲᱮᱭᱟᱜᱼᱟ᱾ ᱩᱱᱤ ᱢᱟᱹᱡᱷᱤ ᱵᱟᱵᱟ ᱮᱵᱚᱝ ᱟᱡ ᱨᱮᱱ ᱠᱚ ᱥᱟᱠᱨᱮᱛ ᱠᱚ 50 ᱡᱚᱱᱟ, ᱩᱱᱠᱩ ᱠᱚ ᱢᱮᱱ ᱞᱮᱠᱷᱟᱱ ᱡᱮ ᱩᱱᱤ ᱡᱚᱢᱤ ᱵᱚᱱ ᱮᱢᱟᱭ ᱥᱮ ᱵᱟᱵᱚᱱ ᱮᱢᱟᱭ, ᱠᱟᱹᱨᱠᱷᱟᱱᱟ ᱦᱩᱭᱩᱜᱼᱟ ᱥᱮ ᱵᱟᱝ ᱦᱩᱭᱩᱜᱼᱟ, ᱚᱸᱰᱮ ᱰᱮᱢ ᱦᱩᱭᱩᱜᱼᱟ ᱥᱮ ᱵᱟᱝ ᱦᱩᱭᱩᱜᱼᱟ, ᱚᱸᱰᱮ ᱨᱟᱥᱛᱟ ᱦᱩᱭᱩᱜᱼᱟ, ᱚᱱᱟ ᱴᱟᱠᱟ ᱱᱚᱣᱟ ᱠᱚ ᱡᱟᱭᱜᱟ ᱨᱮ, ᱱᱚᱣᱟ ᱠᱚ ᱥᱠᱩᱞ ᱠᱚᱨᱮ ᱤᱛᱛᱟᱫᱤ ᱤᱛᱛᱟᱫᱤ ᱡᱟᱭᱜᱟ ᱨᱮ ᱮᱞᱚᱴᱢᱮᱱᱴ ᱦᱩᱭᱩᱜᱼᱟ, ᱚᱱᱟ ᱠᱚ ᱠᱚᱨᱟᱣ ᱦᱩᱭᱩᱜᱼᱟ᱾ ᱡᱟᱦᱟᱸ ᱯᱚᱧᱪᱟᱭᱮᱛ ᱨᱮᱱ ᱡᱟᱦᱟᱸᱭ ᱢᱮᱢᱵᱟᱨ ᱦᱮᱱᱟᱜ ᱠᱚ, ᱩᱱᱠᱩ ᱫᱚ ᱥᱩᱫᱷᱩ ᱫᱚᱨᱥᱚᱠ ᱠᱚ ᱦᱩᱭᱩᱜᱼᱟ᱾ ᱩᱱᱠᱩ ᱫᱚᱠᱚ ᱧᱮᱞᱟ ᱡᱮ ᱦᱮᱸ, ᱴᱷᱤᱠ ᱴᱷᱟᱠ ᱠᱟᱡᱽ ᱦᱚᱪᱪᱷᱮ᱾ ᱟᱨ ᱱᱩᱠᱩ ᱫᱚ ᱯᱟᱨᱢᱟᱱᱮᱱᱴ ᱢᱮᱢᱵᱟᱨ ᱠᱟᱱᱟ ᱠᱚ᱾ ᱱᱩᱠᱩ ᱫᱚ ᱯᱚᱧᱪᱟᱭᱮᱛ ᱨᱮ 5 ᱵᱚᱪᱷᱚᱨ ᱯᱚᱨ ᱯᱚᱨ ᱢᱮᱢᱵᱟᱨ ᱠᱚ ᱪᱮᱧᱡᱚᱜᱼᱟ᱾ ᱱᱩᱠᱩ ᱟᱵᱚᱨᱮᱱ ᱡᱮ ᱜᱨᱟᱢ ᱥᱚᱵᱷᱟ ᱨᱮᱱ ᱦᱚᱲ, ᱱᱩᱠᱩ ᱢᱟᱹᱡᱷᱤ ᱯᱟᱨᱜᱟᱱᱟ ᱨᱮᱱ ᱥᱤᱥᱴᱮᱢ, ᱱᱩᱠᱩ ᱫᱚ ᱡᱩᱜᱽ ᱡᱩᱜᱽ ᱠᱷᱚᱱᱟᱜ ᱩᱱᱠᱩ ᱠᱚ ᱦᱤᱡᱩᱜ ᱠᱟᱱᱟ ᱟᱨ ᱩᱱᱠᱩ ᱠᱚ ᱛᱟᱦᱮᱱᱟ᱾ ᱮᱱᱦᱤᱞᱳᱜ ᱩᱱᱠᱩ ᱠᱮᱵᱚᱞ ᱵᱮᱱᱟᱣ ᱠᱮᱫ ᱠᱚᱣᱟ ᱵᱚᱱ, ᱟᱫᱚ ᱚᱱᱟ ᱫᱚ ᱥᱚᱨᱠᱟᱨᱤ ᱵᱷᱟᱵᱽᱛᱮ ᱥᱤᱠᱨᱤᱛᱤ ᱠᱚ ᱧᱟᱢ ᱠᱮᱫᱟ, ᱟᱫᱚ ᱩᱱᱠᱩ ᱜᱮ ᱟᱫᱚ ᱚᱱᱟ ᱫᱚᱠᱚ ᱠᱟᱹᱢᱤᱭᱟ ᱮᱵᱚᱝ ᱥᱚᱨᱠᱟᱨᱤ ᱵᱷᱟᱵᱽᱛᱮ ᱩᱱᱠᱩᱣᱟᱜ ᱛᱤᱨᱮᱜᱮ ᱴᱟᱠᱟ ᱦᱚᱸ ᱮᱞᱚᱴᱢᱮᱱᱴ ᱠᱟᱛᱮ ᱦᱤᱡᱩᱜᱼᱟ᱾ ᱦᱮᱡ ᱠᱟᱛᱮ ᱩᱱᱠᱩ ᱚᱠᱟ ᱠᱚ ᱢᱮᱱᱟ, ᱚᱱᱟᱜᱮ ᱩᱱᱠᱩᱣᱟᱜ ᱟᱹᱭᱤᱱ ᱦᱩᱭᱩᱜᱼᱟ, ᱚᱱᱟᱜᱮ ᱠᱟᱹᱢᱤ ᱦᱩᱭᱩᱜᱼᱟ᱾ ᱚᱠᱚᱭ ᱦᱚᱸ ᱩᱰᱵᱷᱟᱴ ᱱᱚᱰᱮ ᱫᱚ ᱵᱟᱠᱚ ᱠᱟᱹᱢᱤ ᱫᱟᱲᱮᱭᱟᱜᱼᱟ᱾ ᱛᱟᱦᱞᱮ ᱱᱩᱱᱟᱹᱜ ᱢᱟᱨᱟᱝ ᱠᱟᱹᱢᱤ ᱠᱟᱱᱟ ᱱᱚᱣᱟ ᱠᱚᱫᱚ, 244 ᱫᱷᱟᱨᱟ, ᱡᱟᱦᱟᱸ ᱠᱚ 44 ᱱᱟᱢᱵᱟᱨ ᱟᱨᱴᱤᱠᱮᱞ, ᱡᱟᱦᱟᱸ ᱠᱚ ᱢᱮᱛᱟᱜ ᱠᱟᱱᱟ ᱯᱷᱤᱯᱛᱷ ᱥᱤᱰᱩᱞ, ᱚᱱᱟᱨᱮ ᱚᱞ ᱢᱮᱱᱟᱜᱼᱟ᱾ ᱟᱫᱚ ᱟᱵᱚ ᱫᱚ ᱯᱷᱤᱯᱛᱷ ᱥᱤᱰᱩᱞ ᱵᱟᱝ ᱠᱟᱱ ᱨᱮᱦᱚᱸ ᱵᱚᱱ ᱟᱹᱫᱤᱵᱟᱹᱥᱤ ᱠᱟᱱᱟ ᱵᱚᱱ᱾ ᱟᱹᱫᱤᱵᱟᱹᱥᱤ ᱱᱚᱣᱟ ᱡᱟᱦᱟᱸ ᱠᱚ ᱢᱮᱛᱟᱜ ᱠᱟᱱᱟ 1949 ᱵᱟᱝ, ᱦᱮᱸ, 1989 ᱥᱟᱞ ᱨᱮᱱᱟᱜ ᱡᱟᱦᱟᱸ ILO convention ᱦᱩᱭ ᱞᱮᱱᱟ, 169 ᱫᱤᱥᱚᱢ ᱠᱚ ᱛᱟᱦᱮᱸ ᱠᱟᱱᱟ, ᱩᱱᱠᱩ ᱮᱱᱦᱤᱞᱳᱜ ᱮᱵᱚᱨᱤᱡᱤᱱᱟᱞ ᱨᱟᱭᱤᱴ ᱚᱸᱰᱮ ᱠᱚ ᱠᱟᱵᱤᱡ ᱦᱚᱪᱚ ᱟᱠᱟᱫᱟ ᱡᱮ ᱟᱹᱫᱤᱵᱟᱹᱥᱤ ᱠᱚᱫᱚ ᱩᱱᱠᱩ ᱟᱠᱚᱣᱟᱜ ᱚᱫᱷᱤᱠᱟᱨ ᱮᱢᱟᱣ ᱠᱚ ᱦᱩᱭᱩᱜᱼᱟ᱾ ᱱᱚᱰᱮ ᱫᱚ ᱵᱟᱝ, ᱵᱷᱟᱨᱚᱛ ᱥᱚᱨᱠᱟᱨ ᱫᱚ ᱵᱟᱭ ᱮᱢ ᱟᱠᱟᱫ ᱵᱚᱱᱟ ᱥᱟᱫᱷᱤᱱᱚᱛᱟ ᱠᱟᱛᱮ ᱨᱮᱦᱚᱸ᱾ ᱦᱟᱸᱰᱮ ᱠᱷᱚᱱᱟᱜ ᱯᱟᱥ ᱦᱮᱡ ᱮᱱᱟ, ᱦᱮᱡ ᱠᱟᱛᱮ ᱜᱚᱴᱟ ᱯᱨᱤᱛᱷᱤᱵᱤ ᱨᱮᱱ ᱡᱚᱛᱚ ᱢᱟᱨᱟᱝ ᱢᱟᱨᱟᱝ ᱫᱤᱥᱚᱢ, ᱪᱤᱱ, ᱡᱟᱯᱟᱱ, ᱟᱢᱮᱨᱤᱠᱟ, ᱡᱚᱛᱚ ᱠᱚ ᱢᱮᱱ ᱠᱮᱫᱟ, ᱢᱮᱱ ᱠᱟᱛᱮ ᱡᱮ ᱩᱱᱠᱩ ᱮᱢᱟᱣ ᱠᱚ, ᱚᱥᱴᱨᱮᱞᱤᱭᱟ, ᱩᱱᱠᱩ ᱟᱹᱫᱤᱵᱟᱹᱥᱤ ᱠᱚ ᱮᱢᱟᱣ ᱠᱚ ᱦᱩᱭᱩᱜᱼᱟ᱾ ᱟᱨ ᱚᱱᱟ ᱞᱮᱠᱟ ᱛᱮᱜᱮ ᱛᱚ ᱛᱮᱦᱮᱧ ᱟᱹᱫᱤᱵᱟᱹᱥᱤ ᱫᱤᱵᱚᱥ 9 ᱟᱜᱚᱥᱴ ᱵᱚᱱ ᱯᱟᱞᱚᱱ ᱮᱫᱟ᱾ ᱮᱢᱱᱤ ᱫᱚ ᱵᱟᱝ ᱠᱟᱱᱟ, ᱚᱱᱛᱮ ᱠᱷᱚᱱᱟᱜ ᱯᱟᱥ ᱦᱮᱡ ᱟᱠᱟᱱ ᱛᱮᱜᱮ ᱛᱮᱦᱮᱧ ᱩᱱᱠᱩ ᱠᱚ ᱞᱟᱹᱲᱦᱟᱹᱭ ᱠᱟᱫᱟ᱾ ᱦᱟᱸᱰᱮ ᱢᱟᱣᱨᱤ ᱠᱚ ᱞᱟᱹᱲᱦᱟᱹᱭ ᱠᱟᱫᱟ ᱱᱤᱣᱡᱤᱞᱮᱱᱰ ᱨᱮ, ᱨᱚᱭᱟᱞ ᱯᱨᱚᱠᱞᱟᱢᱮᱥᱚᱱ ᱨᱮ ᱠᱟᱱᱟᱰᱟ ᱨᱮ ᱩᱱᱠᱩ ᱚᱸᱰᱮ ᱨᱮᱱ ᱟᱹᱫᱤᱵᱟᱹᱥᱤ ᱠᱚ ᱞᱟᱹᱲᱦᱟᱹᱭ ᱠᱟᱫᱟ᱾ ᱟᱨ ᱱᱤᱛᱚᱜ ᱦᱚᱸᱠᱚ ᱞᱟᱹᱲᱦᱟᱹᱭᱮᱫ ᱜᱮᱭᱟ ᱚᱥᱴᱨᱮᱞᱤᱭᱟ ᱨᱮ᱾ ᱚᱥᱴᱨᱮᱞᱤᱭᱟ ᱨᱮᱱᱟᱜ ᱟᱹᱫᱤᱵᱟᱹᱥᱤ ᱟᱯᱮ ᱞᱟᱹᱭ ᱯᱮ ᱠᱷᱟᱱ ᱯᱮ ᱛᱟᱡᱡᱚᱵ ᱜᱚᱫᱚᱜᱼᱟ᱾ 1788 ᱥᱟᱞ ᱢᱟᱲᱟᱝ ᱫᱚ ᱚᱸᱰᱮ ᱦᱚᱸ ᱟᱹᱫᱤᱵᱟᱹᱥᱤ ᱨᱟᱡᱽ ᱜᱮ ᱛᱟᱦᱮᱸ ᱠᱟᱱᱟ᱾ ᱤᱝᱨᱮᱡᱽ 16 ᱡᱟᱦᱟᱡᱽ ᱚᱸᱰᱮ ᱰᱟᱹᱠᱟᱹᱛ ᱤᱫᱤ ᱠᱟᱛᱮ, ᱚᱸᱰᱮ ᱩᱱᱠᱩ ᱜᱚᱡ ᱢᱟᱜ ᱜᱚᱡ ᱠᱟᱛᱮ ᱩᱱᱠᱩ ᱨᱮᱱ ᱠᱩᱲᱤ ᱦᱚᱯᱚᱱ ᱠᱚ ᱫᱚᱦᱚ ᱦᱚᱪᱚ ᱠᱮᱫ ᱠᱚᱣᱟ ᱟᱨ ᱱᱟᱣᱟ ᱡᱟᱹᱛ ᱠᱚ ᱥᱤᱨᱡᱚᱱ ᱠᱮᱫᱟ᱾ ᱱᱚᱝᱠᱟ ᱦᱩᱭ ᱠᱟᱱᱟ, ᱤᱧᱤᱧ ᱞᱟᱹᱭ ᱟᱯᱮ ᱠᱟᱱᱟ ᱤᱛᱤᱦᱟᱥ᱾ ᱟᱨ ᱠᱚ ᱢᱮᱱᱫᱟ, ᱛᱟᱦᱞᱮ ᱩᱱᱠᱩ ᱡᱩᱫᱤ ᱚᱱᱠᱟ ᱠᱟᱛᱮ ᱩᱱᱠᱩ ᱨᱮᱱ ᱠᱩᱲᱤ ᱦᱚᱯᱚᱱ ᱵᱚᱱ ᱫᱚᱦᱚ ᱠᱚᱣᱟ, ᱩᱱᱠᱩ ᱨᱮᱱ ᱜᱤᱫᱽᱨᱟᱹ ᱯᱤᱫᱽᱨᱟᱹ ᱫᱚ ᱦᱟᱸᱜ ᱟᱫᱚ ᱮᱴᱟᱜ ᱵᱷᱟᱥᱟ ᱠᱚ ᱨᱚᱲᱟ᱾ ᱮᱱᱛᱮ ᱨᱮᱦᱚᱸ ᱩᱱᱠᱩ ᱫᱚ ᱟᱭᱳ ᱴᱷᱮᱡ ᱠᱷᱚᱱᱟᱜ ᱡᱟᱱᱟᱢ ᱟᱲᱟᱝ, ᱟᱭᱳ ᱴᱷᱮᱡ ᱠᱷᱚᱱᱟᱜ ᱟᱭᱳ ᱵᱷᱟᱥᱟ ᱠᱚ ᱨᱚᱲ ᱠᱟᱱᱟ, ᱛᱟᱹᱣ ᱛᱚ ᱤᱝᱨᱮᱡᱤ ᱫᱚ ᱵᱟᱠᱚ ᱥᱮᱬᱟᱭᱮᱫᱟ᱾ ᱱᱚᱜᱼᱚ ᱱᱚᱝᱠᱟ ᱱᱟᱦᱟᱪᱟᱨ ᱱᱚᱰᱮ ᱦᱚᱸ ᱪᱟᱞᱟᱜ ᱠᱟᱱᱟ, ᱵᱷᱟᱥᱟᱜᱚᱛᱚ, ᱫᱷᱚᱨᱢᱚᱜᱚᱛᱚ, ᱩᱢᱩᱠᱜᱚᱛᱚ, ᱛᱚᱥᱩᱠᱜᱚᱛᱚ᱾ ᱚᱱᱟ ᱛᱮᱦᱮᱧ ᱵᱟᱵᱚᱱ ᱵᱩᱡᱽ ᱫᱟ᱾ ᱵᱟᱵᱟ ᱥᱟᱦᱮᱵᱽ ᱞᱮᱠᱟᱱ ᱦᱚᱲ ᱛᱮᱦᱮᱧ ᱚᱞ ᱦᱚᱴᱚᱣᱟᱫ ᱵᱚᱱ ᱛᱟᱦᱮᱸᱫ ᱛᱮ ᱱᱩᱭ ᱦᱚᱸ ᱟᱹᱫᱤᱵᱟᱹᱥᱤ ᱨᱮᱱ ᱯᱚᱯᱚᱝᱲᱟ ᱠᱟᱱ ᱜᱮᱭᱟᱭ᱾ ᱤᱱᱟᱹ ᱦᱚᱛᱮᱡ ᱛᱮ ᱛᱮᱦᱮᱧ ᱟᱵᱚ ᱵᱚᱱ ᱨᱚᱲ ᱫᱟᱲᱮᱭᱟᱜ ᱠᱟᱱᱟ SC, ST, OBC ᱥᱟᱱᱟᱢ ᱠᱤᱪᱷᱩ ᱜᱮ᱾ OBC ᱫᱚᱠᱚ ᱫᱤᱠᱩ ᱟᱠᱟᱱ ᱚᱱᱮᱠᱴᱟ, ᱟᱵᱚ SC ᱟᱨ ST᱾ ᱠᱤᱱᱛᱩ ᱟᱵᱚ SC ᱫᱚ ᱵᱟᱝ, ᱢᱟᱱᱮ ST ᱜᱮ ᱡᱩᱫᱤ ᱵᱚᱱ ᱡᱩᱢᱤᱫᱚᱜᱼᱟ ᱥᱮ ᱱᱚᱝᱠᱟ, ᱟᱨ ᱜᱨᱟᱢ ᱥᱚᱵᱷᱟ ᱜᱚᱴᱷᱚᱱ ᱢᱟᱫᱽᱫᱷᱚᱢ ᱛᱮ ᱟᱵᱚᱣᱟᱜ ᱦᱚᱠ ᱟᱹᱭᱫᱟᱹᱨ ᱵᱚᱱ ᱦᱟᱛᱟᱣᱟ, ᱛᱟᱦᱚᱞᱮ ᱠᱷᱟᱱ ᱟᱫᱚ ᱱᱚᱣᱟ ᱵᱷᱟᱨᱚᱛ ᱵᱚᱨᱥᱚ ᱨᱮᱫᱚ ᱟᱵᱚ ᱫᱚ ᱟᱵᱚᱣᱟᱜ ᱨᱟᱡᱽ ᱫᱚᱵᱚᱱ ᱟᱹᱜᱩᱭ ᱜᱮᱭᱟ᱾ ᱟᱵᱚᱣᱟᱜ ᱨᱟᱡᱽ ᱵᱚᱱ ᱟᱹᱜᱩᱭᱟ, ᱟᱹᱫᱤᱵᱟᱹᱥᱤ ᱨᱟᱡᱽ᱾ ᱟᱹᱫᱤᱵᱟᱹᱥᱤ ᱨᱟᱡᱽ ᱜᱮ ᱛᱟᱦᱮᱸ ᱠᱟᱱᱟ ᱛᱚ᱾ ᱚᱱᱟ ᱠᱚᱫᱚ ᱮᱱᱦᱤᱞᱳᱜ ᱠᱷᱚᱱᱟᱜ ᱠᱚ ᱚᱱᱠᱟ ᱠᱚ ᱵᱷᱟᱸᱜᱚᱲ ᱟᱹᱜᱩ ᱟᱠᱟᱫ ᱵᱚᱱᱟ, ᱟᱨᱦᱚᱸ ᱛᱮᱦᱮᱧ ᱦᱚᱸᱠᱚ ᱵᱷᱟᱸᱜᱚᱲᱮᱫ ᱵᱚᱱ ᱜᱮᱭᱟ᱾ ᱟᱫᱚ ᱛᱮᱦᱮᱧ ᱱᱚᱝᱠᱟ ᱡᱟᱭᱜᱟ ᱨᱮᱵᱚᱱ ᱥᱮᱴᱮᱨ ᱠᱟᱱᱟ, ᱟᱫᱚ ᱫᱟᱹᱲ ᱨᱮᱱᱟᱜ ᱫᱚ ᱡᱟᱭᱜᱟ ᱵᱟᱹᱱᱩᱜᱼᱟ᱾ ᱟᱡᱚᱫᱤᱭᱟᱹ ᱵᱩᱨᱩ ᱨᱮ ᱠᱤᱪᱷᱩ ᱫᱤᱱ ᱫᱷᱟᱹᱵᱤᱡ ᱛᱚ ᱚᱱᱮ ᱵᱤᱱ ᱢᱮᱱᱫᱟ ᱫᱤᱠᱩ ᱜᱮ ᱵᱟᱠᱚ ᱛᱟᱦᱮᱸ ᱠᱟᱱᱟ᱾ ᱟᱫᱚᱧ ᱢᱮᱱᱫᱟ, ᱦᱮᱸ ᱵᱟᱹᱵᱩ, ᱪᱤᱠᱟᱹ ᱠᱟᱛᱮ ᱫᱤᱠᱩ ᱯᱩᱨᱟᱹ ᱵᱟᱡᱟᱨ ᱪᱟᱵᱟ ᱠᱮᱫᱟ ᱠᱚ? ᱤᱧ ᱡᱟᱭᱜᱟᱧ ᱦᱟᱛᱟᱣ ᱞᱟᱹᱜᱤᱫ ᱵᱟᱹᱧ ᱧᱟᱢ ᱮᱫᱟ᱾ ᱫᱤᱠᱩ ᱫᱚ ᱴᱷᱤᱠ ᱠᱚ ᱮᱢᱟᱣᱟᱠᱚ ᱠᱟᱱᱟ᱾ ᱫᱟᱞᱟᱞ ᱠᱚ ᱥᱤᱨᱡᱟᱹᱣ ᱠᱟᱱᱟ ᱚᱸᱰᱮ ᱦᱚᱸ᱾ ᱚᱸᱰᱮ ᱦᱚᱸ ᱢᱟᱹᱡᱷᱤ ᱯᱟᱨᱜᱟᱱᱟ ᱨᱮᱦᱚᱸ ᱫᱟᱞᱟᱞ ᱢᱮᱱᱟᱜ ᱠᱚᱣᱟ᱾ ᱧᱮᱞ ᱠᱮᱫ ᱠᱚᱣᱟᱹᱧ ᱛᱚ᱾ ᱛᱟᱦᱞᱮ ᱚᱱᱠᱟᱱ ᱫᱟᱞᱟᱞᱤ ᱪᱟᱞᱟᱜ ᱠᱟᱱᱟ, ᱚᱱᱠᱟ ᱫᱟᱞᱟᱞᱤ ᱠᱷᱟᱱ ᱵᱟᱹᱵᱩ, ᱟᱫᱚ ᱫᱟᱞᱟᱞᱤ ᱠᱮᱫᱟᱢ, ᱫᱟᱞᱟᱞᱤ ᱠᱮᱫᱟᱢ, ᱟᱢᱮᱢ ᱡᱚᱢ ᱠᱮᱫᱟ, ᱟᱢᱨᱮᱱ ᱜᱤᱫᱽᱨᱟᱹ ᱫᱚ ᱮᱸᱰᱮ ᱜᱮᱛᱚ ᱦᱟᱸᱜ ᱮ ᱛᱟᱦᱮᱱᱟ, ᱩᱱᱤ ᱫᱚ ᱦᱟᱸᱜ ᱠᱤ ᱵᱟᱵᱲᱮ ᱜᱚᱫᱚᱜᱼᱟᱭ? ᱛᱚ ᱱᱚᱜᱼᱚ ᱱᱚᱝᱠᱟ ᱚᱵᱚᱥᱛᱷᱟ ᱨᱮ ᱟᱵᱚ ᱛᱮᱦᱮᱧ ᱜᱨᱟᱢ ᱥᱚᱵᱷᱟ ᱜᱚᱴᱷᱚᱱ ᱦᱩᱭᱩᱜ ᱛᱟᱵᱚᱱᱟ᱾ ᱚᱱᱟ ᱫᱚ ᱤᱧᱤᱧ ᱞᱟᱹᱭᱫᱟ, ᱯᱮᱥᱟ ᱮᱠᱴ ᱨᱮᱱᱟᱜ 1996 ᱥᱟᱞ ᱨᱮᱱᱟᱜ ᱯᱮᱥᱟ ᱮᱠᱴ ᱤᱧ ᱢᱮᱱ ᱠᱮᱫᱟ, 2006 ᱨᱮ ᱯᱷᱚᱨᱮᱥᱴ ᱮᱠᱴ ᱩᱰᱩᱠ ᱟᱠᱟᱱᱟ᱾ ᱚᱸᱰᱮ ᱦᱚᱸ ᱟᱹᱰᱤ ᱩᱛᱟᱹᱨ ᱫᱷᱟᱨᱟ ᱫᱚᱥᱛᱩᱨ ᱢᱮᱱᱟᱜ ᱜᱮᱭᱟ, ᱠᱤᱱᱛᱩ ᱚᱱᱟ ᱦᱚᱸ ᱥᱚᱨᱠᱟᱨ ᱩᱠᱩᱨᱮ ᱤᱢᱯᱞᱤᱢᱮᱱᱴᱮᱥᱚᱱ ᱮᱫᱟ? ᱯᱷᱚᱨᱮᱥᱴ ᱮᱠᱴ ᱯᱩᱨᱟᱹ ᱠᱟᱵᱤᱡ ᱟᱠᱟᱱᱟ, ᱯᱟᱨᱞᱟᱢᱮᱱᱴ ᱨᱮᱠᱚ ᱯᱟᱥ ᱟᱠᱟᱫᱟ, ᱨᱟᱥᱴᱨᱚᱯᱚᱛᱤ ᱥᱳᱭ ᱠᱟᱫᱟ ᱡᱮ ᱦᱮᱸ, ᱚᱸᱰᱮ ᱦᱚᱸ ᱢᱮᱱᱟᱜᱼᱟ ᱡᱮ 5 ᱮᱵᱚᱝ 6 ᱫᱷᱟᱨᱟ ᱨᱮ ᱚᱸᱰᱮ ᱢᱮᱱᱟᱜᱼᱟ ᱡᱮ ᱚᱱᱟ ᱨᱮᱱᱟᱜ ᱟᱞᱟᱫᱟ ᱱᱤᱭᱚᱢ ᱢᱮᱱᱟᱜᱼᱟ ᱛᱚ, ᱚᱸᱰᱮ ᱯᱷᱚᱨᱮᱥᱴ ᱮᱠᱴ ᱨᱮ ᱡᱮ ᱱᱩᱠᱩ ᱜᱨᱟᱢ ᱥᱚᱵᱷᱟ ᱠᱚ ᱜᱚᱴᱷᱚᱱ ᱫᱟᱲᱮᱭᱟᱜᱼᱟ, ᱩᱱᱠᱩ ᱟᱠᱚᱣᱟᱜ ᱰᱤᱥᱴᱨᱤᱠᱴ ᱞᱮᱵᱮᱞ ᱨᱮ ᱵᱤᱪᱟᱹᱨ ᱟᱪᱟᱨ ᱱᱚᱰᱮ ᱠᱚ ᱠᱚᱨᱟᱣᱟ᱾ ᱟᱵᱚᱣᱟᱜ ᱵᱤᱪᱟᱹᱨ ᱟᱪᱟᱨ ᱱᱚᱰᱮ ᱵᱟᱝ ᱦᱩᱭᱩᱜ ᱠᱟᱱᱟ᱾ ᱧᱮᱞᱮᱫ ᱠᱚᱣᱟᱹᱧ ᱰᱟᱹᱱ ᱨᱮ, ᱰᱟᱹᱯᱟᱹᱱ ᱨᱮ, ᱚᱢᱩᱠ ᱨᱮ, ᱚᱱᱠᱟ ᱛᱮᱝᱲᱟᱣ ᱠᱟᱛᱮ ᱠᱚ ᱫᱚᱦᱚ ᱠᱟᱵᱚᱱ ᱠᱟᱱᱟ ᱦᱟᱱᱛᱮ ᱱᱟᱛᱮ ᱠᱷᱚᱱᱟᱜ᱾ ᱟᱨ ᱟᱵᱚ ᱠᱚ ᱢᱮᱛᱟᱜ ᱠᱮᱥ ᱠᱚᱨᱱᱟ᱾ ᱡᱟᱦᱟᱸᱭ ᱪᱷᱟᱯᱟ ᱪᱷᱟᱹᱲᱤᱜ ᱠᱟᱱᱟ ᱠᱤ, ᱚᱱᱟ ᱱᱚᱰᱮ ᱵᱤᱪᱟᱹᱨ ᱨᱮᱱᱟᱜ ᱠᱟᱛᱷᱟ ᱢᱟᱹᱡᱷᱤ ᱯᱟᱨᱜᱟᱱᱟ᱾ ᱟᱨ ᱩᱱᱤ ᱦᱚᱸᱭ ᱠᱮᱥ ᱦᱚᱪᱚ ᱠᱮᱫᱮᱭᱟ, ᱯᱩᱨᱟᱹ ᱠᱚ ᱥᱟᱵ ᱤᱫᱤ ᱠᱮᱫᱮᱭᱟ, ᱫᱚᱢᱮ ᱠᱚ ᱫᱟᱞ ᱠᱮᱫᱮᱭᱟ᱾ ᱟᱫᱚ ᱛᱟᱦᱚᱞᱮ ᱢᱟᱹᱡᱷᱤ ᱯᱟᱨᱜᱟᱱᱟ ᱪᱮᱫ ᱯᱮ ᱪᱤᱠᱟᱹᱭᱮᱫᱟ? ᱟᱫᱚ ᱚᱱᱟ ᱢᱟᱹᱡᱷᱤ ᱯᱟᱨᱜᱟᱱᱟ ᱡᱩᱫᱤ ᱵᱚᱱ ᱥᱚᱠᱛᱚᱭᱟ, ᱱᱚᱣᱟ ᱫᱚᱠᱚ ᱢᱮᱛᱟᱜ ᱠᱟᱱᱟ ᱪᱮᱫ? ᱡᱮ ᱢᱟᱹᱡᱷᱤ ᱯᱟᱨᱜᱟᱱᱟ ᱥᱚᱥᱚᱠᱛᱤᱠᱚᱨᱚᱱ ᱚᱵᱷᱤᱡᱟᱱ᱾ ᱚᱵᱷᱤᱡᱟᱱ᱾ ᱢᱟᱹᱡᱷᱤ ᱯᱟᱨᱜᱟᱱᱟ ᱥᱚᱥᱚᱠᱛᱤᱠᱚᱨᱚᱱ, ᱟᱢᱟᱜ ᱛᱤ, ᱟᱢᱟᱜ ᱫᱟᱲᱮ ᱟᱹᱜᱩᱭ ᱢᱮ ᱟᱢᱟᱜ ᱛᱤ ᱨᱮ᱾ ᱫᱟᱲᱮᱢ ᱟᱹᱜᱩ ᱞᱮᱠᱷᱟᱱ ᱚᱸᱰᱮ ᱚᱠᱚᱭ ᱦᱚᱸ ᱟᱢ ᱫᱚ ᱵᱟᱠᱚ ᱟᱴᱚᱠ ᱫᱟᱲᱮᱭᱟᱢᱟ᱾ ᱟᱫᱚ ᱟᱢᱟᱜ ᱫᱟᱲᱮ ᱜᱮ ᱵᱟᱹᱱᱩᱜᱼᱟ᱾ ᱟᱫᱚ ᱪᱷᱟᱯᱟ ᱪᱷᱟᱹᱲᱤ ᱵᱮᱯᱟᱨ ᱦᱚᱸ ᱦᱟᱹᱱᱤ ᱵᱷᱩᱞ ᱵᱩᱡᱷᱟᱹᱣ ᱠᱟᱛᱮ ᱠᱩᱲᱤ ᱦᱚᱯᱚᱱ ᱯᱟᱦᱴᱟ, ᱦᱟᱹᱱᱤ ᱟᱭᱳ ᱦᱚᱲ ᱯᱟᱦᱴᱟ ᱠᱚ ᱠᱮᱥ ᱦᱚᱪᱚ ᱠᱮᱫᱮᱭᱟ, ᱟᱨ ᱯᱩᱨᱟᱹ ᱠᱚ ᱦᱟᱱᱛᱮ ᱠᱚ ᱠᱮᱥ ᱠᱚ ᱮᱢᱟᱫ ᱢᱮᱭᱟ, ᱠᱚ ᱫᱟᱞ ᱤᱫᱤ ᱢᱮᱭᱟ᱾ ᱵᱤᱨᱵᱷᱩᱢ ᱞᱟᱵᱷᱯᱩᱨ ᱨᱮᱱᱟᱜ ᱠᱟᱛᱷᱟ ᱞᱟᱹᱭ ᱢᱮ᱾ ᱵᱤᱨᱵᱷᱩᱢ ᱞᱟᱵᱷᱯᱩᱨ, ᱟᱵᱚᱨᱤᱡ ᱢᱟᱹᱡᱷᱤ᱾ ᱤᱧ ᱵᱮᱠᱛᱤᱜᱚᱛᱚ ᱵᱮᱯᱟᱨ ᱢᱤᱱᱟᱹᱧᱟ, ᱟᱫᱚ ᱚᱸᱰᱮ ᱫᱚ ᱦᱮᱸ, ᱵᱤᱨᱵᱷᱩᱢ ᱨᱮᱡᱟᱜ 13ᱴᱤ ᱟᱵᱚᱨᱤᱡ ᱢᱟᱹᱡᱷᱤ ᱦᱚᱯᱚᱱ ᱥᱟᱶᱛᱮ ᱢᱟᱹᱡᱷᱤ ᱠᱚ, ᱦᱮᱸ᱾ ᱚᱠᱚᱭ ᱠᱚ, ᱚᱠᱚᱭ ᱠᱮᱥ ᱠᱮᱫᱟ ᱟᱨ ᱚᱠᱚᱭ ᱱᱤᱛᱚᱜ ᱦᱚᱸ ᱢᱮᱱᱟᱜ ᱠᱚᱜᱮᱭᱟ ᱡᱮᱞ ᱨᱮ᱾ ᱟᱵᱚ ᱩᱱᱠᱩ, ᱟᱵᱚ ᱦᱚᱲ ᱜᱮᱠᱚ ᱠᱮᱥ ᱦᱚᱪᱚᱭᱮᱫ ᱠᱚᱣᱟ ᱟᱵᱚ ᱵᱤᱨᱩᱫᱽ ᱨᱮ᱾ ᱟᱨ ᱟᱵᱚ ᱜᱮ ᱟᱵᱚ ᱵᱚᱱ ᱠᱮᱥᱚᱜ ᱠᱟᱱᱟ, ᱚᱨᱛᱷᱟᱛ ᱚᱱᱮ ᱵᱟᱝ ᱠᱚ ᱢᱮᱱᱟ ᱰᱤᱵᱷᱟᱭᱤᱰ ᱮᱱᱰ ᱨᱩᱞ, ᱩᱱᱤ ᱥᱚᱸᱜᱮ ᱦᱟᱹᱱᱤ ᱞᱟᱹᱲᱦᱟᱹᱭᱮᱢ ᱟᱨ ᱟᱠᱚ ᱠᱚ ᱞᱟᱹᱲᱦᱟᱹᱭᱟ, ᱟᱨ ᱚᱱᱟ ᱥᱩᱡᱳᱜᱽ ᱨᱮ ᱟᱨ ᱢᱤᱫ ᱦᱚᱲ ᱫᱚᱭ ᱥᱩᱡᱳᱜᱽ ᱮ ᱦᱟᱛᱟᱣᱟ᱾ ᱚᱱᱮ ᱚᱸᱰᱮ ᱱᱟᱱᱟᱱ ᱯᱷᱮᱠᱴᱨᱤ ᱢᱮᱱᱟᱜᱼᱟ ᱛᱚ, ᱚᱸᱰᱮ ᱫᱷᱤᱨᱤ ᱠᱚ ᱟᱹᱜᱩᱭᱟ ᱯᱟᱸᱪᱟᱢᱤ ᱠᱷᱚᱱᱟᱜ, ᱠᱚᱭᱞᱟ ᱠᱚ ᱤᱭᱟᱹᱭᱟ, ᱚᱸᱰᱮ ᱡᱟᱛᱮ ᱠᱚᱨᱮ ᱚᱱᱟ ᱩᱱᱠᱩᱣᱟᱜ ᱥᱳᱥᱚᱱ ᱥᱟᱥᱚᱱ ᱪᱟᱞᱟᱜ ᱢᱟ᱾ ᱟᱨ ᱱᱚᱰᱮ ᱦᱚᱸᱛᱚ ᱱᱩᱭ ᱯᱨᱚᱫᱷᱟᱱ, ᱢᱩᱠᱠᱷᱚᱢᱚᱱᱛᱨᱤ ᱨᱮᱱ ᱵᱷᱟᱭᱯᱳ ᱜᱮ ᱱᱚᱰᱮ ᱟᱵᱚ ᱟᱥᱟᱱᱥᱳᱞ ᱠᱚᱨᱮᱱᱟᱜ ᱚᱱᱟ ᱠᱷᱚᱱᱤ ᱚᱧᱪᱚᱞ ᱫᱚ ᱩᱱᱤᱭᱟᱜ ᱫᱚᱠᱷᱚᱞ ᱨᱮᱱᱟᱜ ᱠᱚᱭᱞᱟ ᱚᱧᱪᱚᱞ᱾ ᱛᱟᱦᱞᱮ ᱩᱱᱠᱩ ᱟᱵᱚ ᱱᱚᱰᱮ ᱨᱮᱱ ᱦᱚᱲ ᱠᱤᱪᱷᱩ, ᱢᱟᱱᱮ, ᱩᱱᱠᱩ ᱠᱤᱪᱷᱩ ᱠᱚ ᱮᱢᱟᱣ ᱠᱚᱣᱟ, ᱩᱱᱠᱩ ᱫᱚᱠᱚ ᱫᱟᱞᱟᱞ ᱠᱟᱠᱚᱣᱟ ᱟᱨ ᱟᱵᱚ ᱵᱤᱨᱩᱫᱽ ᱨᱮᱠᱚ ᱞᱟᱜᱟᱣ ᱠᱟᱠᱚᱣᱟ᱾ ᱟᱨ ᱩᱱᱠᱩᱣᱟᱜ ᱨᱟᱡᱽ ᱠᱷᱚᱢᱚᱛᱟ ᱢᱮᱱᱟᱜᱼᱟ᱾ ᱨᱟᱡᱽ ᱠᱷᱚᱢᱚᱛᱟ ᱢᱮᱱᱟᱜ ᱠᱷᱟᱱ ᱟᱢ ᱦᱚᱸ ᱟᱢ ᱡᱩᱫᱤᱢ ᱵᱤᱨᱳᱫᱷᱤᱛᱟᱭᱟ, ᱟᱨ ᱨᱟᱡᱽ ᱠᱷᱚᱢᱚᱛᱟ ᱨᱮᱫᱚ ᱩᱱᱤ ᱫᱚᱢ ᱵᱤᱨᱳᱫᱷᱤᱛᱟ ᱫᱟᱲᱮᱭᱟᱜᱼᱟ, ᱫᱟᱞ ᱠᱟᱛᱮ ᱥᱚᱡᱷᱮ ᱢᱮᱭᱟ᱾ ᱟᱫᱚ ᱢᱮᱱᱟ, "ᱳ, ᱵᱷᱩᱞ ᱵᱚᱞᱪᱷᱮ᱾" ᱟᱫᱚ ᱢᱮᱱᱟ, "ᱵᱟᱝ ᱭᱟ ᱵᱟᱹᱵᱩ, ᱱᱩᱭ ᱛᱚ ᱴᱟᱠᱟᱭ ᱮᱢᱟᱵᱚᱱ ᱠᱟᱱᱟ, ᱱᱩᱱᱟᱹᱜ ᱴᱟᱠᱟᱭ ᱮᱢᱟᱵᱚᱱ ᱠᱟᱱᱟ, ᱱᱩᱭ ᱜᱮᱵᱚᱱ ᱤᱭᱟᱹᱭᱮᱭᱟ᱾" ᱟᱨ ᱩᱱᱠᱩ ᱢᱟ ᱪᱷᱟᱹᱛᱤᱠ ᱡᱟᱹᱛᱤᱭᱟᱜ ᱨᱟᱡᱽ ᱪᱟᱞᱟᱜ ᱠᱟᱱ, ᱛᱟᱦᱞᱮ ᱩᱱᱤ ᱫᱚ ᱟᱫᱚ ᱟᱢ ᱫᱚᱭ ᱥᱳᱥᱚᱱᱮᱫ ᱢᱮᱭᱟ᱾ ᱱᱚᱝᱠᱟ ᱠᱟᱛᱮ ᱟᱵᱚ ᱠᱚ ᱥᱳᱥᱚᱱᱮᱫ ᱵᱚᱱᱟ ᱛᱚ᱾ ᱟᱫᱚ ᱫᱤᱠᱩ ᱯᱟᱨᱴᱤ ᱨᱮ ᱵᱷᱳᱴ ᱮᱢ ᱫᱚ ᱠᱳᱱᱳ ᱫᱚᱨᱠᱟᱨ ᱵᱟᱹᱱᱩᱜᱼᱟ᱾ ᱟᱵᱚᱣᱟᱜ ᱚᱱᱟ ᱜᱨᱟᱢ ᱥᱚᱵᱷᱟ ᱥᱚᱡᱷᱮ ᱢᱟ, ᱢᱟᱹᱡᱷᱤ ᱯᱟᱨᱜᱟᱱᱟ ᱥᱤᱥᱴᱮᱢ ᱟᱵᱚ ᱫᱟᱲᱮ ᱟᱹᱜᱩᱭ ᱢᱟ, ᱟᱵᱚᱣᱟᱜ ᱱᱚᱰᱮ ᱠᱷᱚᱱᱟᱜ ᱜᱮ ᱟᱵᱚᱣᱟᱜ ᱡᱚᱛᱚ ᱠᱤᱪᱷᱩ ᱦᱩᱭᱩᱜᱼᱟ᱾